मेरी बेटे को पैसे दे दे बेटा। मेरी बेटी को दे दे। अरे बेटा, ये संदीप, मम्मी बोलो, मम्मी बोलो ना बेटा। ए बेटा, मम्मी बोलो ना बेटा। उठो ना बेटा। ᱦᱚᱴᱚᱜ ᱜᱟᱹᱰᱤᱡ ᱠᱟᱫᱮᱭᱟ ᱠᱚ᱾ ᱨᱩᱯᱟ ᱛᱤᱨᱠᱤ ᱠᱚ ᱜᱚᱡ ᱠᱮᱫᱮᱭᱟ, ᱥᱟᱱᱫᱷᱭᱟ ᱴᱚᱯᱱᱚ ᱠᱚ ᱜᱚᱡ ᱠᱮᱫᱮᱭᱟ, ᱢᱟᱱᱮ ᱢᱟᱨᱰᱟᱨ ᱜᱮ ᱱᱚᱣᱟ ᱜᱮ ᱠᱟᱱᱟ᱾ ᱢᱟᱱᱮ ᱡᱮᱛᱮ ᱴᱨᱟᱭᱤᱵᱥ ᱜᱮᱠᱚ ᱢᱮᱱᱟᱜ ᱠᱚᱣᱟ, ᱟᱹᱫᱤᱵᱟᱹᱥᱤ ᱜᱮ ᱡᱮᱛᱮ᱾ ᱛᱮᱦᱮᱧ ᱟᱹᱵᱤᱱ ᱞᱤᱧ ᱞᱟᱹᱭ ᱟᱹᱵᱤᱱ ᱠᱟᱱᱟ, ᱛᱮᱦᱮᱧ ᱮᱥᱯᱤ ᱞᱮᱠᱟᱱ ᱦᱚᱲ ᱠᱚ ᱜᱚᱡ ᱫᱟᱲᱮᱭᱟᱠᱚ ᱠᱟᱱᱟ, ᱛᱮᱦᱮᱧ ᱤᱱᱥᱯᱮᱠᱴᱚᱨ ᱞᱮᱠᱟᱱ ᱠᱚᱠᱚ ᱜᱚᱡ ᱫᱟᱲᱮᱭᱟᱠᱚ ᱠᱟᱱᱟ᱾ ᱤᱱᱟᱹᱠᱷᱟᱱ ᱟᱢ ᱡᱟᱱᱛᱟ, ᱛᱮᱦᱮᱧ ᱟᱵᱚ ᱥᱟᱫᱷᱟᱨᱚᱱ, ᱟᱞᱮ ᱮᱠᱴᱤᱵᱷᱤᱥᱴ, ᱟᱞᱮ ᱫᱚ ᱥᱳᱥᱟᱞ ᱮᱠᱴᱤᱵᱷᱤᱥᱴ ᱠᱟᱱᱟᱞᱮ, ᱦᱚᱲ ᱞᱮ ᱢᱳᱴᱤᱵᱷᱮᱴ ᱠᱚᱣᱟ ᱡᱮ ᱱᱚᱣᱟ ᱫᱚ ᱵᱟᱹᱲᱤᱡᱚᱜ ᱠᱟᱱᱟ, ᱱᱚᱣᱟ ᱫᱚ ᱵᱮᱥᱚᱜᱚᱜ ᱠᱟᱱᱟ, ᱱᱩᱭᱮ ᱵᱟᱹᱲᱤᱡᱮᱜᱼᱟ, ᱱᱩᱭᱮ ᱵᱩᱜᱤ ᱠᱟᱹᱢᱤᱭᱮᱫᱟ᱾ ᱟᱞᱮ ᱱᱚᱣᱟ ᱦᱚᱲᱮ ᱞᱟᱹᱭ ᱪᱮᱫ ᱟᱠᱚ ᱠᱟᱱᱟ᱾ ᱛᱚ ᱛᱮᱦᱮᱧ ᱟᱞᱮ ᱦᱚᱸ ᱟᱞᱮ ᱥᱩᱨᱚᱠᱥᱤᱛ ᱵᱟᱞᱮ ᱵᱩᱡᱷᱟᱹᱣ ᱮᱫᱟ᱾ ᱟᱨ ᱠᱟᱹᱦᱤ ᱱᱟ ᱠᱟᱹᱦᱤ ᱟᱵᱚ ᱦᱚᱲ ᱦᱚᱯᱚᱱ ᱨᱮᱦᱚᱸ ᱟᱹᱰᱤ ᱜᱟᱱ ᱵᱚᱛᱚᱨ ᱢᱮᱱᱟᱜᱼᱟ ᱠᱤ ᱟᱜᱟᱨ ᱱᱤᱭᱟᱹ ᱠᱟᱛᱷᱟ ᱵᱚᱱ ᱩᱴᱷᱟᱹᱣ ᱞᱮᱠᱷᱟᱡ ᱤᱧ ᱪᱮᱛᱟᱱ ᱨᱮ ᱡᱟᱦᱟᱱᱟᱜ ᱠᱩᱪ ᱱᱟᱦᱟᱪᱟᱨ ᱦᱩᱭ ᱫᱟᱲᱮᱭᱟᱜᱼᱟ ᱥᱮ ᱞᱟᱹᱠᱛᱤ ᱦᱩᱭ ᱫᱟᱲᱮᱭᱟᱜᱼᱟ, ᱦᱚᱨ ᱵᱤᱨ ᱨᱮ ᱥᱮ ᱡᱟᱦᱟᱸ ᱛᱤᱱ ᱨᱮᱜᱮ ᱟᱵᱚ ᱪᱮᱛᱟᱱ ᱨᱮ ᱡᱟᱦᱟᱱᱟᱜ ᱠᱚ ᱦᱟᱢᱞᱟ ᱫᱟᱲᱮᱭᱟᱜᱼᱟ᱾ ᱡᱚᱦᱟᱨ, ᱤᱧ ᱜᱮ ᱵᱟᱯᱤ, ᱱᱚᱣᱟ ᱴᱨᱟᱭᱤᱵᱽ ᱴᱤᱵᱷᱤ ᱨᱮᱭᱟᱜ ᱫᱚᱨᱵᱟᱨ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱟᱵᱚ ᱵᱚᱱ ᱢᱮᱱ ᱫᱟᱲᱮᱭᱟᱜ ᱠᱟᱱ ᱜᱮᱭᱟ, ᱱᱚᱣᱟ ᱫᱤᱥᱚᱢ ᱱᱤᱛᱚᱜ ᱯᱷᱩᱨᱜᱟᱹᱞ ᱟᱠᱟᱱᱟ᱾ ᱯᱷᱩᱨᱜᱟᱹᱞ ᱫᱤᱥᱚᱢ ᱨᱮ ᱥᱟᱱᱟᱢ ᱞᱮᱠᱟᱛᱮ ᱱᱤᱛᱚᱜ ᱢᱮᱱᱟᱜ ᱠᱟᱱᱟ, ᱨᱟᱡᱽᱟᱹᱨᱤ ᱦᱚᱸ ᱢᱮᱱᱟᱜ ᱟᱠᱟᱫᱟ᱾ ᱟᱨ ᱥᱟᱱᱟᱢ ᱯᱚᱱᱚᱛ ᱨᱮᱜᱮ ᱱᱤᱛᱚᱜ ᱧᱮᱞᱚᱜ ᱠᱟᱱᱟ, ᱨᱟᱡᱽᱟᱹᱨᱤ ᱱᱤᱡᱮ ᱢᱩᱫᱽᱨᱮ ᱟᱠᱚ ᱱᱟᱯᱟᱭ ᱥᱟᱺᱦᱤᱡ ᱠᱚ ᱪᱟᱞᱟᱣᱮᱫ ᱠᱟᱱᱟ᱾ ᱢᱮᱱᱠᱷᱟᱱ ᱱᱚᱣᱟ ᱨᱟᱡᱽᱟᱹᱨᱤ ᱢᱩᱫᱽᱨᱮ ᱱᱤᱛᱚᱜ ᱧᱮᱞᱚᱜ ᱠᱟᱱᱟ ᱡᱮ ᱱᱤᱛᱚᱜ ᱟᱨ ᱢᱤᱫᱴᱟᱝ ᱱᱟᱣᱟ ᱨᱟᱡᱽ ᱛᱮᱭᱟᱨ ᱟᱠᱟᱱᱟ᱾ ᱟᱨ ᱱᱚᱣᱟ ᱱᱟᱣᱟ ᱨᱟᱡᱽ ᱨᱮ ᱱᱤᱛᱚᱜ ᱧᱮᱞᱚᱜ ᱠᱟᱱᱟ ᱡᱮ ᱟᱹᱰᱤ ᱜᱟᱱ ᱱᱚᱣᱟ ᱱᱟᱣᱟ ᱨᱟᱡᱽ ᱨᱮ ᱦᱚᱲ ᱠᱚᱣᱟᱜ ᱡᱤᱣᱤ ᱪᱟᱞᱟᱜ ᱠᱟᱱᱟ᱾ ᱦᱳᱭ, ᱴᱷᱤᱠ ᱤᱧ ᱢᱮᱱᱫᱟ, ᱱᱤᱛ ᱡᱟᱦᱟᱸ ᱢᱟᱯᱷᱤᱭᱟ ᱨᱟᱡᱽ ᱫᱤᱥᱚᱢ ᱨᱮ ᱪᱟᱞᱟᱜ ᱠᱟᱱᱟ, ᱱᱚᱣᱟ ᱢᱟᱯᱷᱤᱭᱟ ᱨᱟᱡᱽ ᱨᱮ ᱧᱮᱞ ᱧᱟᱢᱚᱜ ᱠᱟᱱᱟ ᱡᱮ ᱟᱹᱰᱤ ᱜᱟᱱ ᱯᱩᱞᱤᱥ ᱟᱹᱢᱟᱹᱞᱤᱭᱟᱹ ᱥᱟᱶᱛᱮ ᱟᱹᱰᱤ ᱜᱟᱱ ᱥᱟᱫᱷᱟᱨᱚᱱ ᱦᱚᱲ ᱠᱚᱣᱟᱜ ᱦᱚᱸ ᱡᱤᱣᱤ ᱪᱟᱞᱟᱜ ᱠᱟᱱᱟ᱾ ᱟᱨ ᱪᱮᱫᱟᱜ ᱪᱟᱞᱟᱜ ᱠᱟᱱᱟ? ᱪᱮᱠᱟᱛᱮ ᱛᱮᱭᱟᱨ ᱠᱟᱱᱟ ᱱᱚᱣᱟ ᱢᱟᱯᱷᱤᱭᱟ ᱨᱟᱡᱽ? ᱟᱨ ᱚᱠᱚᱭ ᱛᱮᱭᱟᱨ ᱠᱟᱫᱟᱭ? ᱟᱨ ᱱᱚᱣᱟ ᱢᱟᱯᱷᱤᱭᱟ ᱨᱟᱡᱽ ᱞᱟᱛᱟᱨ ᱨᱮ ᱚᱠᱚᱭᱟᱜ ᱠᱟᱹᱨᱫᱷᱟᱹᱱᱤ ᱢᱮᱱᱟᱜ ᱠᱟᱫᱟ? ᱱᱚᱣᱟ ᱠᱚ ᱥᱟᱱᱟᱢ ᱵᱟᱵᱚᱛ ᱛᱮ ᱥᱟᱢᱤᱞᱟᱭ ᱥᱟᱹᱦᱤᱡ ᱵᱚᱱ ᱜᱟᱞᱢᱟᱨᱟᱜᱼᱟ᱾ ᱢᱮᱱ ᱜᱟᱱᱚᱜᱼᱟ, ᱱᱚᱣᱟ ᱦᱚᱞᱟ ᱢᱟᱦᱫᱮᱨ ᱡᱟᱦᱟᱸ ᱞᱮᱠᱟ ᱵᱚᱱ ᱧᱮᱞ ᱠᱮᱜᱼᱟ ᱡᱮ ᱡᱟᱦᱟᱸ ᱦᱟᱨᱤᱭᱟᱱᱟ ᱨᱮᱭᱟᱜ ᱡᱟᱦᱟᱸ ᱢᱩᱸᱡᱽ ᱢᱮᱱᱟᱜ ᱠᱟᱫᱟ, ᱚᱸᱰᱮ ᱢᱤᱫᱴᱟᱝ ᱰᱤᱮᱥᱯᱤ, ᱢᱤᱫᱴᱟᱝ ᱢᱟᱯᱷᱤᱭᱟ ᱨᱟᱡᱽ ᱨᱮᱱ ᱢᱤᱫᱴᱟᱝ ᱦᱚᱲ, ᱡᱟᱦᱟᱸ ᱫᱚ ᱛᱮᱱ ᱜᱚᱡ ᱠᱮᱫᱮᱭᱟ᱾ ᱤᱱᱟᱹ ᱛᱟᱭᱚᱢ ᱛᱤᱦᱤᱧ ᱪᱟᱞᱟᱣᱮᱱ ᱧᱤᱫᱟᱹ ᱨᱟᱸᱪᱤ ᱨᱮ, ᱡᱟᱦᱟᱸ ᱨᱮ ᱢᱤᱫᱴᱟᱝ ᱥᱟᱱᱫᱷᱭᱟ ᱴᱚᱯᱱᱚ ᱡᱟᱦᱟᱸᱭ ᱢᱮᱱᱟᱭ ᱠᱟᱫᱮᱭᱟ, ᱢᱤᱫᱴᱟᱝ ᱟᱹᱫᱤᱵᱟᱹᱥᱤ ᱛᱤᱨᱞᱟᱹ ᱯᱩᱞᱤᱥ ᱟᱹᱢᱟᱹᱞᱤᱭᱟᱹ ᱢᱤᱫᱴᱟᱝ ᱢᱟᱯᱷᱤᱭᱟ ᱨᱟᱡᱽ ᱨᱮᱱ ᱢᱤᱫᱴᱟᱝ ᱦᱚᱲᱮ ᱛᱮᱱ ᱜᱚᱡ ᱠᱮᱫᱮᱭᱟ᱾ ᱟᱨ ᱱᱚᱣᱟ ᱠᱚ ᱵᱟᱵᱚᱛ ᱛᱮ ᱥᱟᱢᱮᱞᱟᱭ ᱥᱮᱫ ᱵᱚᱱ ᱵᱟᱲᱟᱭᱟ᱾ ᱟᱨ ᱛᱤᱦᱤᱧᱟᱜ ᱱᱚᱣᱟ ᱜᱮ ᱫᱚᱨᱵᱟᱨ᱾ ᱱᱚᱣᱟ ᱡᱚᱠᱷᱚᱱ ᱫᱤᱥᱚᱢ ᱵᱚᱱ ᱧᱮᱞᱮᱫ ᱠᱟᱱᱟ, ᱯᱷᱩᱨᱜᱟᱹᱞ ᱫᱤᱥᱚᱢ ᱨᱮ ᱦᱚᱲ ᱟᱹᱰᱤ ᱱᱟᱯᱟᱭ ᱨᱮ ᱢᱮᱱᱟᱜ ᱠᱟᱜ ᱠᱚᱣᱟ, ᱟᱨ ᱥᱟᱶ ᱥᱟᱶᱛᱮ ᱱᱤᱛᱚᱜ ᱧᱮᱞᱚᱜ ᱠᱟᱱᱟ ᱟᱠᱚᱣᱟᱜ ᱡᱤᱭᱚᱱ ᱦᱚᱸ ᱱᱟᱯᱟᱭ ᱥᱮᱫ ᱠᱚ ᱠᱷᱟᱸᱰᱟᱣᱮᱫ ᱠᱟᱱᱟ᱾ ᱢᱮᱱ ᱜᱟᱱᱚᱜᱼᱟ, ᱛᱤᱦᱤᱧ ᱱᱚᱣᱟ ᱵᱷᱟᱨᱚᱛ ᱫᱤᱥᱚᱢ ᱨᱮ ᱢᱮᱱ ᱜᱟᱱᱚᱜᱼᱟ ᱟᱹᱰᱤ ᱜᱟᱱ ᱴᱚᱴᱷᱟ ᱨᱮ ᱱᱤᱛᱚᱜ ᱠᱷᱟᱱᱤᱡᱽ ᱥᱚᱢᱯᱚᱫᱟ ᱢᱮᱱᱟᱜ ᱠᱟᱫᱟ, ᱟᱨ ᱱᱚᱣᱟ ᱠᱷᱟᱱᱤᱡᱽ ᱥᱚᱢᱯᱚᱫᱟ ᱨᱮ ᱥᱚᱨᱠᱟᱨᱟᱜ ᱚᱫᱷᱤᱠᱟᱨ ᱢᱮᱱᱟᱜ ᱠᱟᱫᱟ᱾ ᱢᱮᱱᱠᱷᱟᱱ ᱧᱮᱞᱚᱜ ᱠᱟᱱᱟ ᱡᱮ ᱱᱚᱣᱟ ᱠᱷᱟᱱᱤᱡᱽ ᱥᱚᱢᱯᱚᱫᱟ ᱨᱮ ᱱᱤᱛᱚᱜ ᱢᱟᱯᱷᱤᱭᱟ ᱨᱟᱡᱽ ᱨᱮᱱ ᱡᱟᱦᱟᱸ ᱛᱤᱱᱟᱹᱜ ᱜᱮ ᱦᱚᱲ ᱡᱚᱯᱲᱟᱣ ᱢᱮᱱᱟᱜ ᱠᱟᱜ ᱠᱚᱣᱟ, ᱩᱱᱠᱩᱣᱟᱜ ᱨᱟᱡᱽ ᱦᱩᱭᱩᱜ ᱠᱟᱱᱟ᱾ ᱢᱮᱱ ᱜᱟᱱᱚᱜᱼᱟ, ᱛᱤᱦᱤᱧ ᱱᱚᱣᱟ ᱵᱷᱟᱨᱚᱛ ᱫᱤᱥᱚᱢ ᱨᱮ ᱢᱮᱲᱦᱮᱫ ᱢᱮᱱᱟᱜ ᱠᱟᱫᱟ, ᱥᱟᱶᱛᱮ ᱠᱚᱭᱞᱟ ᱢᱮᱱᱟᱜ ᱠᱟᱫᱟ, ᱟᱵᱨᱟᱠ ᱢᱮᱱᱟᱜ ᱠᱟᱫᱟ, ᱥᱩᱱᱩᱢ ᱢᱮᱱᱟᱜ ᱠᱟᱫᱟ, ᱥᱟᱶᱛᱮ ᱟᱹᱰᱤ ᱜᱟᱱ ᱱᱚᱝᱠᱟᱱᱟᱜ ᱠᱷᱟᱱᱤᱡᱽ ᱥᱚᱢᱯᱚᱫᱟ ᱢᱮᱱᱟᱜ ᱠᱟᱫᱟ, ᱡᱟᱦᱟᱸ ᱠᱚᱨᱮ ᱥᱚᱨᱠᱟᱨ ᱥᱟᱶᱛᱮ ᱱᱤᱛᱚᱜ ᱧᱮᱞᱚᱜ ᱠᱟᱱᱟ ᱡᱮ ᱮᱴᱟᱜ ᱟᱨ ᱢᱤᱫᱴᱟᱝ ᱨᱟᱡᱽ, ᱡᱟᱦᱟᱸ ᱫᱚ ᱢᱟᱯᱷᱤᱭᱟ ᱨᱟᱡᱽ ᱠᱚᱣᱟᱜ ᱱᱚᱣᱟ ᱨᱮ ᱜᱚᱵᱚᱞ ᱦᱩᱭᱩᱜ ᱠᱟᱱᱟ᱾ ᱟᱨ ᱱᱚᱣᱟ ᱵᱤᱨᱩᱫᱽ ᱨᱮ ᱡᱟᱦᱟᱸᱭ ᱜᱮ ᱟᱹᱢᱟᱹᱞᱤᱭᱟᱹ ᱟᱨ ᱵᱟᱝ ᱡᱟᱦᱟᱸᱭ ᱜᱮ ᱦᱚᱲ ᱟᱣᱟᱡᱽ ᱠᱚ ᱨᱟᱠᱟᱵᱮᱫ ᱠᱟᱱᱟ, ᱩᱱᱠᱩ ᱠᱚ ᱱᱚᱣᱟ ᱫᱷᱟᱹᱨᱛᱤ ᱯᱩᱨᱤ ᱠᱷᱚᱱ ᱠᱚ ᱥᱟᱦᱟᱭᱮᱫ ᱠᱚᱣᱟ᱾ ᱢᱮᱱᱠᱷᱟᱱ ᱱᱚᱣᱟ ᱡᱟᱦᱟᱸ ᱢᱟᱯᱷᱤᱭᱟ ᱨᱟᱡᱽ ᱱᱤᱛᱚᱜ ᱫᱤᱥᱚᱢ ᱨᱮ ᱛᱤᱸᱜᱩ ᱟᱠᱟᱱᱟ ᱥᱮ ᱱᱤᱛᱚᱜ ᱵᱮᱨᱮᱫ ᱟᱠᱟᱱᱟ, ᱚᱠᱚᱭᱟᱜ ᱜᱚᱲᱚ ᱛᱮ, ᱚᱠᱚᱭ ᱢᱮᱱᱟᱜ ᱠᱟᱜ ᱠᱚᱣᱟ ᱱᱚᱣᱟ ᱛᱟᱭᱚᱢ ᱨᱮ, ᱟᱨ ᱪᱮᱫᱟᱜ ᱱᱩᱭ ᱡᱟᱦᱟᱸ ᱵᱚᱱ ᱢᱮᱱ ᱫᱟᱲᱮᱭᱟᱜ ᱠᱟᱱᱟ ᱨᱟᱸᱪᱤ ᱨᱤᱱᱤᱡ ᱱᱩᱭ ᱟᱹᱫᱤᱵᱟᱹᱥᱤ ᱛᱤᱨᱞᱟᱹ ᱡᱟᱦᱟᱸ ᱫᱚ ᱥᱚᱱᱫᱷᱭᱟ ᱴᱚᱯᱱᱚ ᱟᱜ ᱡᱤᱣᱤ ᱪᱮᱠᱟ ᱪᱟᱞᱟᱣ ᱮᱱᱟ, ᱱᱚᱣᱟ ᱠᱚ ᱵᱟᱵᱚᱛ ᱛᱮ ᱥᱟᱢᱞᱟ ᱥᱮᱫ ᱵᱚᱱ ᱵᱟᱲᱟᱭᱟ᱾ ᱢᱮᱱᱠᱷᱟᱱ ᱱᱚᱣᱟ ᱢᱟᱲᱟᱝ ᱨᱮ ᱢᱤᱫᱴᱟᱝ ᱨᱮᱛᱮᱫ ᱵᱚᱱ ᱧᱮᱞ ᱞᱮᱜᱮ᱾ ᱛᱮᱦᱮᱧ ᱵᱷᱟᱨᱚᱛ ᱫᱤᱥᱚᱢ ᱚᱱᱠᱟᱱ ᱫᱤᱥᱚᱢ ᱠᱟᱱᱟ ᱡᱟᱦᱟᱸ ᱨᱮ ᱠᱷᱟᱱᱤᱡᱽ ᱥᱚᱢᱯᱚᱫᱟ ᱟᱹᱰᱤ ᱡᱟᱹᱥᱛᱤ ᱠᱟᱛᱮ ᱧᱟᱢᱚᱜᱼᱟ᱾ ᱡᱤᱭᱳᱞᱚᱡᱤᱠᱟᱞ ᱥᱟᱨᱵᱷᱮ ᱚᱯᱷ ᱤᱱᱰᱤᱭᱟ ᱨᱤᱯᱳᱨᱴ ᱞᱮᱠᱟᱛᱮ ᱵᱟᱲᱟᱭᱚᱜ ᱠᱟᱱᱟ ᱡᱮ ᱵᱷᱟᱨᱚᱛ ᱫᱤᱥᱚᱢ ᱨᱮ ᱚᱱᱠᱟᱱ 50 ᱜᱚᱴᱟᱝ ᱴᱚᱴᱷᱟ ᱢᱮᱱᱟᱜ ᱠᱟᱫᱟ ᱡᱟᱦᱟᱸ ᱨᱮ ᱡᱟᱹᱥᱛᱤ ᱠᱟᱛᱮ ᱠᱷᱟᱱᱤᱡᱽ ᱥᱚᱢᱯᱚᱫᱟ ᱧᱟᱢᱚᱜ ᱛᱟᱦᱮᱱᱟ᱾ ᱟᱨ ᱚᱱᱟ 50 ᱜᱚᱴᱟᱝ ᱴᱚᱴᱷᱟ ᱢᱩᱫᱽᱨᱮ 400 ᱜᱚᱴᱟᱝ ᱚᱱᱠᱟᱱ ᱴᱷᱟᱶ ᱢᱮᱱᱟᱜ ᱠᱟᱫᱟ ᱡᱟᱦᱟᱸ ᱨᱮ ᱠᱷᱟᱱᱤᱡᱽ ᱧᱟᱢᱚᱜ ᱛᱟᱦᱮᱱᱟ᱾ ᱢᱮᱱ ᱜᱟᱱᱚᱜᱼᱟ, ᱵᱷᱟᱨᱚᱛ ᱫᱤᱥᱚᱢ ᱨᱮ ᱢᱮᱬᱦᱮᱫ ᱟᱭᱟᱠ ᱨᱮᱱᱟᱜ ᱟᱹᱰᱤ ᱢᱟᱨᱟᱝ ᱵᱷᱟᱱᱰᱟᱨ ᱢᱮᱱᱟᱜ ᱟᱠᱟᱫᱟ᱾ ᱵᱷᱟᱨᱚᱛ ᱫᱤᱥᱚᱢ ᱨᱮ ᱡᱟᱦᱟᱸ ᱛᱤᱱᱟᱹᱜ ᱜᱮ ᱠᱷᱟᱱᱤᱡᱽ ᱥᱚᱢᱯᱚᱫᱟ ᱢᱮᱱᱟᱜ ᱟᱠᱟᱫᱟ, ᱚᱱᱟ ᱠᱚ ᱢᱩᱫᱽᱨᱮ ᱱᱤᱛᱚᱜ ᱱᱚᱡᱚᱨ ᱪᱟᱞᱟᱣ ᱠᱟᱱᱟ ᱠᱷᱟᱫᱟᱱ ᱢᱟᱯᱷᱤᱭᱟ ᱠᱚᱣᱟᱜ, ᱡᱟᱦᱟᱸ ᱨᱮ ᱧᱮᱞ ᱧᱟᱢᱚᱜ ᱠᱟᱱᱟ ᱡᱮ ᱟᱹᱰᱤ ᱜᱟᱱ ᱴᱚᱴᱷᱟ ᱨᱮ ᱵᱮᱟᱭᱤᱱᱤ ᱞᱮᱠᱟᱛᱮ ᱠᱷᱟᱫᱟᱱ ᱞᱟ ᱦᱚᱪᱚ ᱠᱟᱛᱮ ᱟᱠᱚᱣᱟᱜ ᱵᱟᱸᱫᱤ ᱠᱚ ᱯᱮᱨᱮᱡᱮᱫ ᱠᱟᱱᱟ᱾ ᱟᱨ ᱱᱩᱠᱩ ᱢᱟᱯᱷᱤᱭᱟ ᱠᱷᱟᱹᱛᱤᱨ ᱛᱮ ᱱᱤᱛᱚᱜ ᱧᱮᱞᱚᱜ ᱠᱟᱱᱟ ᱡᱮ ᱫᱤᱥᱚᱢ ᱨᱮᱭᱟᱜ ᱟᱹᱰᱤ ᱜᱟᱱ ᱯᱚᱱᱚᱛ ᱨᱮ ᱱᱤᱛᱚᱜ ᱪᱟᱞᱟᱜ ᱠᱟᱱᱟ ᱢᱟᱯᱷᱤᱭᱟ ᱨᱟᱡᱽ᱾ ᱱᱩᱠᱩ ᱢᱟᱯᱷᱤᱭᱟ ᱠᱚ ᱟᱠᱚ ᱞᱮᱠᱟᱛᱮ ᱠᱚᱭᱞᱟ ᱯᱟᱪᱟᱨ, ᱰᱟᱝᱨᱤ ᱯᱟᱪᱟᱨ ᱥᱟᱶᱛᱮ ᱮᱴᱟᱜ ᱟᱹᱫᱤᱵᱟᱹᱥᱤ ᱠᱚᱣᱟᱜ ᱦᱟᱥᱟ ᱜᱚᱵᱚᱞ ᱨᱮᱭᱟᱜ ᱟᱠᱚ ᱯᱟᱦᱴᱟ ᱠᱷᱚᱱᱟᱜ ᱢᱟᱯᱷᱤᱭᱟ ᱨᱟᱡᱽ ᱠᱚ ᱛᱮᱭᱟᱨ ᱟᱠᱟᱫᱟ᱾ ᱟᱨ ᱱᱩᱠᱩ ᱢᱟᱯᱷᱤᱭᱟ ᱨᱟᱡᱽ ᱠᱷᱟᱹᱛᱤᱨ ᱛᱮ ᱵᱚᱛᱚᱨ ᱨᱮ ᱢᱮᱱᱟᱜ ᱟᱠᱟᱫ ᱠᱚᱣᱟ ᱯᱩᱞᱤᱥ᱾ ᱱᱚᱣᱟ ᱞᱟᱹᱜᱤᱫ ᱛᱮᱧ ᱢᱮᱱᱫᱟ ᱡᱮ ᱱᱩᱠᱩ ᱢᱟᱯᱷᱤᱭᱟ ᱨᱟᱡᱽ ᱪᱮᱛᱟᱱ ᱨᱮ ᱡᱟᱦᱟᱸᱭ ᱡᱩᱫᱤ ᱠᱟᱹᱴᱩ ᱮ ᱨᱟᱠᱟᱵ ᱠᱮ ᱟᱨ ᱵᱟᱝ ᱠᱩᱠᱞᱤ ᱟᱨ ᱵᱟᱝ ᱯᱩᱞᱤᱥ ᱠᱟᱨᱣᱟᱭ ᱠᱚ ᱮᱛᱚᱦᱚᱵ ᱞᱮᱠᱷᱟᱱ ᱩᱱᱠᱩ ᱜᱚᱡᱮᱫ ᱠᱚᱣᱟ ᱠᱚ ᱢᱮᱱᱛᱮ ᱦᱚᱸ ᱥᱟᱢᱟᱝ ᱨᱮ ᱜᱷᱚᱴᱚᱱᱟ ᱠᱚᱦᱚᱸ ᱥᱚᱫᱚᱨᱚᱜ ᱠᱟᱱᱟ᱾ ᱢᱮᱱ ᱜᱟᱱᱚᱜ ᱠᱟᱱᱟ, ᱛᱤᱦᱤᱧ ᱡᱟᱦᱟᱸᱭ ᱯᱩᱞᱤᱥ ᱚᱯᱷᱤᱥᱟᱨ ᱱᱩᱠᱩ ᱵᱤᱨᱩᱫᱷ ᱛᱮᱠᱚ ᱛᱤᱸᱜᱩᱜ ᱠᱟᱱᱟ, ᱮᱸᱰᱮᱠᱷᱟᱱ ᱩᱱᱠᱩ ᱯᱩᱞᱤᱥ ᱚᱯᱷᱤᱥᱟᱨ ᱠᱚ ᱜᱩᱡᱩᱜ ᱦᱩᱭᱩᱜ ᱠᱟᱱ ᱛᱟᱠᱚᱣᱟ᱾ ᱢᱟᱯᱷᱤᱭᱟ ᱨᱟᱡᱽ ᱠᱚ ᱟᱠᱚᱣᱟᱜ ᱵᱚᱛᱚᱨ ᱯᱟᱥᱱᱟᱣ ᱦᱚᱪᱚ ᱞᱟᱹᱜᱤᱫ ᱛᱮ ᱴᱷᱤᱠ ᱱᱚᱝᱠᱟ ᱜᱮ ᱜᱷᱚᱴᱚᱱ ᱜᱷᱚᱴᱟᱣ ᱠᱟᱱᱟ ᱢᱤᱫᱴᱟᱝ ᱡᱷᱟᱲᱠᱷᱚᱸᱰ ᱯᱚᱱᱚᱛ ᱨᱮᱭᱟᱜ ᱨᱟᱸᱪᱤ ᱨᱮ, ᱡᱟᱦᱟᱸ ᱨᱮ ᱢᱤᱫᱴᱟᱝ ᱟᱹᱫᱤᱵᱟᱹᱥᱤ ᱛᱤᱨᱞᱟᱹ ᱫᱟᱨᱚᱜᱟ ᱟᱡᱟᱜ ᱰᱤᱭᱩᱴᱤᱭᱮᱫ ᱠᱟᱱ ᱛᱟᱦᱮᱱᱟᱭ ᱟᱨ ᱢᱤᱫᱴᱟᱝ ᱢᱟᱯᱷᱤᱭᱟ ᱩᱱᱤ ᱪᱮᱛᱟᱱ ᱨᱮ ᱜᱟᱹᱰᱤ ᱪᱟᱞᱟᱣ ᱠᱟᱛᱮ ᱛᱮᱱ ᱜᱚᱡ ᱠᱮᱫᱮᱭᱟᱭ᱾ ᱱᱚᱣᱟ ᱜᱷᱚᱴᱚᱱᱟ ᱠᱟᱱᱟ ᱨᱟᱸᱪᱤ ᱨᱮᱭᱟᱜ ᱛᱩᱯᱩᱫᱟᱱᱟ ᱳᱯᱤ ᱴᱚᱴᱷᱟ ᱨᱮᱭᱟᱜ ᱦᱩᱞ ᱦᱤᱱᱫᱩ ᱨᱮᱭᱟᱜ, ᱡᱟᱦᱟᱸ ᱨᱮ ᱛᱤᱦᱤᱧ ᱥᱮᱛᱟᱜ 3 ᱵᱟᱡᱟ ᱚᱠᱛᱚ ᱟᱹᱫᱤᱵᱟᱹᱥᱤ ᱛᱤᱨᱞᱟᱹ ᱫᱟᱨᱚᱜᱟ ᱥᱟᱱᱫᱷᱭᱟ ᱴᱚᱯᱱᱚ ᱰᱤᱭᱩᱴᱤᱭᱮᱫ ᱠᱟᱱ ᱛᱟᱦᱮᱱᱟᱭ ᱟᱨ ᱰᱤᱭᱩᱴᱤ ᱛᱩᱞᱩᱡ ᱛᱮ ᱡᱟᱦᱟᱸ ᱛᱤᱱᱟᱹᱜ ᱜᱮ ᱜᱟᱹᱰᱤ ᱯᱟᱨᱚᱢᱚᱜ ᱠᱟᱱ ᱛᱟᱦᱮᱱᱟ, ᱚᱱᱟ ᱠᱚ ᱪᱮᱠᱤᱝ ᱮᱫ ᱠᱟᱱ ᱛᱟᱦᱮᱱᱟᱭ᱾ ᱢᱮᱱᱠᱷᱟᱱ ᱱᱚᱣᱟ ᱨᱮᱭᱟᱜ ᱠᱷᱚᱵᱚᱨ ᱢᱤᱫᱴᱟᱝ ᱟᱡ ᱮ ᱧᱟᱢ ᱠᱟᱫ ᱛᱟᱦᱮᱱᱟ ᱡᱮ ᱚᱱᱟ ᱦᱚᱨ ᱛᱮᱜᱮ ᱢᱤᱫᱴᱟᱝ ᱰᱟᱹᱝᱨᱤ ᱯᱟᱪᱟᱨ ᱜᱟᱹᱰᱤ ᱯᱟᱨᱚᱢᱚᱜᱼᱟ ᱟᱨ ᱚᱱᱟ ᱛᱟᱺᱜᱤ ᱨᱮᱜᱮ ᱛᱟᱦᱮᱸ ᱠᱟᱱᱟᱭ ᱥᱟᱱᱫᱷᱭᱟ ᱴᱚᱯᱚ᱾ ᱢᱮᱱᱠᱷᱟᱱ ᱴᱷᱤᱠ 3 ᱵᱟᱡᱟ ᱵᱷᱳᱨ ᱨᱮ ᱛᱤᱦᱤᱧ ᱚᱱᱟ ᱜᱟᱹᱰᱤ ᱥᱟᱢᱟᱝ ᱥᱮᱫ ᱠᱷᱚᱱ ᱟᱹᱰᱤ ᱥᱯᱤᱰ ᱛᱮ ᱦᱮᱡ ᱮᱱᱟ ᱟᱨ ᱡᱟᱦᱟᱸ ᱨᱮ ᱥᱟᱱᱫᱷᱭᱟ ᱴᱚᱯᱚ ᱴᱷᱚᱠᱚᱨ ᱜᱚᱡ ᱠᱮᱫᱮᱭᱟ᱾ ᱵᱟᱲᱟᱭ ᱠᱟᱱᱟ ᱡᱮ ᱥᱟᱱᱫᱷᱭᱟ ᱴᱚᱯᱱᱚ ᱚᱱᱟ ᱜᱟᱹᱰᱤ ᱡᱚᱠᱷᱚᱱ ᱢᱟᱲᱟᱝ ᱥᱮᱫ ᱠᱚ ᱦᱤᱡᱩᱜ ᱠᱟᱱ ᱛᱟᱦᱮᱱᱟ ᱟᱨ ᱚᱱᱟ ᱛᱤᱸᱜᱩ ᱦᱚᱪᱚ ᱞᱟᱹᱜᱤᱫ ᱛᱮ ᱟᱡ ᱯᱟᱦᱴᱟ ᱠᱷᱚᱱᱟᱜ ᱤᱥᱟᱨᱟ ᱠᱮᱜᱼᱟᱭ ᱡᱮ ᱛᱤᱸᱜᱩᱜ ᱢᱮ ᱢᱮᱱᱛᱮ᱾ ᱢᱮᱱᱠᱷᱟᱱ ᱚᱱᱟ ᱜᱟᱹᱰᱤ ᱨᱮ ᱛᱟᱦᱮᱸ ᱠᱟᱱ ᱡᱟᱦᱟᱸᱭ ᱢᱟᱯᱷᱤᱭᱟ ᱠᱚ, ᱩᱱᱠᱩ ᱠᱚ ᱩᱭᱦᱟᱹᱨ ᱠᱮᱜᱼᱟ ᱡᱮ ᱵᱟᱝ, ᱱᱩᱭ ᱫᱟᱨᱚᱜᱟ ᱫᱚ ᱴᱷᱚᱠᱚᱨ ᱚᱴᱟᱝ ᱠᱟᱭ ᱢᱮ᱾ ᱢᱮᱱ ᱜᱟᱱᱚᱜᱼᱟ, ᱛᱤᱦᱤᱧ ᱡᱷᱟᱲᱠᱷᱚᱸᱰ ᱯᱚᱱᱚᱛ ᱨᱮ ᱡᱟᱦᱟᱸ ᱞᱮᱠᱟᱱᱟᱜ ᱱᱤᱛᱚᱜ ᱢᱟᱯᱷᱤᱭᱟ ᱨᱟᱡᱽ ᱠᱚᱣᱟᱜ ᱪᱤᱛᱟᱹᱨ ᱧᱮᱞ ᱧᱟᱢᱚᱜ ᱠᱟᱱᱟ, ᱚᱱᱟᱨᱮ ᱱᱚᱝᱠᱟᱱ ᱯᱩᱞᱤᱥ ᱚᱯᱷᱤᱥᱟᱨ ᱠᱚ ᱡᱤᱭᱟᱹᱛ ᱦᱩᱭᱩᱜ ᱠᱟᱱ ᱛᱟᱠᱚᱣᱟ᱾ ᱛᱮᱦᱮᱧ ᱥᱟᱱᱫᱷᱭᱟ ᱴᱚᱯᱱᱚ ᱱᱚᱣᱟ ᱫᱤᱥᱚᱢ ᱨᱮ ᱵᱟᱹᱱᱩᱭ ᱠᱟᱫᱮᱭᱟ, ᱢᱮᱱᱠᱷᱟᱱ ᱩᱱᱠᱩ ᱜᱷᱟᱨᱚᱸᱡᱽ ᱨᱮᱱ ᱦᱚᱲ ᱱᱤᱛ ᱦᱚᱸ ᱫᱩᱠ ᱨᱮ ᱢᱮᱱᱟᱜ ᱠᱚᱣᱟ᱾ तो हॉस्पिटल में बताया गया हम लोग को कि एक्सीडेंट हो गया है। तो हम लोग पूछे क्या, कैसे हुआ, क्या नहीं हुआ। तो हम लोग को जो साथ में थे हवलदार लोग और जो सिपाही लोग थे, उनसे पूछे। वो लोग बताए कि गाड़ी आ रहा था, दीदी लोग गश्ती के लिए रुकी हुई थी। तो गश्ती के लिए रुकी तो पहले सूचना दीदी को मिल गया था कि उधर से आ रहा गाड़ी सब, किसी को रोकना है। तो दीदी लोग खड़ी थी वहाँ और सब, तो उससे पहले एगो ऑल्टो आया या कोई गाड़ी आया, उसको हवलदार लोग, सिपाही लोगों का, उसको पूछा गया, सिपाही लोग को, सिपाही लोग पूछा गया तो रोकी। फिर और एगो गाड़ी आ रहा था, वो लोग इतना स्पीड में आए ना, दीदी रोकी वो लोग को। रोकी तो देखा पुलिस है। अब वो लोग को देखा होगा पुलिस है, तो चढ़ाते हुए दीदी को ऊपर से चढ़ गया। वही बोला गया हम लोग को, बताया गया। ये साजिश या कुछ हत्या है, हत्या, पूरा तरह से हत्या है ये। ᱱᱚᱣᱟ ᱵᱚᱱ ᱧᱮᱞ ᱠᱮᱜᱼᱟ ᱡᱷᱟᱲᱠᱷᱚᱸᱰ ᱯᱚᱱᱚᱛ ᱨᱮᱭᱟᱜ, ᱡᱟᱦᱟᱸ ᱨᱮ ᱥᱟᱱᱫᱷᱤᱭᱟ ᱴᱚᱯᱱᱚ ᱡᱤᱣᱮᱫ ᱮᱱᱟᱭ᱾ ᱴᱷᱤᱠ ᱱᱚᱝᱠᱟ ᱜᱮ ᱟᱨ ᱢᱤᱫ ᱜᱷᱚᱴᱚᱱ ᱜᱷᱚᱴᱟᱣ ᱠᱟᱱᱟ ᱦᱟᱨᱤᱭᱟᱱᱟ ᱨᱮᱭᱟᱜ ᱱᱩ ᱦᱚᱱᱚᱛ ᱨᱮᱭᱟᱜ ᱯᱟᱸᱪᱜᱟᱣᱟ ᱟᱢᱨᱟᱣᱟᱞᱤ ᱯᱟᱦᱟᱲᱤ ᱨᱮ, ᱡᱟᱦᱟᱸ ᱨᱮ ᱱᱩ ᱛᱷᱟᱱᱟ ᱨᱤᱱᱤᱡ ᱰᱤᱮᱥᱯᱤ ᱥᱩᱨᱮᱱᱫᱨᱚ ᱥᱤᱝ ᱚᱱᱟ ᱴᱚᱴᱷᱟ ᱨᱮ ᱫᱷᱤᱨᱤ ᱠᱷᱟᱫᱟᱱ ᱵᱮᱟᱭᱤᱱᱤ ᱞᱮᱠᱟᱛᱮ ᱪᱟᱞᱟᱜ ᱠᱟᱱ ᱛᱟᱦᱮᱱ ᱢᱮᱱᱛᱮ ᱠᱷᱚᱵᱚᱨ ᱧᱟᱢ ᱟᱠᱟᱫ ᱛᱟᱦᱮᱱᱟ᱾ ᱟᱨ ᱩᱱᱤ ᱪᱟᱞᱟᱣ ᱠᱟᱛᱮ ᱟᱡ ᱮ ᱨᱮᱰ ᱞᱮᱭᱟ᱾ ᱩᱱ ᱚᱠᱛᱚ ᱟᱪᱠᱟ ᱰᱤᱮᱥᱯᱤ ᱚᱸᱰᱮ ᱥᱮᱴᱮᱨ ᱠᱟᱱᱛᱮ ᱚᱸᱰᱮ ᱨᱮᱱ ᱡᱟᱦᱟᱸ ᱛᱤᱱᱟᱹᱜ ᱢᱟᱯᱷᱤᱭᱟ ᱠᱚ ᱫᱷᱤᱨᱤ ᱠᱚ ᱞᱟ ᱦᱚᱪᱚᱭᱮᱫ ᱠᱟᱱ ᱛᱟᱦᱮᱱᱟ, ᱩᱱᱠᱩ ᱠᱚ ᱵᱚᱛᱚᱨᱮᱱᱟ ᱟᱨ ᱱᱤᱡᱮ ᱟᱹᱯᱤᱱ ᱟᱹᱯᱤᱱ ᱧᱤᱨ ᱨᱮᱭᱟᱜ ᱠᱚ ᱠᱩᱨᱩᱢᱩᱴᱩᱭᱮᱫ ᱠᱟᱱ ᱛᱟᱦᱮᱱᱟ᱾ ᱱᱚᱣᱟ ᱢᱩᱫᱽᱨᱮ ᱢᱤᱫᱴᱟᱝ ᱫᱷᱤᱨᱤ ᱢᱟᱯᱷᱤᱭᱟ ᱢᱤᱫᱴᱟᱝ ᱰᱟᱢᱯᱟᱨ ᱟᱛᱮ ᱧᱤᱨᱚᱜ ᱠᱟᱱ ᱛᱟᱦᱮᱱᱟᱭ᱾ ᱢᱮᱱᱠᱷᱟᱱ ᱟᱪᱠᱟ ᱰᱤᱮᱥᱯᱤ ᱚᱱᱟ ᱰᱟᱢᱯᱟᱨ ᱥᱟᱢᱟᱝ ᱨᱮ ᱦᱮᱡ ᱮᱱᱛᱮ ᱩᱱᱤ ᱢᱟᱯᱷᱤᱭᱟᱣᱟᱜ ᱱᱩᱱᱟᱹᱜ ᱫᱤᱞ ᱫᱟᱲᱮ ᱡᱮ ᱩᱱᱤ ᱰᱤᱮᱥᱯᱤ ᱴᱷᱚᱠᱚᱨ ᱜᱚᱡ ᱠᱮᱫᱮᱭᱟ᱾ ᱥᱟᱶᱛᱮ ᱩᱱᱤ ᱢᱟᱯᱷᱤᱭᱟᱣᱟᱜ ᱱᱩᱱᱟᱹᱜ ᱫᱤᱞ ᱫᱟᱲᱮ ᱡᱮ ᱡᱟᱦᱟᱸ ᱥᱚᱨᱠᱟᱨᱤ ᱜᱟᱹᱰᱤ ᱛᱮ ᱱᱩᱠᱩ ᱯᱩᱞᱤᱥ ᱠᱚ ᱪᱟᱞᱟᱣ ᱠᱟᱱ ᱛᱟᱦᱮᱱᱟ, ᱚᱱᱟ ᱯᱩᱞᱤᱥ ᱜᱟᱹᱰᱤ ᱢᱟᱲᱟᱝ ᱨᱮ ᱰᱟᱢᱯᱟᱨ ᱨᱮ ᱞᱳᱰ ᱛᱟᱦᱮᱸ ᱠᱟᱱ ᱫᱷᱤᱨᱤ ᱠᱚᱭ ᱜᱤᱰᱤ ᱦᱚᱴᱚ ᱠᱟᱛᱮ ᱧᱤᱨ ᱟᱠᱟᱱᱟ᱾ ᱱᱚᱣᱟ ᱡᱟᱦᱟᱸ ᱵᱟᱱᱟᱨ ᱜᱷᱚᱴᱚᱱᱟ ᱡᱷᱟᱲᱠᱷᱚᱸᱰ ᱟᱨ ᱦᱟᱨᱤᱭᱟᱱᱟ ᱨᱮ ᱦᱩᱭ ᱟᱠᱟᱱᱟ, ᱱᱚᱣᱟ ᱜᱷᱚᱴᱚᱱ ᱤᱫᱤ ᱠᱟᱛᱮ ᱟᱹᱰᱤ ᱜᱟᱱ ᱠᱩᱠᱞᱤ ᱨᱟᱠᱟᱵᱚᱜ ᱠᱟᱱᱟ ᱡᱮ ᱫᱤᱥᱚᱢ ᱨᱮᱭᱟᱜ ᱥᱤᱠᱩᱨᱤᱴᱤ ᱵᱮᱵᱚᱥᱛᱷᱟ ᱪᱮᱫ ᱫᱤᱱ ᱠᱮ ᱫᱤᱱ ᱵᱟᱹᱲᱤᱡ ᱤᱫᱤᱜ ᱠᱟᱱᱟ? ᱛᱤᱦᱤᱧ ᱱᱩᱠᱩ ᱢᱟᱯᱷᱤᱭᱟ ᱨᱟᱡᱽ ᱠᱷᱟᱹᱛᱤᱨ ᱛᱮ ᱯᱩᱞᱤᱥ ᱦᱚᱸ ᱵᱚᱛᱚᱨ ᱨᱮ ᱢᱮᱱᱟᱜ ᱟᱠᱟᱫ ᱠᱚᱣᱟ᱾ ᱟᱨ ᱡᱟᱦᱟᱸ ᱛᱤᱱᱟᱹᱜ ᱜᱮ ᱢᱟᱯᱷᱤᱭᱟ ᱢᱮᱱᱟᱜ ᱟᱠᱟᱫ ᱠᱚᱣᱟ, ᱩᱱᱠᱩ ᱵᱮᱟᱭᱤᱱᱤ ᱞᱮᱠᱟᱛᱮ ᱟᱠᱚᱣᱟᱜ ᱠᱟᱹᱢᱤ ᱦᱚᱨᱟ ᱢᱟᱲᱟᱝ ᱥᱮᱫ ᱠᱚ ᱤᱫᱤᱭᱮᱫᱟ᱾ ᱵᱟᱲᱟᱭ ᱛᱮᱱᱟᱜ ᱠᱟᱛᱷᱟ ᱠᱟᱱᱟ ᱡᱮ ᱱᱚᱣᱟ ᱠᱚ ᱵᱮᱟᱭᱤᱱᱤ ᱟᱨ ᱵᱟᱝ ᱠᱷᱟᱫᱟᱱ ᱞᱟ ᱠᱟᱹᱢᱤ ᱦᱚᱨᱟ ᱟᱴᱚᱠ ᱞᱟᱹᱜᱤᱫ ᱛᱮ ᱥᱩᱯᱨᱤᱢ ᱠᱳᱨᱴ ᱯᱟᱦᱴᱟ ᱠᱷᱚᱱᱟᱜ ᱦᱚᱸ ᱟᱸᱫᱮ ᱡᱟᱹᱨᱤ ᱟᱠᱟᱱᱟ᱾ ᱢᱮᱱᱠᱷᱟᱱ ᱚᱱᱟ ᱟᱸᱫᱮ ᱨᱮᱭᱟᱜ ᱱᱤᱛᱚᱜ ᱢᱚᱡᱟᱠ ᱵᱮᱱᱟᱣ ᱟᱠᱟᱱᱟ᱾ ᱥᱤᱧ ᱧᱤᱫᱟᱹ ᱢᱟᱯᱷᱤᱭᱟ ᱠᱚ ᱟᱠᱚᱣᱟᱜ ᱠᱟᱹᱢᱤ ᱨᱮ ᱛᱚᱸᱜᱮ ᱠᱚ ᱫᱚᱦᱚ ᱟᱠᱟᱫᱟ ᱟᱨ ᱧᱤᱫᱟᱹᱜ ᱠᱟᱱ ᱠᱷᱟᱱ ᱜᱮ ᱱᱚᱣᱟ ᱠᱚ ᱠᱷᱟᱫᱟᱱ ᱠᱚᱨᱮ ᱵᱞᱟᱥᱴ ᱮᱫ ᱠᱟᱱᱟ ᱟᱨ ᱥᱮᱛᱟᱜ ᱵᱮᱨ ᱦᱩᱭ ᱞᱮᱱᱠᱷᱟᱱ ᱰᱟᱢᱯᱟᱨ ᱟᱛᱮ, ᱴᱨᱟᱠᱴᱚᱨ ᱟᱛᱮ ᱱᱚᱣᱟ ᱠᱚ ᱞᱳᱰ ᱮᱫ ᱠᱟᱱᱟ ᱟᱨ ᱟᱹᱠᱷᱨᱤᱧ ᱮᱫ ᱠᱟᱱᱟ᱾ ᱥᱟᱶ ᱥᱟᱶᱛᱮ ᱱᱚᱣᱟ ᱠᱩᱠᱞᱤ ᱦᱚᱸ ᱨᱟᱠᱟᱵᱚᱜ ᱠᱟᱱᱟ ᱡᱮ ᱱᱩᱠᱩ ᱡᱟᱦᱟᱸ ᱢᱟᱯᱷᱤᱭᱟ ᱢᱮᱱᱟᱜ ᱟᱠᱟᱫ ᱠᱚᱣᱟ, ᱱᱩᱠᱩ ᱪᱮᱛᱟᱱ ᱨᱮ ᱮᱠᱥᱮᱱ ᱪᱮᱫᱟᱜ ᱵᱟᱝ ᱠᱚ ᱦᱟᱛᱟᱣ ᱮᱫᱟ? ᱟᱨ ᱱᱚᱣᱟ ᱥᱟᱶᱛᱮ ᱢᱤᱫᱴᱟᱝ ᱚᱡᱮ ᱱᱚᱣᱟ ᱦᱤᱡᱩᱜ ᱠᱟᱱᱟ ᱡᱮ ᱱᱩᱠᱩ ᱢᱟᱯᱷᱤᱭᱟ ᱠᱚ ᱛᱟᱭᱚᱢ ᱨᱮ ᱨᱟᱡᱽᱟᱹᱨᱤ ᱫᱚᱞ ᱨᱮᱱ ᱟᱹᱜᱩᱣᱟᱹᱱ ᱱᱩᱠᱩ ᱵᱟᱧᱪᱟᱣ ᱠᱚ ᱞᱟᱹᱜᱤᱫ ᱛᱮ ᱛᱤᱸᱜᱩ ᱠᱮᱴᱮᱡ ᱠᱟᱱᱟ᱾ ᱦᱚᱱᱚᱛ ᱠᱚᱨᱮ ᱵᱮᱟᱭᱤᱱᱤ ᱠᱷᱟᱫᱟᱱ ᱞᱟ ᱟᱴᱚᱠ ᱦᱚᱪᱚ ᱞᱟᱹᱜᱤᱫ ᱛᱮ 2014 ᱨᱮ ᱟᱨᱵᱤᱟᱭ ᱨᱮᱱ 700 ᱜᱚᱴᱟᱝ ᱯᱷᱟᱹᱫ ᱠᱚ ᱯᱳᱥᱴ ᱠᱟᱜ ᱠᱚᱣᱟ᱾ ᱢᱮᱱᱠᱷᱟᱱ ᱢᱟᱯᱷᱤᱭᱟ ᱠᱚ ᱟᱠᱚᱣᱟᱜ ᱨᱟᱡᱽ ᱱᱤᱛ ᱦᱚᱸᱠᱚ ᱛᱚᱸᱜᱮ ᱫᱚᱦᱚ ᱟᱠᱟᱫᱼᱟ ᱟᱨ ᱟᱠᱚᱣᱟᱜ ᱠᱟᱹᱢᱤ ᱦᱚᱨᱟ ᱟᱨ ᱠᱟᱹᱨᱫᱷᱟᱹᱱᱤ ᱨᱮ ᱪᱷᱩᱴᱟᱹᱣ ᱢᱮᱱᱟᱜ ᱟᱠᱟᱫ ᱠᱚᱣᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱧᱮᱞ ᱠᱮᱜᱼᱟ ᱵᱚᱱ, ᱡᱟᱦᱟᱸ ᱫᱚ ᱦᱚᱨᱤᱭᱟᱱᱟ ᱥᱟᱶᱛᱮ ᱡᱷᱟᱲᱠᱷᱚᱸᱰ ᱨᱮᱭᱟᱜ ᱨᱟᱸᱪᱤ ᱨᱮ ᱡᱟᱦᱟᱸ ᱜᱷᱚᱴᱚᱱᱟ ᱦᱩᱭ ᱠᱟᱱᱟ, ᱱᱚᱣᱟ ᱜᱷᱚᱴᱚᱱᱟ ᱟᱸᱡᱚᱢ ᱠᱟᱛᱮ ᱦᱟᱦᱟᱲᱟ ᱜᱮ ᱵᱩᱡᱷᱟᱹᱜ ᱠᱟᱱᱟ᱾ ᱪᱮᱫᱟᱜ ᱥᱮ ᱢᱮᱱ ᱜᱟᱱᱚᱜᱼᱟ, ᱱᱤᱛᱚᱜ ᱡᱟᱦᱟᱸ ᱞᱮᱠᱟᱱᱟᱜ ᱥᱤᱥᱴᱮᱢ ᱥᱮ ᱱᱤᱛᱚᱜ ᱡᱟᱦᱟᱸ ᱞᱮᱠᱟᱱᱟᱜ ᱢᱟᱯᱷᱤᱭᱟ ᱨᱟᱡᱽ ᱪᱟᱞᱟᱜ ᱠᱟᱱᱟ, ᱱᱚᱣᱟ ᱠᱚ ᱤᱫᱤ ᱠᱟᱛᱮ ᱟᱹᱰᱤ ᱜᱟᱱ ᱦᱚᱲ ᱠᱚᱣᱟᱜ ᱡᱤᱣᱤ ᱦᱚᱸ ᱪᱟᱞᱟᱜ ᱠᱟᱱᱟ᱾ ᱡᱟᱦᱟᱸ ᱵᱚᱱ ᱧᱮᱞ ᱫᱟᱲᱮᱭᱟᱜ ᱠᱟᱱᱟ, ᱡᱟᱦᱟᱸ ᱞᱮᱠᱟ ᱥᱟᱱᱫᱷᱭᱟ ᱴᱚᱯᱱᱚᱣᱟᱜ ᱡᱤᱣᱤ ᱡᱟᱦᱟᱸ ᱞᱮᱠᱟ ᱪᱟᱞᱟᱣᱱᱟ, ᱛᱤᱦᱤᱧ ᱟᱠᱚ ᱜᱷᱟᱨᱚᱸᱡᱽ ᱨᱮᱱ ᱦᱚᱲ ᱠᱚᱣᱟᱜ ᱚᱲᱟᱜ ᱨᱮ ᱟᱨ ᱵᱟᱝ ᱟᱠᱚᱣᱟᱜ ᱡᱟᱦᱟᱸ ᱯᱚᱨᱤᱵᱟᱨ ᱨᱮ ᱢᱤᱫᱴᱟᱝ ᱫᱩᱠ ᱨᱮᱭᱟᱜ ᱪᱟᱹᱴᱟᱹᱱᱤ ᱧᱩᱨ ᱟᱠᱟᱫ ᱠᱚᱣᱟ᱾ ᱛᱤᱦᱤᱧ ᱢᱮᱱ ᱜᱟᱱᱚᱜᱼᱟ, ᱛᱤᱦᱤᱧ ᱟᱠᱚ ᱚᱲᱟᱜ ᱨᱮ ᱫᱩᱠ ᱨᱮᱭᱟᱜ ᱪᱟᱹᱴᱟᱹᱱᱤ ᱧᱩᱨ ᱥᱟᱶᱛᱮ ᱡᱟᱦᱟᱸ ᱞᱮᱠᱟ ᱟᱡ ᱚᱲᱟᱜ ᱨᱮ ᱟᱡ ᱜᱚᱜᱚ ᱡᱟᱦᱟᱸ ᱞᱮᱠᱟᱭ ᱨᱟᱜ ᱦᱚᱢᱚᱨᱮᱫ ᱠᱟᱱᱟ, ᱱᱚᱣᱟ ᱨᱟᱜ ᱨᱮᱭᱟᱜ ᱫᱚ ᱟᱡ ᱯᱟᱞᱮ ᱠᱷᱟᱱ ᱫᱚ ᱱᱚᱣᱟ ᱫᱚ ᱟᱨ ᱛᱤᱥ ᱦᱚᱸ ᱟᱡ ᱨᱮᱱ ᱦᱚᱯᱚᱱ ᱵᱤᱴᱤ ᱫᱚ ᱵᱟᱭ ᱧᱮᱞ ᱨᱩᱣᱟᱹᱲ ᱫᱟᱲᱮᱭᱟᱜᱼᱟ᱾ ᱱᱚᱣᱟ ᱤᱫᱤ ᱠᱟᱛᱮ ᱢᱤᱫᱴᱟᱝ ᱨᱮᱛᱮᱫ ᱵᱚᱱ ᱧᱮᱞ ᱞᱮᱜᱮ, ᱡᱟᱦᱟᱸ ᱨᱮᱵᱚᱱ ᱧᱮᱞ ᱫᱟᱲᱮᱭᱟᱜᱼᱟ ᱡᱮ ᱪᱮᱫ ᱞᱮᱠᱟ ᱟᱡ ᱜᱚᱜᱚ ᱪᱮᱫ ᱞᱮᱠᱟᱭ ᱨᱟᱜ ᱦᱚᱢᱚᱨᱮᱫ ᱠᱟᱱᱟᱭ᱾ अरे बेटा, ए संध्या, मम्मी बोलो ना, मम्मी बोलो ना बेटा, ए बेटा, मम्मी बोलो ना बेटा, उठो ना बेटा, उठो ना बेटा, उठो ना बेटा। ᱱᱚᱜᱼᱚᱭ ᱡᱟᱦᱟᱸ ᱵᱚᱱ ᱧᱮᱞᱮᱫ ᱠᱟᱱᱟ, ᱟᱡ ᱜᱚᱜᱚ ᱛᱤᱱᱟᱹᱜ ᱨᱟᱜ ᱮᱫ ᱠᱟᱱᱟ, ᱟᱡ ᱜᱚᱜᱚ ᱡᱟᱦᱟᱸ ᱠᱟᱛᱷᱟ ᱞᱟᱹᱭᱮᱫ ᱠᱟᱱᱟ ᱡᱮ ᱤᱧ ᱵᱤᱴᱤ ᱢᱮᱱ ᱦᱚᱴᱚ ᱟᱹᱫᱤᱧ ᱛᱟᱦᱮᱱᱟ ᱡᱮ ᱛᱤᱦᱤᱧ ᱰᱤᱭᱩᱴᱤᱧ ᱪᱟᱞᱟᱜ ᱠᱟᱱᱟ, ᱜᱟᱯᱟ ᱥᱮᱛᱟᱜ ᱛᱤᱧ ᱨᱩᱣᱟᱹᱲ ᱦᱤᱡᱩᱜᱼᱟ ᱟᱨ ᱱᱟᱯᱟᱭ ᱱᱟᱯᱟᱭ ᱤᱥᱤᱱ ᱫᱚᱦᱚ ᱠᱟᱜ ᱢᱮ᱾ ᱢᱮᱱᱠᱷᱟᱱ ᱛᱤᱦᱤᱧ ᱥᱟᱱᱫᱷᱭᱟ ᱴᱚᱯᱱᱚ ᱡᱟᱦᱟᱸ ᱫᱚ ᱟᱨ ᱛᱤᱥ ᱦᱚᱸ ᱟᱠᱚ ᱚᱲᱟᱜ ᱨᱮ ᱵᱟᱭ ᱨᱩᱣᱟᱹᱲ ᱦᱤᱡᱩᱜᱼᱟ᱾ ᱱᱚᱣᱟ ᱪᱮᱫᱟᱜ, ᱪᱮᱫ ᱠᱷᱟᱹᱛᱤᱨ? ᱱᱚᱣᱟ ᱨᱮᱭᱟᱜ ᱛᱮᱞᱟ ᱚᱠᱚᱭ ᱴᱷᱮᱱ ᱦᱚᱸ ᱵᱟᱹᱱᱩᱜ ᱠᱟᱫᱟ᱾ ᱪᱮᱫᱟᱜ ᱥᱮ ᱛᱤᱦᱤᱧ ᱢᱮᱱ ᱜᱟᱱᱚᱜᱼᱟ, ᱢᱤᱫᱴᱟᱝ ᱡᱩᱫᱤ ᱯᱚᱠᱮᱴ ᱢᱟᱨ ᱡᱩᱫᱤ ᱛᱤᱦᱤᱧ ᱡᱩᱫᱤ ᱢᱟᱲᱟᱝ ᱤᱫᱤᱜ ᱠᱟᱱᱟ, ᱛᱤᱦᱤᱧ ᱡᱩᱫᱤ ᱩᱱᱤᱭᱟᱜ ᱠᱨᱟᱭᱤᱢ ᱚᱱᱟ ᱩᱠᱩ ᱛᱟᱦᱮᱱ ᱠᱟᱱᱟ, ᱩᱱᱤ ᱢᱟᱯᱷᱤᱭᱟ ᱜᱮ ᱛᱤᱦᱤᱧ ᱢᱟᱲᱟᱝ ᱠᱟᱛᱮ ᱛᱤᱦᱤᱧ ᱱᱚᱝᱠᱟᱱ ᱫᱷᱤᱨᱤ ᱠᱷᱟᱫᱟᱱ ᱟᱨ ᱵᱟᱝ ᱱᱚᱝᱠᱟ ᱰᱟᱹᱝᱨᱤ ᱯᱟᱪᱟᱨ ᱢᱟᱢᱞᱟ ᱨᱮ ᱡᱚᱯᱲᱟᱜ ᱠᱟᱱᱟᱭ᱾ ᱢᱮᱱ ᱜᱟᱱᱚᱜᱼᱟ, ᱛᱤᱦᱤᱧ ᱡᱟᱦᱟᱸ ᱞᱮᱠᱟ ᱧᱮᱞ ᱫᱟᱲᱮᱭᱟᱜ ᱠᱟᱱᱟ ᱵᱚᱱ, ᱛᱤᱦᱤᱧ ᱡᱟᱦᱟᱸ ᱢᱤᱫᱴᱟᱝ ᱟᱹᱫᱤᱵᱟᱹᱥᱤ ᱛᱤᱨᱞᱟᱹ, ᱢᱤᱫᱴᱟᱝ ᱡᱟᱦᱟᱸ ᱥᱟᱱᱫᱷᱭᱟ ᱴᱚᱯᱱᱚ ᱛᱤᱦᱤᱧ ᱱᱚᱣᱟ ᱫᱷᱟᱹᱨᱛᱤ ᱯᱩᱨᱤ ᱠᱷᱚᱱ ᱡᱟᱭᱡᱩᱜᱽ ᱞᱟᱹᱜᱤᱫ ᱛᱮ ᱥᱟᱦᱟᱭᱮᱱᱟᱭ, ᱱᱚᱣᱟ ᱨᱮᱱ ᱫᱳᱥᱤᱫᱟᱨ ᱫᱚ ᱚᱠᱚᱭ? ᱱᱚᱣᱟ ᱨᱮᱱ ᱫᱳᱥᱤᱫᱟᱨ ᱚᱠᱚᱭ ᱟᱨ ᱚᱠᱚᱭ ᱠᱟᱱᱟ ᱠᱚ ᱱᱚᱣᱟ ᱡᱟᱦᱟᱸ ᱱᱤᱛᱚᱜ ᱠᱟᱹᱭ ᱦᱩᱭ ᱠᱟᱱᱟ, ᱱᱚᱣᱟ ᱠᱟᱹᱭ ᱨᱮᱱ ᱫᱳᱥᱤᱫᱟᱨ ᱚᱠᱚᱭ? ᱢᱮᱱᱠᱷᱟᱱ ᱱᱚᱣᱟ ᱛᱮᱦᱮᱧ ᱢᱤᱫᱴᱟᱝ ᱡᱩᱫᱤ ᱦᱩᱰᱤᱧ ᱫᱷᱟᱨᱟ ᱨᱮᱱ ᱢᱤᱫᱴᱟᱝ ᱴᱚᱴᱷᱟ ᱨᱮᱱ ᱡᱩᱫᱤ ᱢᱤᱫᱴᱟᱝ ᱱᱚᱨᱢᱟᱞ ᱡᱟᱦᱟᱸᱭ ᱠᱨᱤᱢᱤᱱᱟᱞ ᱢᱮᱱᱟᱭ ᱠᱟᱫᱮᱭᱟ, ᱩᱱᱤ ᱵᱟᱹᱭ ᱵᱟᱹᱭ ᱛᱮ ᱟᱭᱟᱜ ᱠᱨᱟᱭᱤᱢ ᱨᱮᱭᱟᱜ ᱡᱟᱦᱟᱸ ᱮᱠᱴᱤᱵᱷᱤᱴᱤᱥ ᱢᱮᱱᱟᱜ ᱠᱟᱫᱟ, ᱚᱱᱟ ᱵᱟᱹᱲᱛᱤ ᱪᱟᱞᱟᱜᱼᱟ᱾ ᱤᱱᱟᱹ ᱛᱟᱭᱚᱢ ᱱᱚᱝᱠᱟᱱ ᱠᱨᱟᱭᱤᱢ ᱮ ᱠᱚᱨᱟᱣᱟᱭ, ᱡᱟᱦᱟᱸ ᱠᱷᱟᱹᱛᱤᱨ ᱛᱮ ᱱᱚᱝᱠᱟᱱ ᱜᱷᱟᱨᱚᱸᱡᱽ ᱨᱮᱱ ᱦᱚᱲ ᱨᱟᱜ ᱦᱚᱢᱚᱨ ᱦᱩᱭᱩᱜ ᱛᱟᱠᱚᱣᱟ᱾ ᱟᱵᱚ ᱵᱚᱱ ᱧᱮᱞ ᱫᱟᱲᱮᱭᱟᱜ ᱠᱟᱱ ᱜᱮᱭᱟ, ᱥᱚᱱᱫᱷᱭᱟ ᱴᱚᱯᱱᱚ ᱟᱡ ᱜᱚᱜᱚ ᱛᱤᱱᱟᱹᱜ ᱮ ᱨᱟᱜ ᱦᱚᱢᱚᱨᱮᱫ ᱠᱟᱱᱟ᱾ ᱱᱚᱣᱟ ᱠᱚ ᱵᱟᱵᱚᱛ ᱛᱮ ᱥᱟᱢᱮᱞᱟᱭ ᱥᱟᱹᱦᱤᱡ ᱵᱚᱱ ᱜᱟᱞᱢᱟᱨᱟᱣᱟ᱾ ᱤᱧ ᱥᱟᱶᱛᱮ ᱱᱤᱛᱚᱜ ᱡᱚᱯᱲᱟᱣ ᱢᱮᱱᱟᱭ ᱠᱟᱫᱮᱭᱟ ᱡᱟᱢᱥᱮᱫᱽᱯᱩᱨ ᱠᱷᱚᱱᱟᱜ ᱥᱟᱶᱛᱟ ᱥᱩᱥᱟᱹᱨᱤᱭᱟᱹ ᱠᱨᱤᱥᱱᱟ ᱦᱟᱸᱥᱫᱟ ᱜᱚᱢᱠᱮ᱾ ᱜᱚᱢᱠᱮ, ᱡᱚᱦᱟᱨ ᱜᱮ᱾ ᱡᱚᱦᱟᱨ ᱜᱚᱢᱠᱮ᱾ ᱢᱮᱱ ᱜᱟᱱᱚᱜᱼᱟ, ᱛᱤᱦᱤᱧ ᱦᱩᱭᱩᱜ ᱠᱟᱱᱟ ᱫᱷᱤᱨᱤ ᱢᱟᱯᱷᱤᱭᱟ ᱟᱨ ᱵᱟᱝ ᱡᱟᱦᱟᱸ ᱛᱤᱱᱟᱹᱜ ᱜᱮ ᱢᱟᱯᱷᱤᱭᱟ ᱨᱟᱡᱽ ᱱᱤᱛᱚᱜ ᱪᱟᱞᱟᱜ ᱠᱟᱱᱟ, ᱡᱟᱦᱟᱸ ᱛᱤᱱᱟᱹᱜ ᱫᱤᱥᱚᱢ ᱨᱮᱵᱚᱱ ᱧᱮᱞ ᱜᱟᱱᱚᱜᱼᱟ, ᱛᱤᱦᱤᱧ ᱵᱷᱟᱨᱚᱛ ᱫᱤᱥᱚᱢ ᱨᱮᱭᱟᱜ ᱡᱟᱦᱟᱸ ᱛᱤᱱᱟᱹᱜ ᱜᱮ ᱠᱚᱭᱞᱟ ᱠᱷᱟᱫᱟᱱ ᱦᱩᱭᱩᱜ ᱟᱨ ᱵᱟᱝ ᱡᱟᱦᱟᱸ ᱛᱤᱱᱟᱹᱜ ᱜᱮ ᱠᱷᱟᱫᱟᱱ ᱢᱮᱱᱟᱜ ᱟᱠᱟᱫᱟ, ᱥᱟᱱᱟᱢ ᱴᱚᱴᱷᱟ ᱨᱮᱜᱮ ᱧᱮᱞᱚᱜ ᱠᱟᱱᱟ, ᱠᱷᱟᱥ ᱠᱟᱨᱠᱮ ᱢᱟᱯᱷᱤᱭᱟ ᱠᱚᱣᱟᱜ ᱨᱟᱡᱽ ᱢᱮᱱᱟᱜ ᱟᱠᱟᱫᱟ᱾ ᱱᱚᱣᱟᱛᱮ ᱧᱮᱞᱚᱜ ᱠᱟᱱᱟ, ᱡᱟᱦᱟᱸ ᱡᱩᱫᱤ ᱯᱩᱞᱤᱥ ᱚᱯᱷᱤᱥᱟᱨ ᱚᱱᱟ ᱠᱚᱨᱮ ᱮᱠᱥᱚᱱ ᱦᱟᱛᱟᱣ ᱨᱮᱭᱟᱜ ᱡᱩᱫᱤ ᱠᱚ ᱠᱩᱨᱩᱢᱩᱴᱩᱭᱮᱫᱟ, ᱱᱚᱝᱠᱟ ᱜᱮ ᱛᱤᱦᱤᱧ ᱡᱟᱦᱟᱸ ᱞᱮᱠᱟ ᱥᱚᱱᱫᱷᱭᱟ ᱴᱚᱯᱱᱚ ᱡᱟᱦᱟᱸ ᱞᱮᱠᱟ ᱟᱭᱟᱜ ᱡᱤᱣᱤ ᱵᱟᱹᱛᱤ ᱡᱟᱦᱟᱸ ᱞᱮᱠᱟ ᱟᱹᱲᱤᱡ ᱮᱱ ᱛᱟᱭᱟ, ᱱᱚᱣᱟ ᱠᱚ ᱧᱮᱞᱚᱜ ᱠᱟᱱᱟ ᱡᱮ ᱱᱤᱛᱚᱜ ᱢᱟᱯᱷᱤᱭᱟ ᱨᱟᱡᱟ ᱡᱟᱦᱟᱸ ᱱᱤᱛᱚᱜ ᱠᱟᱹᱨᱫᱷᱟᱹᱱᱤ ᱫᱤᱥᱚᱢ ᱨᱮ ᱵᱟᱹᱲᱛᱤ ᱤᱫᱤᱜ ᱠᱟᱱᱟ, ᱱᱚᱣᱟ ᱠᱚ ᱤᱫᱤ ᱨᱮᱱ ᱫᱟᱹᱭ ᱚᱠᱚᱭ ᱠᱟᱱᱟᱭ? ᱛᱤᱦᱤᱧ ᱡᱟᱦᱟᱸ ᱞᱮᱠᱟ ᱥᱚᱱᱫᱷᱭᱟ ᱴᱚᱯᱱᱚ ᱢᱤᱫᱴᱮᱱ ᱟᱹᱫᱤᱵᱟᱹᱥᱤ ᱛᱤᱨᱞᱟᱹ ᱦᱩᱭ ᱠᱟᱛᱮ ᱟᱭᱟᱜ ᱰᱤᱭᱩᱴᱤ ᱨᱮ ᱚᱱᱮᱥᱴᱞᱤ ᱠᱚᱨᱟᱣ ᱟᱹᱜᱩ ᱠᱟᱜᱼᱟᱭ, ᱢᱮᱱᱠᱷᱟᱱ ᱛᱤᱦᱤᱧᱟᱜ ᱡᱟᱦᱟᱸ ᱟᱭᱟᱜ ᱡᱤᱭᱚᱱ ᱨᱮᱭᱟᱜ ᱢᱩᱪᱟᱹᱫ ᱵᱟᱹᱛᱤ ᱛᱤᱦᱤᱧ 3 ᱵᱟᱡᱟ ᱚᱠᱛᱚ ᱟᱹᱲᱤᱡ ᱮᱱ ᱛᱟᱭᱟ, ᱱᱚᱣᱟ ᱨᱮᱱ ᱫᱳᱥᱤᱫᱟᱨ ᱫᱚ ᱚᱠᱚᱭ ᱠᱟᱱᱟ ᱜᱚᱢᱠᱮ? ᱥᱟᱱᱟᱢ ᱠᱷᱚᱱ ᱞᱟᱦᱟᱛᱮ ᱟᱯᱮ ᱥᱟᱱᱟᱢ ᱴᱨᱟᱭᱤᱵᱥ ᱴᱤᱵᱷᱤ ᱨᱮ ᱠᱟᱹᱢᱤᱭᱟᱹ ᱠᱚ ᱟᱨ ᱛᱮᱦᱮᱧ ᱱᱚᱣᱟ ᱴᱨᱟᱭᱤᱵᱥ ᱴᱤᱵᱷᱤ ᱨᱮᱱ ᱥᱟᱶ ᱡᱩᱲᱟᱹᱣ ᱟᱠᱟᱱ ᱧᱮᱧᱮᱞ ᱠᱚ ᱥᱟᱱᱟᱢ ᱠᱚᱜᱮ ᱟᱹᱞᱤᱧᱟᱜ ᱡᱚᱦᱟᱨ᱾ ᱛᱮᱦᱮᱧ ᱟᱹᱵᱤᱱᱟᱜ ᱦᱤᱥᱟᱹᱵ ᱛᱮ ᱡᱟᱦᱟᱸ ᱠᱩᱠᱞᱤ ᱵᱤᱱ ᱫᱚᱦᱚ ᱟᱠᱟᱫᱼᱟ ᱡᱮ ᱛᱮᱦᱮᱧ ᱡᱟᱦᱟᱸ ᱜᱷᱚᱴᱚᱱᱟ ᱜᱷᱚᱴᱚᱱᱚᱜ ᱠᱟᱱᱟ, ᱪᱟᱦᱮ ᱦᱟᱨᱤᱭᱟᱱᱟ ᱨᱮᱱᱟᱜ ᱢᱮᱱ ᱵᱤᱱ, ᱪᱟᱦᱮ ᱨᱟᱸᱪᱤ ᱱᱚᱣᱟ ᱠᱷᱩᱸᱴᱤ ᱨᱮᱱᱟᱜ, ᱱᱚᱣᱟ ᱨᱮᱱᱟᱜ ᱟᱥᱚᱞ ᱠᱟᱨᱚᱱ ᱫᱚ ᱦᱩᱭᱩᱜ ᱠᱟᱱᱟ ᱡᱮ ᱟᱵᱚ ᱱᱚᱣᱟ ᱵᱩᱡᱷᱟᱹᱣ ᱦᱩᱭᱩᱜᱼᱟ ᱡᱮ ᱱᱚᱝᱠᱟ ᱜᱮ ᱵᱟᱨ ᱵᱟᱨ ᱜᱷᱚᱴᱚᱱᱟ ᱜᱷᱟᱴᱟᱜ ᱠᱟᱱᱟ᱾ ᱚᱱᱟ ᱞᱟᱦᱟ ᱛᱮᱦᱚᱸ ᱨᱩᱯᱟ ᱛᱤᱨᱠᱤ ᱥᱟᱶ ᱦᱩᱭ ᱞᱮᱱᱟ᱾ ᱟᱨ ᱱᱚᱜᱼᱚᱭ ᱮᱱᱟᱝ ᱦᱟᱨᱤᱭᱟᱱᱟ ᱨᱮᱦᱚᱸ ᱦᱚᱞᱟ ᱜᱮ ᱦᱩᱭᱮᱱᱟ, ᱛᱮᱦᱮᱧ ᱱᱚᱜᱼᱚᱭ ᱮᱱᱟᱝ ᱨᱟᱸᱪᱤ ᱨᱮ ᱦᱩᱭᱮᱱᱟ᱾ ᱟᱠᱷᱤᱨ ᱱᱚᱣᱟ ᱨᱮᱱ ᱫᱳᱥᱤᱫᱟᱨ ᱚᱠᱚᱭ? ᱱᱚᱣᱟ ᱪᱮᱫᱟᱜ ᱵᱟᱭ ᱵᱚᱱᱫᱚᱜ ᱠᱟᱱᱟ? ᱠᱳᱨᱴ ᱪᱮᱫᱟᱜ ᱥᱚᱝᱜᱮᱭᱟᱱ ᱵᱟᱭ ᱦᱟᱛᱟᱣᱮᱫ? ᱟᱹᱰᱤ ᱜᱟᱱ ᱥᱟᱣᱟᱞ ᱢᱮᱱᱟᱜᱼᱟ᱾ ᱛᱚ ᱱᱚᱝᱠᱟᱱᱟᱜ ᱠᱟᱛᱷᱟ ᱫᱚ, ᱱᱚᱣᱟ ᱫᱚ ᱱᱚᱝᱠᱟᱱᱟᱜ ᱠᱟᱱᱟ ᱡᱮ ᱱᱚᱣᱟ ᱢᱟᱲᱟᱝ ᱵᱩᱡᱷᱟᱹᱣ ᱦᱩᱭᱩᱜᱼᱟ ᱡᱮ ᱛᱮᱦᱮᱧ ᱡᱟᱹᱨᱩᱲ ᱠᱟᱹᱦᱤ ᱱᱟ ᱠᱟᱹᱦᱤ ᱡᱟᱦᱟᱸ ᱵᱟᱝ ᱡᱟᱦᱟᱸ ᱞᱮᱠᱟ ᱛᱮᱜᱮ ᱰᱟᱭᱨᱮᱠᱴ ᱤᱱᱰᱟᱭᱨᱮᱠᱴ ᱯᱚᱞᱤᱴᱤᱥᱤᱭᱟᱱ ᱟᱨ ᱢᱟᱨᱟᱝ ᱢᱟᱨᱟᱝ ᱯᱩᱸᱡᱤᱯᱟᱹᱛᱤ, ᱡᱮ ᱛᱮᱦᱮᱧ ᱡᱟᱦᱟᱸ ᱡᱮ ᱯᱚᱞᱤᱴᱤᱠᱟᱞ ᱚᱱᱮ ᱡᱮ ᱠᱚ ᱤᱱᱵᱷᱮᱥᱴᱢᱮᱱᱴᱟ, ᱯᱩᱭᱥᱟᱹ ᱠᱚ ᱤᱱᱵᱷᱮᱥᱴᱢᱮᱱᱴᱟ᱾ ᱱᱚᱣᱟ ᱤᱱᱵᱷᱮᱥᱴᱢᱮᱱᱴ ᱠᱷᱟᱹᱛᱤᱨ ᱯᱚᱞᱤᱴᱤᱥᱤᱭᱟᱱ ᱛᱮᱦᱮᱧ ᱢᱚᱱᱛᱨᱤ ᱠᱚ ᱦᱩᱭᱱᱟ, ᱵᱤᱫᱷᱟᱭᱚᱠ ᱠᱚ ᱦᱩᱭᱱᱟ ᱠᱚ, ᱡᱟᱦᱟᱸ ᱜᱮ ᱱᱩᱠᱩ ᱢᱮᱱᱟᱜ ᱠᱚᱣᱟ ᱡᱤᱢᱢᱮᱣᱟᱨ ᱦᱚᱲ, ᱱᱩᱠᱩ ᱚᱱᱟ ᱛᱮᱠᱚ ᱛᱷᱤᱨ ᱠᱚᱜᱼᱟ, ᱵᱟᱠᱚ ᱢᱮᱱᱟ᱾ ᱟᱫᱚ ᱱᱚᱣᱟ ᱡᱤᱱᱤᱥ ᱟᱵᱚ ᱵᱟᱵᱚᱱ ᱵᱩᱡᱷᱟᱹᱣ ᱧᱟᱢᱟ ᱡᱮ ᱵᱟᱝᱟ ᱱᱩᱠᱩ ᱢᱟᱯᱷᱤᱭᱟ ᱨᱟᱡᱽ ᱪᱟᱞᱟᱜ ᱠᱟᱱᱟ᱾ ᱵᱟᱝ, ᱢᱟᱯᱷᱤᱭᱟ ᱨᱟᱡᱽ ᱫᱚ ᱵᱟᱝ ᱠᱟᱱᱟ᱾ ᱛᱮᱦᱮᱧ ᱱᱚᱣᱟ ᱨᱮᱱ ᱫᱳᱥᱤᱫᱟᱨ ᱫᱚ, ᱢᱩᱞ ᱫᱳᱥᱤᱫᱟᱨ ᱫᱚ ᱟᱵᱚᱱ ᱯᱚᱞᱤᱴᱤᱥᱤᱭᱟᱱ ᱠᱟᱱᱟ ᱠᱚ᱾ ᱟᱹᱰᱤᱜᱟᱱ ᱯᱷᱤᱞᱢ ᱠᱚᱵᱚᱱ ᱧᱮᱞᱟ, ᱚᱱᱟ ᱫᱚ ᱦᱟᱹᱠᱤᱠᱟᱛ ᱡᱤᱱᱤᱥ ᱠᱟᱱᱟ᱾ ᱚᱱᱟ ᱱᱚᱝᱠᱟᱱᱟᱜ ᱜᱷᱚᱴᱱᱟ ᱜᱷᱟᱴᱚᱱ ᱧᱮᱞ ᱠᱟᱛᱮᱫ ᱜᱮ ᱚᱱᱟ ᱯᱷᱤᱞᱢ ᱨᱮᱱᱟᱜ ᱠᱟᱹᱦᱱᱤ ᱠᱚ ᱵᱮᱱᱟᱣᱟ᱾ ᱟᱫᱚ ᱚᱱᱠᱟᱱ ᱜᱮ ᱱᱚᱣᱟ ᱫᱚ ᱛᱮᱦᱮᱧ ᱱᱚᱣᱟ ᱯᱩᱨᱟᱹ ᱯᱩᱸᱡᱤᱯᱟᱹᱛᱤ ᱠᱚᱣᱟᱜ ᱛᱮᱦᱮᱧ ᱟᱵᱮᱱ ᱨᱟᱡᱚᱥᱥᱚ ᱥᱮᱴᱮᱨᱚᱜ ᱠᱟᱱᱟ, ᱤᱭᱟᱹ ᱠᱚ ᱪᱟᱞᱟᱣᱮᱫᱼᱟ᱾ ᱟᱨ ᱩᱱᱠᱩ ᱯᱩᱸᱡᱤᱯᱟᱹᱛᱤ ᱠᱚ ᱞᱟᱵᱷ ᱥᱮᱴᱮᱨ ᱞᱟᱹᱜᱤᱫ ᱛᱮ ᱯᱚᱞᱤᱴᱤᱥᱤᱭᱟᱱ ᱠᱚ ᱛᱷᱤᱨ ᱦᱩᱭ ᱟᱠᱚᱣᱟ, ᱛᱷᱤᱨᱚᱜ ᱦᱩᱭ ᱟᱠᱚᱣᱟ᱾ ᱡᱩᱫᱤ ᱯᱩᱞᱤᱥ ᱯᱨᱚᱥᱟᱥᱚᱱ, ᱠᱳᱨᱴ ᱥᱟᱠᱛ ᱡᱩᱫᱤ ᱟᱫᱮᱥ ᱮ ᱮᱢᱟᱭᱟ ᱟᱨ ᱚᱱᱩᱯᱟᱞᱚᱱᱟᱭ, ᱠᱨᱟᱭᱤᱢ ᱫᱚ ᱞᱟᱹᱭ ᱟᱵᱤᱱ ᱠᱟᱱᱟᱞᱤᱧ, 1 ᱢᱟᱹᱦᱱᱟᱹ ᱨᱮ ᱯᱩᱨᱟᱹ ᱪᱟᱵᱟ ᱩᱛᱟᱹᱨᱚᱜᱼᱟ ᱤᱱᱰᱤᱭᱟ ᱠᱷᱚᱱ᱾ ᱞᱮᱠᱤᱱ ᱚᱱᱟ ᱠᱷᱟᱹᱛᱤᱨ ᱵᱟᱭ ᱪᱟᱵᱟᱜᱼᱟ᱾ ᱪᱮᱫᱟᱜ ᱥᱮ ᱠᱳᱨᱴ ᱨᱮᱦᱚᱸ ᱛᱚ ᱢᱟᱹᱱᱢᱤ ᱜᱮᱠᱚ ᱫᱩᱲᱩᱵᱼᱟ, ᱠᱳᱨᱴ ᱨᱮᱦᱚᱸ ᱛᱚ ᱢᱤᱫᱴᱤᱡ ᱢᱟᱱᱥᱤᱠᱛᱟ, ᱢᱤᱫᱴᱤᱡ ᱢᱮᱱᱴᱟᱞᱤᱴᱤ ᱦᱚᱲᱮ ᱫᱩᱲᱩᱵᱼᱟ᱾ ᱤᱱᱟᱹ ᱠᱷᱟᱱ ᱩᱱᱤ ᱦᱚᱲ ᱢᱮᱱᱴᱟᱞᱤᱴᱤ ᱡᱟᱦᱟᱸ, ᱚᱱᱟ ᱢᱮᱱᱴᱟᱞᱤᱴᱤ ᱫᱚ ᱛᱮᱦᱮᱧ ᱟᱹᱵᱤᱱ ᱵᱤᱭᱩᱨᱳᱠᱨᱮᱴᱥ ᱭᱟ ᱟᱹᱵᱤᱱᱟᱜ ᱱᱩᱠᱩ, ᱟᱹᱵᱤᱱ ᱡᱟᱦᱟᱸ ᱜᱮ ᱱᱩᱠᱩ ᱟᱹᱵᱤᱱ ᱱᱩᱠᱩ ᱤᱱᱰᱟᱥᱴᱨᱤᱭᱟᱞᱤᱥᱴ, ᱱᱩᱠᱩᱣᱟᱜ ᱜᱮ ᱟᱠᱚᱣᱟᱜ ᱯᱷᱟᱭᱫᱟ ᱦᱤᱥᱟᱹᱵ ᱛᱮ ᱵᱤᱭᱩᱨᱳᱠᱨᱮᱴᱥ ᱠᱚ ᱠᱟᱹᱢᱤᱭᱟ᱾ ᱟᱨ ᱵᱤᱭᱩᱨᱳᱠᱨᱮᱴᱥ ᱚᱱᱟ ᱦᱤᱥᱟᱹᱵ ᱛᱮ ᱱᱩᱠᱩ ᱛᱟᱭᱟᱠᱚ ᱡᱮ ᱱᱚᱰᱮ ᱚᱠᱟ ᱞᱮᱠᱟ ᱵᱚᱱ ᱠᱨᱟᱭᱤᱢ ᱦᱚᱪᱚ ᱠᱚᱣᱟ᱾ ᱚᱱᱟᱛᱮ ᱟᱹᱰᱤ ᱞᱟᱛᱟᱨ ᱨᱮᱱ ᱜᱮᱠᱚ ᱜᱚᱡ ᱦᱚᱪᱚᱜᱼᱟ, ᱩᱱᱠᱩ ᱪᱮᱛᱟᱱ ᱞᱮᱵᱮᱞ ᱨᱮᱱ ᱫᱚ ᱵᱟᱠᱚ ᱜᱚᱡᱩᱜᱼᱟ᱾ ᱟᱫᱚ ᱱᱚᱣᱟ ᱨᱮᱱ ᱫᱳᱥᱤᱫᱟᱨ ᱫᱚ, ᱢᱩᱞ ᱫᱳᱥᱤᱫᱟᱨ ᱫᱚ ᱡᱟᱦᱟᱸᱭ ᱡᱮ ᱯᱨᱚᱥᱨᱚᱭ ᱠᱚ ᱮᱢᱮᱜᱼᱟ, ᱛᱮᱦᱮᱧ ᱱᱚᱣᱟ ᱥᱚᱝᱨᱚᱠᱷᱚᱱ ᱠᱚ ᱮᱢᱟ ᱠᱚ ᱠᱟᱱᱟ, ᱚᱱᱟ ᱨᱮᱱ ᱫᱳᱥᱤᱫᱟᱨ ᱫᱚ ᱦᱩᱭᱩᱜ ᱠᱟᱱᱟ ᱠᱚ ᱯᱚᱞᱤᱴᱤᱥᱤᱭᱟᱱ᱾ ᱯᱚᱞᱤᱴᱤᱥᱤᱭᱟᱱ ᱚᱱᱠᱟᱱ ᱟᱭᱤᱱ ᱠᱚ ᱵᱮᱱᱟᱣ ᱠᱟᱜ ᱠᱟᱱᱟ ᱡᱟᱦᱟᱸᱛᱮ ᱟᱵᱚ ᱦᱚᱲ ᱱᱚᱰᱮ ᱱᱮᱭᱟᱭ ᱦᱚᱸ ᱵᱟᱭ ᱧᱟᱢ ᱮᱫᱟ᱾ ᱠᱟᱹᱱᱩᱱ ᱵᱮᱱᱟᱣ ᱮᱫᱟ ᱠᱚ, ᱚᱱᱟ ᱠᱟᱹᱱᱩᱱ ᱟᱢᱞᱤ ᱡᱟᱢᱟ ᱵᱟᱠᱚ ᱢᱮᱱᱟ, ᱯᱷᱤᱞᱰ ᱨᱮ ᱚᱱᱟ ᱟᱹᱵᱤᱱ ᱦᱚᱲ ᱪᱮᱛᱟᱱ ᱨᱮ ᱵᱟᱭ ᱞᱟᱹᱜᱩᱜ ᱠᱟᱱᱟ᱾ ᱫᱚᱥᱟᱨ ᱦᱩᱭᱩᱜ ᱠᱟᱱᱟ ᱚᱱᱟ ᱠᱟᱹᱱᱩᱱ ᱢᱟᱱᱮ ᱤᱢᱯᱞᱤᱢᱮᱱᱴᱮᱥᱚᱱ ᱦᱚᱪᱚ ᱞᱟᱹᱜᱤᱫ ᱡᱩᱰᱤᱥᱤᱭᱟᱨᱤ ᱡᱟᱦᱟᱸ ᱢᱮᱱᱟᱭᱟ, ᱡᱩᱰᱤᱥᱤᱭᱟᱨᱤ ᱦᱚᱸ ᱩᱱᱤ ᱦᱚᱸ ᱛᱮᱦᱮᱧ ᱵᱟᱠᱚ ᱢᱮᱱᱟ ᱱᱚᱝᱠᱟᱱ ᱢᱟᱱᱮ ᱢᱮᱫ ᱢᱟ ᱛᱚᱞ ᱟᱠᱟᱱ ᱜᱮᱭᱟᱭ, ᱢᱟᱱᱮ ᱟᱡᱟᱜ ᱫᱤᱢᱟᱜᱽ ᱦᱚᱸ ᱛᱟᱭ ᱛᱚᱞ ᱟᱠᱟᱱᱟ᱾ ᱫᱤᱢᱟᱜᱽ ᱫᱚ ᱪᱮᱫ ᱛᱮ ᱛᱚᱞ ᱟᱠᱟᱱᱟ? ᱴᱟᱠᱟ ᱯᱩᱭᱥᱟᱹ ᱛᱮ᱾ ᱛᱮᱦᱮᱧ ᱴᱟᱠᱟ ᱯᱩᱭᱥᱟᱹ ᱛᱮ ᱡᱮᱛᱮ ᱠᱚ ᱟᱹᱠᱷᱨᱤᱧᱚᱜᱼᱟ᱾ ᱛᱮᱦᱮᱧ ᱚᱱᱟᱛᱮ ᱟᱵᱚ ᱱᱚᱰᱮ ᱵᱷᱟᱨᱚᱛ ᱨᱮᱫᱚ ᱠᱨᱟᱭᱤᱢ ᱵᱟᱭ ᱪᱟᱵᱟᱜ ᱠᱟᱱᱟ᱾ ᱛᱮᱦᱮᱧ ᱚᱱᱟᱛᱮ ᱵᱮᱫᱷᱟᱲᱟᱠ ᱡᱟᱦᱟᱱᱟᱜ ᱜᱮ ᱟᱹᱵᱤᱱ ᱠᱳᱨᱴ ᱨᱮᱦᱚᱸ ᱠᱚ ᱢᱟᱨᱰᱟᱨᱮᱫ ᱠᱚᱣᱟ, ᱡᱟᱡᱽ ᱠᱚᱦᱚᱸ ᱠᱚ ᱢᱟᱨᱰᱟᱨᱮᱫ ᱠᱚᱣᱟ᱾ ᱛᱚ ᱱᱚᱣᱟ ᱟᱵᱚᱣᱟᱜ ᱱᱚᱝᱠᱟᱱ ᱞᱟᱹᱪᱤᱞᱟ, ᱪᱟᱦᱮ ᱢᱮᱱ ᱵᱮᱱ, ᱦᱳᱭ, ᱱᱚᱣᱟ IPC ᱟᱨ CrPC ᱟᱝᱨᱮᱡᱽ ᱠᱚᱠᱚ ᱵᱮᱱᱟᱣ ᱢᱟᱠᱚ ᱵᱮᱱᱟᱣ ᱦᱚᱴᱚ ᱟᱠᱟᱫᱼᱟ, ᱱᱚᱣᱟ ᱤᱭᱟᱹ ᱦᱚᱲ ᱢᱟ ᱟᱠᱚᱣᱟᱜ ᱥᱩᱵᱤᱫᱷᱟ ᱞᱟᱹᱜᱤᱫ᱾ ᱞᱮᱠᱤᱱ ᱱᱤᱛᱚᱜ ᱱᱚᱣᱟ IPC ᱟᱨ CrPC ᱡᱟᱦᱟᱸ ᱠᱚ ᱫᱩᱨᱩᱯᱭᱳᱜᱮᱜᱼᱟ, ᱚᱱᱟ ᱫᱩᱨᱩᱯᱭᱳᱜᱽ ᱠᱷᱟᱹᱛᱤᱨ ᱛᱮᱜᱮ ᱛᱮᱦᱮᱧ ᱱᱚᱜᱼᱚ ᱱᱚᱝᱠᱟᱱᱟᱜ ᱦᱤᱢᱢᱚᱛ ᱦᱤᱡᱩᱜ ᱠᱟᱱᱟ, ᱥᱟᱦᱟᱥ᱾ ᱟᱫᱚ ᱱᱚᱣᱟ ᱥᱟᱦᱟᱥ ᱫᱚ, ᱱᱚᱣᱟ ᱨᱩᱠᱷᱟᱹᱣ ᱫᱚ ᱡᱩᱰᱤᱥᱤᱭᱟᱨᱤ ᱡᱩᱫᱤ ᱤᱪᱪᱷᱟᱭᱟᱭ, ᱵᱤᱭᱩᱨᱳᱠᱨᱮᱴ ᱡᱩᱫᱤ ᱤᱪᱪᱷᱟᱭᱟᱭ, ᱮᱱᱠᱷᱟᱱ ᱫᱚᱠᱚ ᱨᱩᱠᱷᱟᱹᱣ ᱫᱟᱲᱮᱭᱟᱜᱼᱟ᱾ ᱪᱮᱫᱟᱜ ᱥᱮ ᱱᱚᱰᱮ ᱟᱹᱠᱷᱨᱤᱧ, ᱢᱟᱱᱮ ᱡᱮᱛᱮ ᱠᱚ ᱟᱹᱠᱷᱨᱤᱧ ᱠᱚᱜ ᱠᱟᱱᱟ᱾ ᱤᱱᱟᱹ ᱠᱷᱟᱱ ᱞᱟᱛᱟᱨ ᱨᱮᱱ ᱦᱚᱲ, ᱩᱱᱤ ᱫᱚ ᱵᱮᱪᱟᱨᱟ ᱰᱤᱭᱩᱴᱤᱭᱟᱭ, ᱩᱱᱤ ᱰᱤᱭᱩᱴᱤᱭᱟᱭ, ᱩᱱᱤ ᱰᱤᱭᱩᱴᱤ ᱦᱚᱲ, ᱩᱱᱤ ᱫᱚ ᱵᱮᱪᱟᱨᱟ ᱡᱤᱵᱚᱱ ᱛᱟᱭ ᱪᱟᱞᱟᱜ ᱠᱟᱱᱟ᱾ ᱟᱫᱚ ᱱᱚᱣᱟ ᱟᱹᱰᱤ ᱚᱱᱱᱭᱟᱭ ᱦᱩᱭᱩᱜ ᱠᱟᱱᱟ ᱵᱷᱟᱨᱚᱛ ᱨᱮ᱾ ᱟᱨ ᱡᱟᱦᱟᱸ ᱛᱤᱱᱟᱹᱜ ᱜᱮᱠᱚ ᱱᱚᱣᱟ ᱨᱮ ᱠᱚᱱᱥᱟᱨᱱᱤᱝ ᱰᱤᱯᱟᱨᱴᱢᱮᱱᱴ ᱨᱮᱠᱚ ᱥᱟᱨᱵᱷᱤᱥ ᱮᱜᱼᱟ, ᱱᱩᱠᱩ ᱚᱱᱟᱨᱮ ᱟᱹᱰᱤ, ᱚᱱᱟ ᱵᱟᱠᱚ ᱢᱮᱱᱟ, ᱚᱱᱟ ᱵᱷᱩᱠᱛᱚᱵᱷᱳᱜᱤ ᱠᱚ ᱦᱩᱭᱩᱜ ᱠᱟᱱᱟ ᱩᱱᱠᱩ ᱱᱚᱣᱟ ᱨᱮ᱾ ᱟᱫᱚ ᱟᱵᱚ ᱱᱚᱣᱟ ᱪᱤᱱᱛᱟᱹ ᱵᱤᱪᱟᱹᱨ ᱦᱩᱭ ᱟᱵᱚᱱᱟ, ᱟᱹᱰᱤ ᱢᱟᱱᱮ ᱫᱩᱨᱵᱷᱟᱜᱽᱭᱚ ᱨᱮᱱᱟᱜ ᱠᱟᱛᱷᱟ ᱠᱟᱱᱟ, ᱟᱹᱰᱤ ᱪᱤᱱᱛᱟᱹ ᱨᱮᱱᱟᱜ ᱵᱤᱥᱚᱭ ᱠᱟᱱᱟ ᱡᱮ ᱛᱮᱦᱮᱧ ᱱᱩᱱᱟᱹᱜ ᱢᱟᱱᱮ ᱮᱰᱵᱷᱟᱱᱥ ᱴᱮᱠᱱᱳᱞᱚᱡᱤ ᱛᱟᱦᱮᱸ ᱛᱩᱞᱩᱡ ᱦᱚᱸ ᱟᱵᱚ ᱱᱚᱰᱮ ᱯᱩᱞᱤᱥ ᱠᱚ ᱪᱮᱛᱟᱱ ᱨᱮ ᱱᱚᱣᱟ ᱚᱛᱛᱟᱪᱟᱨ ᱦᱩᱭᱩᱜ ᱠᱟᱱᱟ᱾ ᱯᱩᱞᱤᱥ ᱢᱟ ᱯᱩᱞᱤᱥ ᱦᱩᱭᱩᱜ ᱠᱟᱱ ᱜᱮᱭᱟ, ᱥᱟᱫᱷᱟᱨᱚᱱ ᱦᱚᱲᱟᱜ ᱤᱱᱟᱹ ᱠᱷᱟᱱ ᱪᱮᱫ ᱦᱟᱞᱚᱛ ᱦᱩᱭᱩᱜ ᱠᱟᱱᱟ, ᱱᱚᱣᱟ ᱨᱮ ᱟᱱᱫᱟᱡᱟ ᱟᱵᱚ ᱵᱚᱱ ᱟᱱᱫᱟᱡᱽ ᱫᱟᱲᱮᱭᱟᱜᱼᱟ ᱡᱮ ᱟᱵᱚ ᱱᱤᱛᱚᱜ ᱱᱚᱣᱟ ᱥᱚᱢᱚᱭ ᱨᱮ ᱱᱚᱜᱼᱚᱭ ᱡᱮ ᱱᱚᱣᱟ ᱜᱷᱚᱴᱚᱱᱟ ᱦᱩᱭᱮᱱᱟ, ᱱᱚᱣᱟ ᱡᱟᱦᱟᱸ ᱠᱷᱩᱸᱴᱤ ᱮᱨᱤᱭᱟ ᱨᱮᱱᱟᱜ ᱡᱟᱦᱟᱸ ᱱᱚᱣᱟ ᱦᱩᱞᱦᱩᱱᱫᱩ ᱡᱟᱭᱜᱟ ᱨᱮᱱᱟᱜ, ᱱᱚᱣᱟ ᱦᱩᱞᱦᱩᱱᱫᱩ ᱳᱯᱤ ᱨᱮ, ᱚᱱᱟ ᱛᱩᱯᱩᱫᱟᱱᱟ ᱪᱷᱮᱛᱨᱚ ᱨᱮ ᱯᱟᱲᱟᱜᱼᱟ᱾ ᱟᱨ ᱟᱹᱰᱤ ᱡᱟᱹᱥᱛᱤ ᱫᱤᱱ ᱦᱚᱸ ᱱᱩᱭ ᱵᱟᱭ ᱦᱩᱭ ᱟᱠᱟᱱᱟ, ᱢᱮᱱ ᱞᱮᱠᱷᱟᱱ ᱫᱚ ᱥᱟᱱᱫᱷᱭᱟ ᱨᱟᱱᱤ, ᱥᱟᱱᱫᱷᱭᱟ ᱴᱚᱯᱱᱚ 2018 ᱵᱮᱪ ᱨᱤᱱᱤᱡ ᱫᱟᱨᱚᱜᱟᱭ ᱛᱟᱦᱮᱸ ᱠᱟᱱᱟ᱾ ᱤᱱᱟᱹ ᱠᱷᱟᱱ ᱡᱟᱥᱴ ᱯᱟᱞᱮᱱ ᱚᱸᱰᱮ ᱤᱱᱪᱟᱨᱡᱽ ᱮ ᱛᱟᱦᱮᱸ ᱠᱟᱱᱟ᱾ ᱟᱨ ᱚᱱᱠᱟ ᱡᱟᱭᱜᱟ ᱨᱮ ᱤᱱᱪᱟᱨᱡᱽ ᱠᱚ ᱵᱷᱮᱡᱟ ᱠᱚᱣᱟ ᱟᱵᱚᱨᱮᱱ, ᱡᱟᱦᱟᱸ ᱨᱮ ᱱᱚᱝᱠᱟᱱᱟᱜ ᱡᱤᱱᱤᱥ ᱥᱢᱟᱜᱽᱞᱤᱝ ᱦᱩᱭᱩᱜ ᱠᱟᱱᱟ, ᱛᱟᱥᱠᱟᱨᱤ ᱦᱩᱭᱩᱜ ᱠᱟᱱᱟ᱾ ᱟᱨ ᱚᱱᱟ ᱛᱟᱥᱠᱟᱨᱤ ᱨᱮ ᱟᱵᱚᱨᱮᱱ ᱵᱟᱠᱚ ᱢᱮᱱᱮᱡᱽ ᱫᱷᱟᱨᱟᱜᱼᱟ᱾ ᱟᱵᱚᱨᱮᱱ ᱟᱹᱰᱤ ᱠᱚ ᱤᱢᱟᱱᱫᱟᱨ ᱜᱮᱭᱟ᱾ ᱚᱱᱟ ᱤᱢᱟᱱᱫᱟᱨᱤ ᱨᱮᱱᱟᱜ ᱯᱷᱚᱞ ᱱᱚᱣᱟ ᱫᱚ ᱱᱚᱝᱠᱟᱱᱟᱜ ᱠᱟᱱᱟ᱾ ᱡᱩᱫᱤ ᱦᱩᱱᱟᱹᱝ ᱱᱩᱭ ᱥᱟᱱᱫᱷᱭᱟ ᱴᱚᱯᱱᱚ ᱦᱚᱸ ᱡᱩᱫᱤ ᱟᱹᱠᱷᱨᱤᱧ ᱠᱚᱜᱼᱟᱭ ᱦᱩᱱᱟᱹᱝ ᱟᱠᱚ ᱥᱟᱶ, ᱟᱡ ᱦᱚᱸᱭ ᱢᱮᱱᱮᱡᱽ ᱠᱚᱜᱼᱟᱭ, ᱮᱱᱠᱷᱟᱱ ᱫᱚ ᱦᱩᱱᱟᱹᱝ ᱱᱚᱣᱟ ᱜᱷᱚᱴᱚᱱᱟ ᱵᱟᱭ ᱦᱩᱭ ᱠᱚᱜᱼᱟ ᱦᱩᱱᱟᱹᱝ᱾ ᱥᱤᱯᱟᱹᱦᱤ ᱢᱮᱛᱟ ᱠᱚᱣᱟᱭ ᱦᱩᱱᱟᱹᱝ, "ᱫᱩ ᱛᱤᱸᱜᱩᱭᱮ ᱯᱮ ᱥᱮ ᱫᱩ ᱱᱟᱦᱟᱜ᱾" ᱟᱫᱚ ᱟᱵᱚᱨᱮᱱ ᱫᱚ ᱚᱱᱟ ᱡᱤᱱᱤᱥ ᱵᱟᱝ ᱠᱚ, ᱤᱢᱟᱱᱫᱟᱨᱤ ᱰᱤᱭᱩᱴᱤ, ᱢᱟᱱᱮ ᱟᱹᱰᱤ ᱤᱢᱟᱱᱫᱟᱨᱤ ᱛᱮ ᱰᱤᱭᱩᱴᱤᱭᱟ᱾ ᱮᱠᱟᱞ, ᱡᱟᱦᱟᱸ ᱛᱤᱱᱟᱹᱜ ᱜᱮ ᱢᱮᱱ ᱜᱟᱱᱚᱜᱼᱟ, ᱡᱟᱦᱟᱸ ᱛᱤᱱᱟᱹᱜ ᱜᱮ ᱱᱤᱛᱚᱜ ᱧᱮᱞᱚᱜ ᱠᱟᱱᱟ, ᱠᱷᱟᱥ ᱠᱟᱨ ᱠᱮ ᱡᱟᱦᱟᱸ ᱛᱤᱱᱟᱹᱜ ᱜᱮ ᱟᱹᱫᱤᱵᱟᱹᱥᱤ ᱢᱮᱱᱟᱜ ᱠᱟᱜ ᱠᱚᱣᱟ, ᱩᱱᱠᱩ ᱯᱳᱥᱴᱮᱰ ᱢᱮᱱᱟᱜ ᱠᱟᱜ ᱠᱚᱣᱟ, ᱟᱠᱚ ᱱᱤᱡᱮᱨ ᱞᱮᱠᱟ ᱛᱮᱠᱚ ᱰᱤᱭᱩᱴᱤ ᱠᱟᱱᱟ᱾ ᱮᱠᱟᱞ ᱜᱮ ᱥᱟᱹᱨᱤ ᱜᱮ ᱠᱟᱛᱷᱟ ᱠᱟᱱᱟ, ᱫᱤᱥᱚᱢ ᱞᱟᱹᱜᱤᱫ ᱟᱠᱚ ᱛᱮᱠᱚ, ᱟᱠᱚ ᱠᱚ ᱥᱮᱵᱟᱭᱮᱫ ᱠᱟᱱᱟ᱾ ᱠᱷᱟᱥ ᱠᱟᱨ ᱠᱮ ᱡᱩᱫᱤ ᱢᱮᱱ ᱦᱩᱭᱩᱜᱼᱟ, ᱛᱤᱦᱤᱧ ᱡᱩᱫᱤ ᱥᱟᱱᱫᱷᱭᱟ ᱴᱚᱯᱱᱚ ᱡᱟᱦᱟᱸ ᱞᱮᱠᱟ ᱱᱚᱣᱟ ᱰᱤᱭᱩᱴᱤ ᱛᱩᱞᱩᱡ ᱛᱮ ᱟᱭᱟᱜ ᱡᱤᱭᱚᱱ ᱨᱮᱭᱟᱜ ᱢᱤᱫᱴᱟᱝ ᱡᱟᱦᱟᱸ ᱵᱚᱱ ᱧᱮᱞ ᱠᱮᱜᱼᱟ ᱡᱮ ᱟᱭᱟᱜ ᱡᱤᱭᱚᱱᱮ ᱟᱞᱟᱭ ᱠᱮᱜᱼᱟ, ᱱᱚᱣᱟ ᱢᱤᱫᱴᱟᱝ ᱟᱹᱰᱤ ᱢᱟᱨᱟᱝ ᱠᱟᱛᱷᱟ ᱠᱟᱱᱟ᱾ ᱥᱟᱶᱛᱮ ᱢᱤᱫᱴᱟᱝ ᱢᱟᱨᱟᱝ ᱠᱟᱛᱷᱟ ᱠᱟᱱᱟ ᱡᱮ 2018 ᱨᱮ ᱩᱱᱤᱭᱟᱜ ᱡᱟᱦᱟᱸ ᱞᱮᱠᱟ ᱩᱱᱤᱭᱟᱜ ᱱᱚᱣᱟ ᱤᱭᱟᱹ ᱴᱷᱟᱶ ᱨᱮ ᱦᱮᱡ ᱞᱮᱱᱟ, ᱤᱱᱟᱹ ᱛᱟᱭᱚᱢ ᱧᱮᱞ ᱮᱱᱟ ᱡᱮ ᱱᱚᱝᱠᱟᱱ ᱮᱴᱠᱮᱴᱚᱬᱮ ᱛᱟᱞᱟᱛᱮ ᱟᱭᱟᱜ ᱛᱤᱦᱤᱧ ᱡᱤᱣᱤ ᱨᱮᱭᱟᱜ ᱡᱟᱦᱟᱸ ᱢᱩᱪᱟᱹᱫ ᱵᱟᱹᱛᱤ ᱡᱟᱦᱟᱸ ᱟᱹᱲᱤᱡ ᱮᱱᱟ᱾ ᱢᱮᱱ ᱜᱟᱱᱚᱜᱼᱟ, ᱱᱚᱣᱟ ᱠᱟᱛᱷᱟ ᱢᱤᱫᱴᱟᱝ ᱦᱤᱡᱩᱜ ᱠᱟᱱᱟ, ᱛᱤᱦᱤᱧ ᱢᱮᱱ ᱜᱟᱱᱚᱜᱼᱟ, ᱢᱤᱫᱴᱟᱝ ᱚᱲᱟᱜ ᱨᱮ ᱠᱩᱢᱵᱽᱲᱩ ᱢᱮᱱᱟᱭ ᱠᱟᱫᱮᱭᱟ, ᱟᱨ ᱚᱠᱚᱭ ᱠᱩᱢᱵᱽᱲᱩ ᱠᱟᱜᱼᱟ ᱚᱱᱟ ᱦᱚᱸᱧ ᱵᱟᱲᱟᱭ ᱫᱟᱲᱮᱭᱟᱜ ᱠᱟᱱᱟ, ᱢᱮᱱᱠᱷᱟᱱ ᱥᱟᱢᱟᱝ ᱨᱮ ᱩᱱᱤ ᱟᱹᱜᱩ ᱨᱮᱛᱮ ᱤᱧᱤᱧ ᱵᱚᱛᱚᱨᱚᱜ ᱠᱟᱱᱟ᱾ ᱱᱚᱝᱠᱟᱱᱟᱜ ᱡᱟᱦᱟᱸ ᱱᱤᱛᱚᱜ ᱧᱮᱞᱚᱜ ᱠᱟᱱᱟ, ᱪᱟᱞᱟᱜ ᱠᱟᱱᱟ ᱫᱤᱥᱚᱢ ᱨᱮ, ᱛᱚ ᱚᱱᱠᱟᱱ ᱦᱚᱸ ᱧᱮᱞᱚᱜ ᱠᱟᱱᱟ ᱡᱮ ᱱᱤᱛᱚᱜ ᱱᱩᱠᱩ ᱠᱩᱢᱵᱽᱲᱩ ᱠᱷᱟᱹᱛᱤᱨ ᱛᱮ ᱛᱤᱦᱤᱧ ᱢᱮᱱ ᱜᱟᱱᱚᱜᱼᱟ, ᱮᱴᱟᱜ ᱡᱟᱦᱟᱸᱭ ᱢᱮᱱᱟᱜ ᱠᱟᱜ ᱠᱚᱣᱟ, ᱩᱱᱠᱩ ᱱᱟᱯᱟᱭ ᱦᱚᱲ ᱠᱚᱣᱟᱜ ᱦᱚᱸ ᱡᱤᱣᱤ ᱪᱟᱞᱟᱜ ᱠᱟᱱᱟ᱾ ᱱᱚᱣᱟ ᱠᱚ ᱵᱟᱵᱚᱫ ᱛᱮ ᱥᱟᱢᱮᱞ ᱟᱭ ᱥᱮᱫ ᱵᱚᱱ ᱜᱟᱞᱢᱟᱨᱟᱜᱼᱟ᱾ ᱱᱤᱛᱚᱜ ᱦᱩᱭᱩᱜ ᱠᱟᱱᱟ ᱦᱩᱰᱤᱧ ᱢᱮ ᱡᱤᱨᱟᱹᱣ, ᱡᱤᱨᱟᱹᱣ ᱛᱟᱭᱚᱢ ᱫᱚᱦᱲᱟ ᱛᱤᱧ ᱨᱩᱣᱟᱹᱲ ᱠᱟᱱᱟ᱾ ᱡᱤᱨᱟᱹᱣ ᱛᱟᱭᱚᱢ ᱫᱚᱦᱲᱟ ᱛᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱟᱵᱚ ᱵᱚᱱ ᱜᱟᱞᱢᱟᱨᱟᱜ ᱠᱟᱱᱟ ᱡᱟᱦᱟᱸ ᱫᱚ ᱫᱤᱥᱚᱢ ᱨᱮ ᱱᱤᱛ ᱢᱟᱯᱷᱤᱭᱟ ᱨᱟᱡᱽ ᱪᱟᱞᱟᱜ ᱠᱟᱱᱟ᱾ ᱟᱨ ᱱᱚᱣᱟ ᱢᱟᱯᱷᱤᱭᱟ ᱨᱟᱡᱽ ᱠᱷᱟᱹᱛᱤᱨ ᱛᱮ ᱧᱮᱞᱚᱜ ᱠᱟᱱᱟ ᱡᱮ ᱟᱹᱰᱤ ᱜᱟᱱ ᱱᱚᱝᱠᱟᱱ ᱯᱩᱞᱤᱥ ᱟᱹᱢᱟᱹᱞᱤᱭᱟᱹ ᱠᱚᱣᱟᱜ ᱡᱤᱣᱤ ᱪᱟᱞᱟᱜ ᱠᱟᱱᱟ, ᱡᱟᱦᱟᱸ ᱠᱷᱟᱹᱛᱤᱨ ᱛᱮ ᱚᱱᱟ ᱨᱮ ᱧᱮᱞᱚᱜ ᱠᱟᱱᱟ ᱟᱹᱰᱤ ᱜᱟᱱ ᱠᱩᱠᱞᱤ ᱨᱟᱠᱟᱵᱚᱜ ᱠᱟᱱᱟ᱾ ᱢᱮᱱ ᱜᱟᱱᱚᱜᱼᱟ, ᱡᱟᱦᱟᱸ ᱞᱮᱠᱟ ᱵᱚᱱ ᱧᱮᱞ ᱫᱟᱲᱮᱭᱟᱜ ᱠᱟᱱᱟ, ᱡᱟᱦᱟᱸ ᱦᱚᱞᱟ, ᱡᱟᱦᱟᱸ ᱫᱚ ᱦᱟᱨᱤᱭᱟᱱᱟ ᱨᱮᱭᱟᱜ ᱡᱟᱦᱟᱸ ᱱᱩ ᱨᱮ, ᱡᱟᱦᱟᱸ ᱫᱚ ᱰᱤᱮᱥᱯᱤ ᱥᱩᱨᱮᱱᱫᱨᱚ ᱥᱤᱝ ᱮ, ᱡᱟᱦᱟᱸ ᱞᱮᱠᱟ ᱢᱟᱯᱷᱤᱭᱟᱣᱟᱜ ᱡᱟᱦᱟᱸ ᱰᱟᱢᱯᱟᱨ ᱛᱮ ᱛᱮᱱ ᱜᱚᱡ ᱠᱮᱫᱮᱭᱟ ᱠᱚ᱾ ᱤᱱᱟᱹ ᱛᱟᱭᱚᱢ ᱛᱤᱦᱤᱧ ᱥᱮᱛᱟᱜ ᱟᱹᱭᱩᱵ ᱵᱤᱨ, ᱡᱟᱦᱟᱸ ᱫᱚ ᱛᱤᱦᱤᱧ ᱥᱮᱛᱟᱜ ᱵᱷᱳᱨ ᱨᱮ, ᱡᱟᱦᱟᱸ ᱫᱚ ᱨᱟᱸᱪᱤ ᱨᱮᱭᱟᱜ ᱢᱤᱫᱴᱟᱝ, ᱡᱟᱦᱟᱸ ᱫᱚ ᱢᱤᱫᱴᱟᱝ ᱟᱹᱫᱤᱵᱟᱹᱥᱤ ᱛᱤᱨᱞᱟᱹ, ᱡᱟᱦᱟᱸ ᱫᱚ ᱥᱟᱱᱫᱷᱤᱭᱟ ᱴᱚᱯᱱᱚ ᱧᱩᱛᱩᱢᱟᱱ ᱢᱤᱫᱴᱟᱝ ᱫᱟᱨᱚᱜᱟ ᱪᱮᱛᱟᱱ ᱨᱮ ᱢᱤᱫᱴᱟᱝ ᱯᱤᱠᱟᱯ ᱵᱷᱮᱱ ᱠᱚ ᱴᱷᱚᱠᱚᱨ ᱠᱟᱛᱮ ᱠᱚ ᱜᱚᱡ ᱠᱮᱫᱮᱭᱟ᱾ ᱱᱚᱣᱟ ᱠᱚ ᱠᱩᱠᱞᱤ ᱨᱟᱠᱟᱵᱚᱜ ᱠᱟᱱᱟ ᱡᱮ ᱱᱤᱛᱚᱜ ᱡᱟᱦᱟᱸ ᱞᱮᱠᱟ ᱢᱟᱯᱷᱤᱭᱟ ᱨᱟᱡᱽ ᱵᱤᱨᱩᱫᱽ ᱨᱮ ᱡᱟᱦᱟᱸ ᱛᱤᱱᱟᱹᱜ ᱜᱮ ᱯᱩᱞᱤᱥ ᱟᱹᱢᱟᱹᱞᱤᱭᱟᱹ ᱠᱚ ᱠᱩᱠᱞᱤ ᱠᱚ ᱨᱟᱠᱟᱵᱮᱫ ᱠᱟᱱᱟ, ᱟᱫᱚ ᱩᱱᱠᱩ ᱪᱮᱛᱟᱱ ᱨᱮ ᱪᱮᱫᱟᱜ ᱱᱚᱝᱠᱟᱱᱟᱜ ᱦᱟᱢᱞᱟ ᱦᱩᱭᱩᱜ ᱠᱟᱱᱟ ᱟᱨ ᱪᱮᱫᱟᱜ ᱠᱚ ᱜᱚᱡᱮᱫ ᱠᱚᱣᱟ? ᱱᱚᱣᱟ ᱠᱚ ᱵᱟᱵᱚᱫ ᱛᱮ ᱥᱟᱢᱞᱟᱭ ᱥᱮᱫ ᱵᱚᱱ ᱜᱟᱞᱢᱟᱨᱟᱜᱼᱟ᱾ ᱤᱧ ᱥᱟᱶᱛᱮ ᱵᱟᱨᱭᱟ ᱯᱮᱲᱟ ᱱᱤᱛᱚᱜ ᱡᱚᱯᱲᱟᱣ ᱢᱮᱱᱟᱜ ᱠᱟᱜ ᱠᱤᱱᱟ, ᱠᱨᱤᱥᱱᱟ ᱦᱟᱸᱥᱫᱟ ᱜᱚᱢᱠᱮ, ᱥᱟᱶᱛᱮ ᱤᱧ ᱥᱟᱶᱛᱮ ᱢᱮᱱᱟᱜ ᱠᱟᱫᱮᱭᱟ ᱥᱩᱱᱤᱞ ᱢᱟᱨᱟᱱᱰᱤ ᱜᱚᱢᱠᱮ, ᱥᱟᱱᱛᱟᱞ ᱯᱟᱨᱜᱟᱱᱟ ᱠᱷᱚᱱᱟᱜ᱾ ᱜᱚᱢᱠᱮ, ᱵᱟᱱᱟ ᱦᱚᱲ ᱜᱮ ᱥᱟᱹᱜᱩᱱ ᱫᱟᱨᱟᱢ ᱫᱚᱦᱲᱟ ᱛᱮ᱾ ᱡᱚᱦᱟᱨ᱾ ᱤᱧ ᱥᱩᱱᱤᱞ ᱦᱟᱸᱥᱫᱟ ᱜᱚᱢᱠᱮ, ᱥᱩᱱᱤᱞ ᱢᱟᱨᱟᱱᱰᱤ ᱜᱚᱢᱠᱮ ᱴᱷᱮᱱ ᱪᱟᱞᱟᱜᱼᱟ᱾ ᱥᱩᱱᱤᱞ ᱜᱚᱢᱠᱮ, ᱱᱤᱛᱚᱜ ᱧᱮᱞᱚᱜ ᱠᱟᱱᱟ ᱡᱮ ᱱᱤᱛᱚᱜ ᱡᱟᱦᱟᱸ ᱞᱮᱠᱟ ᱵᱚᱱ ᱧᱮᱞ ᱮᱫᱟ ᱡᱷᱟᱲᱠᱷᱚᱸᱰ ᱯᱚᱱᱚᱛ ᱨᱮ ᱥᱟᱶᱛᱮ ᱟᱹᱰᱤ ᱜᱟᱱ ᱴᱚᱴᱷᱟ ᱨᱮ ᱢᱟᱯᱷᱤᱭᱟ ᱨᱟᱡᱽ ᱪᱟᱞᱟᱜ ᱠᱟᱱᱟ᱾ ᱢᱮᱱ ᱜᱟᱱᱚᱜᱼᱟ, ᱱᱤᱛᱚᱜ ᱡᱩᱫᱤ ᱢᱟᱯᱷᱤᱭᱟ ᱨᱟᱡᱽ ᱨᱮᱭᱟᱜ ᱥᱟᱣᱟᱞ ᱦᱤᱡᱩᱜ ᱠᱟᱱᱟ ᱠᱷᱟᱱ, ᱱᱤᱛᱚᱜ ᱧᱮᱞᱚᱜ ᱠᱟᱱᱟ ᱫᱩᱢᱠᱟ, ᱯᱟᱠᱩᱲ, ᱥᱟᱦᱮᱵᱽᱜᱚᱸᱡᱽ, ᱱᱚᱣᱟ ᱠᱚᱨᱮ ᱠᱷᱟᱥ ᱠᱟᱨᱠᱮ ᱧᱮᱞᱚᱜ ᱠᱟᱱᱟ ᱟᱹᱰᱤ ᱡᱟᱹᱥᱛᱤ ᱱᱚᱝᱠᱟᱱᱟᱜ ᱵᱮᱟᱭᱤᱱᱤ ᱠᱷᱟᱫᱟᱱ ᱠᱚ ᱪᱟᱞᱟᱜ ᱠᱟᱱᱟ᱾ ᱯᱟᱞᱮ ᱠᱷᱟᱱ ᱛᱤᱦᱤᱧ ᱡᱟᱦᱟᱸ ᱞᱮᱠᱟ ᱧᱮᱞ ᱠᱮᱜᱼᱟ ᱵᱚᱱ ᱡᱮ ᱡᱟᱦᱟᱸ ᱞᱮᱠᱟ ᱟᱹᱰᱤ ᱜᱟᱱ ᱱᱚᱝᱠᱟ ᱠᱟᱹᱢᱤ ᱦᱚᱨᱟ ᱨᱮ ᱟᱴᱚᱠ ᱞᱟᱹᱜᱤᱫ ᱛᱮ ᱯᱨᱚᱥᱟᱥᱚᱱ ᱯᱟᱦᱴᱟ ᱠᱷᱚᱱᱟᱜ ᱯᱟᱹᱣᱲᱤ ᱞᱟᱦᱟᱜ ᱠᱟᱱᱟ, ᱮᱱᱛᱮ ᱨᱮᱦᱚᱸ ᱱᱚᱣᱟ ᱵᱮᱟᱭᱤᱱᱤ ᱠᱷᱟᱫᱟᱱ ᱠᱚᱫᱚ ᱵᱟᱝ ᱵᱚᱱᱫᱚᱜ ᱠᱟᱱᱟ᱾ ᱥᱩᱱᱤᱞ ᱜᱚᱢᱠᱮ, ᱱᱚᱣᱟ ᱠᱚ ᱤᱫᱤ ᱠᱟᱛᱮ ᱟᱢ ᱴᱷᱮᱱ ᱪᱮᱫ ᱞᱮᱠᱟᱱᱟᱜ ᱛᱮᱞᱟ ᱢᱮᱱᱟᱜ ᱟᱠᱟᱫᱟ ᱡᱮ ᱱᱤᱛ ᱦᱚᱸ ᱚᱱᱟ ᱠᱚ ᱴᱚᱴᱷᱟ ᱨᱮ ᱵᱮᱟᱭᱤᱱ ᱠᱷᱟᱫᱟᱱ ᱪᱟᱞᱟᱜ ᱠᱟᱱᱟ ᱥᱮ ᱵᱟᱝ? ᱥᱟᱱᱟᱢ ᱠᱷᱚᱱ ᱢᱟᱲᱟᱝ ᱨᱮ ᱤᱧ ᱯᱟᱦᱴᱟ ᱠᱷᱚᱱ ᱴᱨᱟᱭᱤᱵᱽ ᱴᱤᱵᱷᱤ ᱴᱤᱢ ᱟᱨ ᱥᱟᱶᱛᱮ ᱠᱨᱤᱥᱱᱟ ᱜᱚᱢᱠᱮ ᱡᱚᱦᱟᱨ᱾ ᱟᱫᱚ ᱥᱟᱱᱟᱢ ᱠᱷᱚᱱ ᱢᱟᱲᱟᱝ ᱨᱮᱫᱚ ᱤᱧ ᱫᱚ ᱢᱤᱫᱴᱮᱡ ᱠᱟᱛᱷᱟᱧ ᱨᱚᱲᱟ, ᱡᱮ ᱦᱚᱞᱟ ᱫᱚ ᱜᱷᱚᱴᱱᱟ ᱦᱩᱭᱱᱟ ᱦᱚᱨᱤᱭᱟᱱᱟ ᱨᱮ, ᱟᱨ ᱛᱮᱦᱮᱧ ᱫᱚ 3 ᱵᱟᱡᱮ ᱧᱤᱫᱟᱹ, 3 ᱵᱟᱡᱮ ᱥᱮᱛᱟᱜ ᱡᱚ ᱧᱤᱫᱟᱹ ᱜᱷᱚᱴᱱᱟ ᱦᱩᱭᱱᱟ᱾ ᱱᱤᱭᱟᱹ ᱠᱤᱱ ᱜᱷᱚᱴᱱᱟ ᱨᱮᱫᱚ ᱥᱤᱢᱤᱞᱟᱨᱤᱴᱤ ᱢᱤᱫ ᱜᱮ ᱢᱮᱱᱟᱜᱼᱟ, ᱠᱤ ᱥᱚᱨᱠᱟᱨ ᱪᱮᱛᱟᱱ ᱨᱮ ᱠᱳᱭ ᱫᱟᱵᱟᱣ ᱵᱟᱹᱱᱩᱜᱼᱟ, ᱠᱤᱥᱤ ᱯᱨᱚᱠᱟᱨ ᱠᱟ ᱯᱨᱚᱥᱟᱥᱚᱱᱤᱠ ᱫᱟᱵᱟᱣ ᱵᱟᱹᱱᱩᱜᱼᱟ, ᱥᱮ ᱯᱚᱞᱤᱴᱤᱥᱤᱭᱟᱱ ᱨᱮᱱᱟᱜ ᱫᱟᱵᱟᱣ ᱵᱟᱹᱱᱩᱜᱼᱟ, ᱥᱮ ᱡᱚᱱᱛᱟ ᱨᱮᱱᱟᱜ ᱦᱚᱸ ᱫᱟᱵᱟᱣ ᱵᱟᱹᱱᱩᱜᱼᱟ, ᱥᱮ ᱵᱚᱛᱚᱨ ᱪᱟᱵᱟᱣ ᱠᱟᱱ ᱛᱟᱭᱟ ᱚᱯᱳᱡᱤᱥᱚᱱ ᱨᱮᱭᱟᱜ, ᱡᱤᱥ ᱠᱟᱨᱚᱱ ᱛᱮ ᱥᱚᱨᱠᱟᱨ ᱢᱟᱯᱷᱤᱭᱟ ᱨᱟᱡᱽ ᱫᱚ ᱵᱟᱲᱦᱟᱣᱟᱭ ᱮᱢᱟ ᱠᱚ ᱠᱟᱱᱟ᱾ ᱢᱟᱯᱷᱤᱭᱟ ᱨᱟᱡᱽ ᱫᱚ ᱵᱟᱲᱦᱟᱣᱟ ᱤᱥᱞᱤᱭᱮ ᱠᱚ ᱧᱟᱢ ᱠᱟᱫᱟ ᱠᱤ ᱥᱚᱨᱠᱟᱨ ᱥᱚᱝᱨᱚᱠᱷᱚᱱᱮ ᱮᱢᱟ ᱠᱚ ᱠᱟᱱᱟ ᱩᱱᱠᱩ, ᱟᱨ ᱠᱟᱹᱦᱤ ᱱᱟ ᱠᱟᱹᱦᱤ ᱯᱨᱚᱥᱟᱥᱚᱱᱤᱠ ᱚᱫᱷᱤᱠᱟᱨᱤᱭᱟᱜ ᱦᱚᱸ ᱩᱱᱠᱩ ᱪᱮᱛᱟᱱ ᱨᱮ ᱥᱚᱝᱨᱚᱠᱷᱚᱱ ᱛᱟᱦᱮᱱᱚᱜ ᱠᱟᱱᱟ᱾ ᱟᱨ ᱱᱤᱭᱟᱹ ᱥᱚᱝᱨᱚᱠᱷᱚᱱ ᱵᱟᱵᱚᱫ ᱛᱮ ᱱᱩᱠᱩ ᱛᱤᱱᱟᱹᱜ ᱢᱮᱱᱟᱜ ᱠᱚᱣᱟ ᱢᱟᱯᱷᱤᱭᱟ, ᱯᱟᱠᱩᱲ ᱨᱮ ᱦᱩᱭᱱᱟ, ᱫᱩᱢᱠᱟ ᱨᱮ ᱦᱩᱭᱱᱟ, ᱥᱟᱦᱮᱵᱽᱜᱚᱸᱡᱽ ᱨᱮ ᱦᱩᱭᱱᱟ, ᱱᱤᱭᱟᱹ ᱠᱚ ᱪᱷᱮᱛᱨᱚ ᱨᱮᱫᱚ ᱵᱚᱦᱩᱛ ᱡᱟᱫᱟ ᱜᱮ ᱢᱮᱱᱟᱜᱼᱟ᱾ ᱟᱵᱚ ᱵᱚᱱ ᱵᱟᱲᱟᱭ ᱠᱟᱱᱟ, ᱛᱤᱨᱞᱟᱹ ᱦᱚᱯᱚᱱ, ᱠᱩᱪ ᱫᱤᱱ ᱯᱟᱦᱞᱮ ᱵᱚᱱ ᱵᱟᱲᱟᱭ ᱠᱟᱱᱟ ᱠᱤ ᱢᱤᱫᱴᱮᱡ ᱟᱵᱚ ᱛᱟᱞᱟᱨᱮᱱ ᱨᱩᱯᱟ ᱛᱤᱨᱠᱤ ᱠᱚ ᱵᱟᱹᱲᱤᱡ ᱠᱮᱫᱮᱭᱟ᱾ 2018 ᱵᱮᱪ ᱨᱮᱱ ᱜᱮ ᱱᱩᱭ ᱡᱚ ᱱᱤᱛᱚᱜ ᱠᱚ ᱵᱟᱹᱲᱤᱡ ᱠᱮᱫᱮᱭᱟ, ᱱᱩᱭ ᱦᱚᱸ 2018 ᱵᱮᱪ, ᱥᱮᱢ ᱵᱮᱪ ᱨᱮᱱ ᱠᱟᱱᱟ ᱠᱤᱱ᱾ ᱟᱫᱚ ᱦᱚᱲ ᱪᱮᱛᱟᱱ ᱨᱮᱜᱮ ᱱᱚᱝᱠᱟ ᱱᱟᱦᱟᱪᱟᱨ ᱪᱮᱫᱟᱜ ᱦᱩᱭᱩᱜ ᱠᱟᱱᱟ? ᱪᱮᱫᱟᱜ ᱞᱮᱠᱟᱛᱮ ᱦᱚᱲ ᱤᱱᱟᱹᱜ ᱠᱚᱢᱡᱳᱨ ᱵᱚᱱ ᱵᱩᱡᱷᱟᱹᱜ ᱠᱟᱱᱟ ᱠᱤ ᱮᱠ ᱛᱚ ᱚᱯᱷᱤᱥᱟᱨ ᱦᱩᱭ ᱠᱟᱛᱮ ᱡᱟᱦᱟᱸᱭ ᱤᱱᱟᱹᱜ ᱟᱥᱟᱱᱤ ᱛᱮᱠᱚ ᱜᱚᱡ ᱫᱟᱲᱮᱭᱟᱠᱤᱱ ᱠᱟᱱᱟ? ᱪᱮᱫᱟᱜ? ᱟᱫᱚ ᱱᱤᱭᱟᱹ ᱫᱚ ᱟᱵᱚ ᱪᱮᱛᱟᱱ ᱨᱮ, ᱟᱵᱚᱨᱮᱱ ᱵᱚᱱ ᱛᱤᱸᱜᱩ ᱠᱮᱫᱮᱭᱟ ᱯᱚᱞᱤᱴᱤᱥᱤᱭᱟᱱ ᱥᱮ ᱡᱟᱦᱟᱸᱭ ᱜᱮ ᱟᱵᱚ ᱱᱮᱛᱟ ᱥᱮ ᱟᱵᱚᱨᱮᱱ ᱮᱠᱴᱤᱵᱷᱤᱥᱴ, ᱱᱤᱭᱟᱹ ᱨᱮ ᱠᱟᱛᱷᱟ ᱠᱚ ᱩᱴᱷᱟᱹᱣ ᱫᱟ ᱥᱮ ᱯᱚᱞᱤᱴᱤᱥᱤᱭᱟᱱ ᱠᱟᱛᱷᱟ ᱵᱟᱠᱚ ᱩᱴᱷᱟᱹᱣ ᱫᱟ, ᱚᱱᱟ ᱫᱚ ᱵᱟᱠᱚ ᱧᱟᱢ ᱫᱟ ᱠᱟᱛᱷᱟ᱾ ᱟᱨ ᱠᱟᱹᱦᱤ ᱱᱟ ᱠᱟᱹᱦᱤ ᱟᱵᱚ ᱦᱚᱲ ᱦᱚᱯᱚᱱ ᱨᱮᱦᱚᱸ ᱟᱹᱰᱤ ᱜᱟᱱ ᱵᱚᱛᱚᱨ ᱢᱮᱱᱟᱜᱼᱟ ᱠᱤ ᱟᱜᱟᱨ ᱱᱤᱭᱟᱹ ᱠᱟᱛᱷᱟ ᱵᱚᱱ ᱩᱴᱷᱟᱹᱣ ᱞᱮᱠᱷᱟᱡ ᱤᱧ ᱪᱮᱛᱟᱱ ᱨᱮ ᱡᱟᱦᱟᱱᱟᱜ ᱠᱩᱪ ᱱᱟᱦᱟᱪᱟᱨ ᱦᱩᱭ ᱫᱟᱲᱮᱭᱟᱜᱼᱟ ᱥᱮ ᱞᱟᱹᱠᱛᱤ ᱦᱩᱭ ᱫᱟᱲᱮᱭᱟᱜᱼᱟ, ᱦᱚᱨ ᱵᱤᱨ ᱨᱮ ᱥᱮ ᱡᱟᱦᱟᱸ ᱛᱤᱱ ᱨᱮᱜᱮ ᱟᱵᱚ ᱪᱮᱛᱟᱱ ᱨᱮ ᱡᱟᱦᱟᱱᱟᱜ ᱠᱚ ᱦᱟᱢᱞᱟ ᱫᱟᱲᱮᱭᱟᱜᱼᱟ᱾ ᱥᱮ ᱤᱧ ᱜᱤᱧ ᱞᱟᱹᱭᱫᱟ ᱛᱮᱦᱮᱧ ᱨᱮᱱᱟᱜ ᱠᱟᱛᱷᱟ, ᱦᱚᱞᱟ ᱢᱤᱫᱴᱮᱡ ᱜᱷᱚᱴᱱᱟ ᱜᱷᱟᱴᱟᱣᱱᱟ, ᱯᱤᱪᱷᱞᱤ ᱵᱟᱨ ᱡᱚ ᱮᱯᱤᱥᱳᱰ ᱨᱮ ᱵᱚᱱ ᱧᱩᱛᱩᱢ ᱠᱚᱵᱚᱱ ᱧᱩᱢ ᱵᱟᱲᱟ ᱞᱮᱫᱟ, ᱩᱱᱠᱩ ᱡᱚᱛᱚ ᱪᱮᱛᱟᱱ ᱨᱮ ᱟᱡ ᱠᱤ ᱰᱮᱴ ᱨᱮ ᱤᱰᱤ ᱭᱟᱜ ᱪᱷᱟᱯᱟ ᱯᱟᱲᱟᱣᱱᱟ᱾ ᱟᱨ ᱥᱟᱶ ᱥᱟᱶᱛᱮ ᱩᱱᱠᱩ ᱡᱚᱛᱚ ᱪᱮᱛᱟᱱ ᱨᱮ ᱱᱤᱛᱚᱜ ᱤᱱᱠᱩᱣᱟᱭᱨᱤ ᱠᱚᱢᱤᱥᱚᱱ ᱵᱟᱹᱭᱴᱷᱟᱹᱣ ᱠᱟᱱᱟ᱾ ᱟᱨ ᱡᱚᱛᱚᱣᱟᱜ ᱠᱷᱟᱛᱟ ᱠᱷᱚᱡ, ᱚᱲᱟᱜ ᱠᱷᱚᱡ ᱠᱟᱨᱳᱲ ᱴᱟᱠᱟ ᱧᱟᱢ ᱠᱟᱱᱟ᱾ ᱟᱨ ᱥᱟᱶ ᱥᱟᱶᱛᱮ ᱩᱱᱠᱩ ᱡᱚᱛᱚ ᱠᱚ ᱡᱟᱦᱟᱞ ᱠᱟᱜ ᱠᱚᱣᱟ᱾ ᱞᱮᱠᱤᱱ ᱠᱟᱹᱦᱤ ᱱᱟ ᱠᱟᱹᱦᱤ ᱦᱚᱲ ᱪᱮᱛᱟᱱ ᱨᱮ ᱵᱚᱛᱚᱨ ᱢᱮᱱᱟᱜᱼᱟ, ᱤᱧ ᱪᱮᱛᱟᱱ ᱨᱮ ᱵᱚᱛᱚᱨ ᱢᱮᱱᱟᱜᱼᱟ, ᱥᱮ ᱟᱹᱰᱤ ᱜᱟᱱ ᱦᱚᱲ ᱪᱮᱛᱟᱱ ᱨᱮᱦᱚᱸ ᱵᱚᱛᱚᱨ ᱢᱮᱱᱟᱜᱼᱟ ᱠᱤ ᱱᱚᱝᱠᱟ ᱫᱚ ᱪᱤᱠᱟ ᱦᱩᱭᱱᱟ, ᱚᱠᱚᱭ ᱦᱚᱭᱛᱮ ᱦᱩᱭᱱᱟ᱾ ᱟᱫᱚ ᱱᱤᱭᱟᱹ ᱫᱚ ᱥᱚᱨᱠᱟᱨᱟᱜ ᱱᱚᱡᱚᱨ ᱦᱚᱸ ᱢᱮᱱᱟᱜᱼᱟ, ᱥᱚᱨᱠᱟᱨ ᱦᱚᱸ ᱟᱹᱰᱤ ᱜᱟᱱ ᱠᱚ ᱧᱮᱞ ᱧᱟᱢ ᱮᱫᱟ, ᱠᱤᱱᱛᱩ ᱠᱟᱹᱦᱤ ᱱᱟ ᱠᱟᱹᱦᱤ ᱥᱚᱨᱠᱟᱨᱟᱜ ᱦᱚᱸ ᱠᱟᱹᱦᱤ ᱱᱟ ᱪᱷᱩᱴ ᱢᱮᱱᱟᱜᱼᱟ ᱠᱤ ᱟᱠᱷᱤᱨ ᱯᱨᱚᱥᱟᱥᱚᱱ ᱪᱮᱛᱟᱱ ᱨᱮ ᱱᱚᱝᱠᱟ ᱱᱟᱦᱟᱪᱟᱨ ᱪᱮᱫᱟᱜ ᱦᱩᱭᱩᱜ ᱠᱟᱱᱟ, ᱚᱱᱟ ᱦᱚᱸ ᱦᱚᱲ ᱪᱮᱛᱟᱱ ᱨᱮᱜᱮ᱾ ᱟᱵᱷᱤ ᱡᱚ ᱵᱷᱤ ᱜᱷᱚᱴᱱᱟ ᱦᱩᱭ ᱠᱟᱱᱟ ᱦᱚᱨᱤᱭᱟᱱᱟ ᱨᱮ ᱥᱮ ᱱᱚᱰᱮ, ᱟᱫᱚ ᱱᱚᱰᱮ ᱫᱚ ᱟᱭᱳ ᱦᱚᱲ ᱡᱚ ᱟᱵᱚ ᱛᱟᱞᱟᱨᱮᱱ ᱛᱤᱨᱞᱟᱹ ᱦᱚᱯᱚᱱᱮ ᱛᱟᱦᱮᱸ ᱠᱟᱱᱟ, ᱤᱱᱟᱹᱜ ᱠᱚᱢᱡᱳᱨ ᱠᱚ ᱵᱩᱡᱷᱟᱹᱣ ᱠᱮᱫᱮᱭᱟ ᱠᱤ ᱯᱤᱠᱟᱯ ᱵᱷᱮᱱ ᱛᱮᱠᱚ ᱛᱮᱱ ᱜᱚᱡ ᱠᱮᱫᱮᱭᱟ᱾ ᱟᱠᱷᱤᱨ ᱪᱮᱫ ᱠᱟᱹᱢᱤ ᱠᱟᱱᱟ? ᱟᱠᱷᱤᱨ ᱩᱱᱠᱩᱣᱟᱜ ᱢᱚᱱᱳᱵᱚᱞ ᱪᱤᱠᱟᱛᱮ ᱤᱱᱟᱹᱜ ᱵᱟᱲᱦᱟᱣ ᱠᱟᱱᱟ ᱠᱤ ᱟᱵᱚ ᱦᱚᱲ ᱦᱚᱯᱚᱱ ᱯᱩᱞᱤᱥ ᱚᱯᱷᱤᱥᱟᱨ ᱦᱩᱭ ᱠᱟᱛᱮ ᱠᱚ ᱵᱟᱹᱲᱤᱡ ᱠᱟᱛᱮ ᱠᱚ ᱫᱟᱹᱲ ᱠᱮᱫᱟ? ᱟᱨ ᱴᱷᱤᱠ ᱚᱱᱠᱟ ᱜᱮ ᱜᱷᱚᱴᱱᱟ ᱦᱚᱨᱤᱭᱟᱱᱟ ᱨᱮ ᱰᱤᱮᱥᱯᱤ ᱨᱮᱝᱠ ᱨᱮᱱ ᱦᱚᱲ, ᱩᱱᱠᱩ ᱢᱟᱯᱷᱤᱭᱟ ᱨᱟᱡᱽ ᱯᱟᱭᱥᱟ ᱛᱮ ᱤᱱᱟᱹᱜ ᱡᱟᱹᱥᱛᱤ ᱠᱚ ᱞᱟᱦᱟᱣ ᱠᱟᱱᱟ ᱟᱵᱚ ᱪᱮᱛᱟᱱ ᱨᱮ ᱠᱤ ᱩᱱᱠᱩ ᱫᱚ ᱡᱟᱦᱟᱱᱟᱜ ᱵᱚᱛᱚᱨ ᱵᱟᱹᱱᱩᱜ ᱛᱟᱠᱚᱣᱟ᱾ ᱵᱚᱛᱚᱨ ᱤᱥᱞᱤᱭᱮ ᱦᱚᱸ ᱵᱟᱹᱱᱩᱜᱼᱟ ᱠᱤ ᱥᱚᱨᱠᱟᱨ ᱥᱚᱝᱨᱚᱠᱷᱚᱱ ᱠᱚ ᱮᱢᱟ ᱠᱚ ᱠᱟᱱᱟ, ᱩᱱᱠᱩᱣᱟᱜ ᱜᱚᱴᱵᱚᱱᱫᱷᱚᱱ ᱛᱮ ᱥᱚᱨᱠᱟᱨ ᱯᱟᱭᱥᱟ ᱠᱚ ᱮᱢᱟ ᱠᱚ ᱠᱟᱱᱟ, ᱠᱟᱹᱦᱤ ᱱᱟ ᱠᱟᱹᱦᱤ ᱴᱮᱠᱥ ᱨᱮ ᱠᱟᱹᱢᱤ ᱠᱟᱛᱮ ᱵᱟᱧᱪᱟᱣ ᱦᱩᱣᱟ ᱯᱟᱭᱥᱟ, ᱵᱮᱠ ᱢᱮᱛᱟ ᱠᱚᱣᱟ ᱠᱚ ᱛᱷᱚᱨ, ᱵᱮᱠ ᱰᱳᱨ, ᱵᱮᱠ ᱥᱴᱮᱡᱽ, ᱡᱟᱦᱟᱸ ᱠᱷᱚᱡ ᱜᱮᱠᱚ ᱮᱢᱟ ᱠᱚ ᱠᱟᱱᱟ, ᱡᱮᱢᱚᱱ ᱩᱱᱠᱩ ᱦᱚᱸ ᱫᱟᱲᱮ ᱜᱚᱲᱚ ᱠᱚ ᱮᱢᱟ ᱠᱚ ᱠᱟᱱᱟ ᱥᱚᱨᱠᱟᱨ᱾ ᱟᱨ ᱚᱱᱟ ᱯᱚᱭᱥᱟ ᱛᱮᱜᱮ ᱱᱮᱠᱥᱴ ᱤᱞᱮᱠᱥᱚᱱ ᱠᱚ ᱞᱟᱹᱲᱦᱟᱹᱭᱟ᱾ ᱟᱫᱚ ᱱᱤᱭᱟᱹ ᱫᱚ ᱠᱟᱹᱦᱱᱤ ᱠᱤ ᱵᱟᱛ ᱠᱟᱱᱟ, ᱱᱤᱭᱟᱹ ᱫᱚ ᱵᱟᱝ ᱥᱚᱫᱚᱨᱚᱜ ᱠᱟᱱᱟ, ᱞᱮᱠᱤᱱ ᱡᱚᱛᱚ ᱦᱚᱲ ᱠᱚ ᱵᱟᱲᱟᱭᱟ᱾ ᱟᱵᱚ ᱫᱚ ᱮᱠᱴᱤᱵᱷᱤᱥᱴ ᱠᱟᱱᱟ ᱵᱚᱱ, ᱠᱷᱮᱛ ᱨᱮᱵᱚᱱ ᱫᱟᱬᱟᱱᱚᱜ ᱠᱟᱱᱟ, ᱵᱚᱱ ᱵᱟᱲᱟᱭᱟ ᱠᱤ ᱠᱚᱱ ᱠᱟᱭᱥᱟ ᱦᱮ, ᱪᱮᱫ ᱞᱮᱠᱟ ᱠᱚ ᱪᱤᱠᱟᱭᱫᱟ᱾ ᱟᱫᱚ ᱱᱤᱭᱟᱹ ᱠᱚᱜᱮ ᱟᱵᱚ ᱵᱚᱦᱩᱛ ᱜᱟᱱ ᱦᱚᱲ ᱵᱚᱱ ᱡᱟᱜᱽᱨᱩᱠᱮᱫ ᱠᱚᱣᱟ, ᱵᱚᱦᱩᱛ ᱜᱟᱱ ᱦᱚᱲ ᱠᱚ ᱡᱟᱜᱽᱨᱩᱠ ᱠᱟᱱᱟ᱾ ᱟᱡ ᱠᱮ ᱰᱮᱴ ᱨᱮ ᱡᱷᱟᱲᱠᱷᱚᱸᱰ ᱨᱮ ᱫᱩᱢᱠᱟ ᱦᱩᱭᱱᱟ, ᱯᱟᱠᱩᱲ ᱦᱩᱭᱱᱟ, ᱥᱟᱦᱮᱵᱽᱜᱚᱸᱡᱽ ᱦᱩᱭᱱᱟ, ᱱᱤᱭᱟᱹ ᱠᱚ ᱠᱷᱮᱛ ᱨᱮ ᱚᱞ ᱴᱳᱴᱟᱞ ᱡᱟᱦᱟᱸ ᱛᱤᱱᱟᱹᱜ ᱜᱮ ᱱᱚᱡᱚᱨ ᱵᱚᱱ ᱫᱚᱲᱟᱣᱟ, ᱡᱟᱦᱟᱸ ᱛᱤᱱᱟᱹᱜ ᱜᱮ ᱵᱩᱨᱩ ᱢᱮᱱᱟᱜᱼᱟ, ᱡᱚᱛᱚ ᱠᱚ ᱦᱟᱰᱟᱜ ᱪᱟᱵᱟ ᱠᱮᱫᱟ, ᱞᱟ ᱵᱷᱩᱸᱰᱟᱹᱭ ᱪᱟᱵᱟ ᱠᱮᱫᱟ, ᱵᱟᱹᱲᱤᱡ ᱪᱟᱵᱟ ᱠᱮᱫᱟ ᱠᱚ᱾ ᱟᱨ ᱱᱤᱭᱟᱹ ᱠᱟᱨᱚᱱ ᱫᱚ ᱚᱠᱚᱭ ᱠᱟᱱᱟ ᱠᱚ? ᱚᱠᱚᱭᱟᱜ ᱱᱩᱠᱥᱟᱱ ᱦᱩᱭᱱᱟ? ᱚᱠᱚᱭ ᱱᱤᱛᱚᱜ ᱦᱚᱸ ᱪᱟᱯᱩ ᱡᱩᱲᱩ ᱜᱮ ᱵᱟᱵᱚᱱ ᱧᱟᱢ ᱠᱟᱫᱟ, ᱟᱵᱚᱣᱟᱜ ᱡᱚ ᱜᱮ ᱢᱮᱱᱟᱜᱼᱟ ᱥᱚᱢᱯᱚᱛᱛᱤ, ᱡᱚᱛᱚ ᱠᱚ ᱞᱩᱴᱟᱹᱣ ᱪᱟᱵᱟ ᱠᱮᱫᱟ᱾ ᱟᱵᱚ ᱡᱟᱦᱟᱸ ᱥᱮᱫ ᱵᱚᱱ ᱠᱚᱭᱚᱜᱟ, ᱡᱚ ᱵᱤᱨ ᱵᱟᱱᱴᱟ ᱥᱮ ᱡᱟᱦᱟᱱᱟᱜ ᱠᱚ ᱧᱮᱞ ᱧᱟᱢᱚᱜᱼᱟ, ᱪᱮᱬᱮ ᱪᱩᱯᱲᱩ ᱠᱚ, ᱩᱱᱠᱩ ᱱᱮᱛᱟᱨ ᱠᱚ ᱵᱟᱠᱚ ᱧᱮᱞ ᱧᱟᱢᱚᱜ ᱠᱟᱱᱟ᱾ ᱪᱮᱛᱟᱱ ᱠᱷᱚᱡ ᱫᱟᱜ ᱦᱤᱡᱩᱜ ᱠᱟᱱᱟ, ᱚᱲᱟᱜ ᱛᱮ ᱵᱚᱞᱚᱜ ᱠᱟᱱᱟ ᱜᱟᱫ, ᱦᱟᱥᱟ, ᱫᱷᱩᱞ, ᱢᱤᱴᱴᱤ, ᱠᱷᱮᱛ ᱵᱟᱹᱲᱤᱡ ᱪᱟᱵᱟᱭᱮᱱᱟ᱾ ᱱᱤᱛᱚᱜ ᱦᱩᱲᱩ ᱵᱟᱝ ᱦᱩᱭᱩᱜ ᱠᱟᱱᱟ, ᱠᱷᱮᱛ ᱨᱮ ᱡᱟᱦᱟᱱᱟᱜ ᱜᱮ ᱵᱟᱝ ᱦᱩᱭᱩᱜ ᱠᱟᱱᱟ᱾ ᱚᱱᱟ ᱠᱟᱨᱚᱱ ᱛᱮ ᱥᱚᱨᱠᱟᱨ ᱫᱚ ᱱᱚᱣᱟ ᱫᱚ ᱵᱟᱝ ᱧᱮᱞ ᱧᱟᱢ ᱮᱫᱟᱭ, ᱟᱨ ᱵᱟᱭ ᱧᱮᱞ ᱫᱟᱲᱮᱭᱟᱜᱼᱟ ᱛᱤᱥ ᱦᱚᱸ᱾ ᱠᱟᱦᱮ ᱠᱤ ᱩᱱᱤ ᱫᱚ ᱯᱟᱭᱥᱟᱭ ᱧᱮᱞ ᱮᱫᱟ ᱠᱤ ᱚᱠᱚᱭ ᱠᱟᱢᱟᱣ ᱠᱟᱛᱮ ᱤᱢᱟᱹᱧ ᱠᱟᱱᱟ, ᱚᱠᱚᱭ ᱛᱟᱭᱚᱢ ᱥᱮᱫ ᱠᱷᱚᱱ ᱯᱟᱭᱥᱟᱭ ᱤᱢᱟᱹᱧ ᱠᱟᱱᱟ, ᱡᱮᱢᱚᱱ ᱤᱧ ᱟᱨᱦᱚᱸ ᱥᱚᱨᱠᱟᱨᱤᱧ ᱵᱮᱱᱟᱣ ᱫᱟᱲᱮᱭᱟᱜᱼᱟ, ᱤᱧ ᱨᱮᱱ, ᱤᱧ ᱠᱚ ᱜᱚᱲᱚᱣᱟᱹᱧ᱾ ᱟᱫᱚ ᱱᱤᱭᱟᱹ ᱫᱚ ᱮᱠᱴᱤᱵᱷᱤᱥᱴ ᱜᱮᱠᱚ ᱨᱚᱲ ᱫᱟᱲᱮᱭᱟᱜᱼᱟ, ᱱᱩᱠᱩ ᱯᱚᱞᱤᱴᱤᱥᱤᱭᱟᱱ ᱫᱚ ᱵᱟᱠᱚ ᱨᱚᱲᱟ᱾ ᱟᱨ ᱯᱚᱞᱤᱴᱤᱥᱤᱭᱟᱱ ᱫᱚ ᱤᱥᱞᱤᱭᱮ ᱵᱟᱠᱚ ᱨᱚᱲᱟ, ᱩᱱᱠᱩ ᱫᱚ ᱫᱟᱵᱟ ᱦᱩᱣᱟ ᱢᱮᱱᱟᱜ ᱠᱚᱣᱟ ᱠᱤ ᱤᱧ ᱡᱟᱦᱟᱸᱧ ᱨᱚᱲ ᱠᱷᱟᱡ ᱤᱧ ᱫᱚ ᱵᱷᱳᱴ ᱵᱟᱹᱧ ᱧᱟᱢᱟ᱾ ᱚᱱᱟ ᱠᱚ ᱢᱮᱱ ᱠᱟᱫᱟ, ᱟᱵᱚᱣᱟᱜ ᱫᱤᱥᱚᱢ, ᱟᱵᱚᱣᱟᱜ ᱨᱟᱡᱽ ᱫᱚ ᱪᱟᱵᱟᱭᱮᱱᱟ, ᱱᱤᱛᱚᱜ ᱫᱚ ᱦᱩᱭᱱᱟ ᱫᱤᱠᱩᱣᱟᱜ ᱫᱤᱥᱚᱢ, ᱢᱩᱥᱞᱟᱹᱣᱟᱜ ᱨᱟᱡᱽ᱾ ᱟᱨ ᱱᱤᱭᱟᱹ ᱠᱟᱛᱷᱟ ᱫᱚ ᱫᱚᱦᱚ ᱦᱩᱭᱩᱜ ᱜᱮᱭᱟ᱾ ᱟᱵᱚᱨᱮᱱ ᱦᱮᱢᱚᱱᱛ ᱥᱚᱨᱠᱟᱨ ᱫᱚ ᱤᱱᱟᱹᱜ ᱡᱚᱠᱩ ᱦᱚᱲ ᱩᱱᱠᱩᱣᱟᱜ ᱢᱚᱱᱮ ᱠᱷᱚᱡ ᱩᱱᱤ ᱯᱷᱮᱰ ᱪᱟᱵᱟᱭᱮᱱᱟ ᱯᱩᱨᱤ ᱛᱟᱨᱟ ᱠᱷᱚᱡ᱾ ᱠᱤ ᱦᱚᱲ ᱪᱮᱫ ᱞᱮᱠᱟ ᱠᱚ ᱦᱩᱫᱤᱥ ᱞᱮᱫᱟ, ᱟᱵᱚᱨᱮᱱ ᱥᱚᱨᱠᱟᱨ ᱵᱚᱱ ᱵᱮᱱᱟᱣᱮᱭᱟ, ᱟᱜᱼᱥᱟᱨ ᱧᱮᱞ ᱛᱮᱠᱚ ᱩᱱᱠᱩ ᱠᱚ ᱡᱷᱟᱹᱞᱤᱭᱮᱱᱟ ᱠᱤ ᱦᱮᱸ, ᱟᱜᱼᱥᱟᱨ ᱠᱟᱱᱟ, ᱟᱵᱚᱣᱟᱜ ᱦᱚᱲ ᱦᱚᱯᱚᱱᱟᱜ ᱠᱟᱱᱟ, ᱟᱵᱚᱣᱟᱜ ᱥᱚᱠᱛᱤ ᱠᱟᱱᱟ, ᱠᱤ ᱟᱵᱚ ᱠᱚ ᱮᱢᱟ ᱵᱚᱱᱟ ᱥᱚᱠᱛᱤ ᱟᱨ ᱜᱚᱲᱚ ᱮᱢᱟ ᱵᱚᱱᱟ᱾ ᱟᱨ ᱞᱮᱠᱤᱱ ᱱᱤᱭᱟᱹ ᱟᱜᱼᱥᱟᱨ ᱫᱚ ᱠᱷᱟᱹᱞᱤ ᱡᱷᱟᱹᱞᱤ ᱞᱟᱹᱜᱤᱫ ᱠᱟᱱᱟ, ᱦᱚᱲᱮ ᱡᱷᱟᱹᱞᱤ ᱠᱮᱫ ᱠᱚᱣᱟ ᱟᱨ ᱡᱷᱟᱹᱞᱤ ᱠᱟᱛᱮ ᱵᱷᱳᱴ ᱮ ᱟᱛᱟᱝ ᱠᱮᱫᱟ, ᱟᱨ ᱢᱮᱱᱠᱷᱟᱱ ᱱᱤᱛ ᱫᱚ ᱪᱟᱯᱚ ᱡᱩᱲᱩ ᱦᱚᱸ ᱵᱟᱵᱚᱱ ᱧᱟᱢ ᱮᱫᱟ, ᱡᱚᱛᱚ ᱠᱷᱚᱡ ᱵᱚᱱ ᱟᱣᱩᱴ ᱮᱱᱟ᱾ ᱢᱮᱱᱠᱷᱟᱱ ᱟᱹᱰᱤᱜᱟᱱ ᱦᱚᱲ ᱠᱚ ᱵᱟᱲᱟᱭ ᱧᱟᱢ ᱮᱫᱟ, ᱟᱨ ᱵᱟᱲᱟᱭ ᱠᱟᱛᱮ ᱠᱚ ᱥᱟᱢᱱᱮ ᱠᱚ ᱦᱤᱡᱩᱜ ᱠᱟᱱᱟ, ᱦᱮᱡ ᱠᱟᱛᱮ ᱠᱚ ᱨᱚᱲ ᱮᱫᱟ᱾ ᱱᱤᱛᱚᱜ ᱥᱟᱢᱱᱮ ᱥᱚᱨᱠᱟᱨ ᱠᱚ ᱢᱚᱪᱟ ᱨᱮᱠᱚ ᱢᱮᱱ ᱫᱟᱲᱮᱣᱟᱭ ᱠᱟᱱᱟ ᱠᱤ ᱟᱢ ᱫᱚ ᱱᱚᱰᱮ ᱜᱟᱞᱟᱛ ᱢᱮᱱᱟᱢᱟ, ᱥᱮ ᱦᱟᱨ ᱡᱟᱭᱜᱟ ᱦᱟᱨ ᱜᱷᱟᱴ ᱨᱮ ᱟᱢ ᱜᱟᱞᱟᱛ ᱢᱮᱱᱟᱢᱟ, ᱟᱢᱟᱜ ᱱᱟ CNT SPT act ᱞᱟᱹᱜᱩᱜ ᱠᱟᱱᱟ, ᱱᱟ ᱯᱮᱥᱟ ᱠᱟᱹᱱᱩᱱ ᱞᱟᱹᱜᱩᱜ ᱠᱟᱱᱟ, ᱱᱟ ᱯᱟᱸᱪᱣᱤ ᱚᱱᱩᱥᱩᱪᱤ ᱞᱟᱹᱜᱩᱜ ᱠᱟᱱᱟ, ᱟᱨ ᱱᱟ ᱦᱤ ᱟᱢ ᱦᱚᱲ ᱪᱮᱛᱟᱱ ᱨᱮ ᱱᱟ ᱨᱳᱰ ᱠᱟ ᱥᱩᱵᱤᱫᱷᱟᱢ ᱮᱢᱚᱜ ᱠᱟᱱᱟ, ᱱᱟ ᱡᱚᱱ ᱡᱤᱵᱚᱱ ᱪᱮᱫ ᱞᱮᱠᱟ ᱠᱚ ᱡᱤᱣᱮᱫᱚᱜ ᱠᱟᱱᱟ, ᱦᱚᱲ ᱪᱮᱫ ᱞᱮᱠᱟ ᱠᱚ ᱜᱚᱡᱚᱜ ᱠᱟᱱᱟ, ᱦᱚᱲ ᱚᱱᱟ ᱦᱚᱸ ᱵᱟᱢ ᱧᱮᱞᱮᱫ ᱠᱚᱣᱟ᱾ ᱟᱢ ᱫᱚ ᱠᱷᱟᱹᱞᱤ ᱵᱷᱳᱴ ᱵᱮᱝᱠ ᱠᱷᱚᱡ ᱢᱚᱛᱞᱚᱵ ᱢᱮᱱᱟᱜᱼᱟ, ᱦᱚᱲ ᱠᱷᱚᱡ ᱫᱚ ᱢᱚᱛᱞᱚᱵ ᱵᱟᱹᱱᱩᱜᱼᱟ᱾ ᱦᱚᱲ ᱢᱤᱫᱴᱮᱡ ᱦᱚᱲ ᱟᱜᱟᱨ ᱮᱠᱴᱤᱵᱷᱤᱥᱴ ᱢᱮᱱᱟᱜ ᱠᱷᱟᱡ, ᱩᱱᱤ ᱫᱟᱵᱟᱣ ᱠᱚ ᱮᱢᱟᱭ ᱠᱟᱱᱟ ᱚᱠᱚᱭ? ᱛᱚ ᱮᱴᱟᱜ, ᱟᱵᱚ ᱦᱚᱲ ᱦᱚᱯᱚᱱ ᱫᱚ ᱵᱟᱝ, ᱮᱴᱟᱜ ᱡᱟᱹᱛ ᱯᱟᱹᱨᱥᱤ ᱠᱚ ᱟᱵᱚ ᱠᱚ ᱫᱟᱵᱟᱣ ᱠᱚ ᱮᱢᱟ ᱵᱚᱱ ᱠᱟᱱᱟ᱾ ᱟᱵᱚ ᱪᱮᱛᱟᱱ ᱨᱮᱱ ᱢᱟᱹᱞᱤᱠ ᱫᱚ ᱚᱠᱚᱭ ᱛᱤᱸᱜᱩ ᱠᱟᱱᱟ? ᱮᱴᱟᱜ ᱡᱟᱹᱛ ᱯᱟᱹᱨᱥᱤ᱾ ᱩᱱᱠᱩ ᱟᱵᱚ ᱠᱚ ᱪᱟᱞᱟᱣ ᱵᱟᱱᱟᱣᱮᱫ ᱵᱚᱱᱟ᱾ ᱡᱚᱵᱠᱤ ᱟᱵᱚᱣᱟᱜ ᱵᱷᱳᱴ ᱵᱮᱝᱠ, ᱟᱵᱚᱣᱟᱜ ᱫᱤᱥᱚᱢ, ᱟᱵᱚᱣᱟᱜ ᱨᱟᱡᱽ, ᱟᱵᱚ ᱜᱮ ᱢᱟᱹᱞᱤᱠ, ᱟᱵᱚ ᱜᱮ ᱢᱚᱡᱫᱩᱨ᱾ ᱞᱮᱠᱤᱱ ᱱᱤᱛ ᱠᱟᱛᱮ ᱪᱮᱫ ᱪᱤᱠᱟ ᱦᱩᱭ ᱠᱟᱱᱟ ᱠᱤ ᱟᱵᱚ ᱪᱟᱞᱟᱣ ᱵᱟᱱᱟᱣ ᱞᱟᱹᱜᱤᱫ ᱢᱤᱫᱴᱮᱡ ᱠᱚ ᱢᱮᱱᱟ ᱛᱷᱚᱨ, ᱟᱭᱢᱟ ᱰᱷᱮᱨ ᱵᱷᱤᱰᱤ ᱫᱟᱹᱲ ᱦᱚᱪᱚᱭ ᱞᱟᱹᱜᱤᱫ ᱥᱮᱛᱟ ᱠᱚ ᱞᱟᱜᱟᱣ ᱠᱟᱜ ᱠᱚᱣᱟ᱾ ᱚᱱᱮ ᱚᱱᱠᱟ ᱞᱮᱠᱟᱛᱮ ᱟᱵᱚ ᱫᱚ ᱢᱤᱫᱴᱮᱡ ᱥᱮᱛᱟ ᱞᱮᱠᱟ ᱠᱚ ᱡᱷᱚᱲᱟᱣ ᱦᱚᱪᱚᱭᱮᱫ ᱵᱚᱱᱟ᱾ ᱚᱱᱟ ᱦᱚᱸ ᱫᱤᱠᱩ ᱯᱩᱥᱤ ᱠᱷᱚᱡ᱾ ᱮᱢᱟᱱ ᱛᱮᱭᱟᱜ ᱠᱚ ᱢᱮᱱᱟᱜ ᱠᱚᱣᱟ, ᱧᱩᱛᱩᱢ ᱫᱚ ᱵᱟᱹᱧ ᱧᱩᱢᱟ, ᱡᱚᱛᱚ ᱦᱚᱲ ᱠᱚ ᱵᱟᱲᱟᱭ ᱠᱟᱱ ᱜᱮᱭᱟ᱾ ᱴᱷᱤᱠ ᱜᱮᱭᱟ᱾ ᱟᱫᱚ ᱜᱚᱢᱠᱮ, ᱤᱧ ᱫᱚ ᱱᱚᱣᱟ ᱜᱤᱧ ᱢᱮᱱᱟ ᱠᱤ ᱱᱤᱭᱟᱹ ᱠᱚ ᱫᱚ ᱟᱵᱚ ᱡᱟᱵ ᱛᱟᱠ ᱡᱟᱱᱛᱟ ᱵᱟᱵᱚᱱ ᱡᱟᱜᱽᱨᱩᱠᱚᱜᱼᱟ, ᱡᱚᱛᱚ ᱦᱚᱲ ᱛᱤᱸᱜᱩ ᱵᱟᱵᱚᱱ ᱠᱮᱴᱮᱡᱚᱜᱼᱟ, ᱡᱚᱛᱚ ᱦᱚᱲ ᱢᱤᱫ ᱥᱟᱶᱛᱮ ᱟᱣᱟᱡᱽ ᱵᱟᱵᱚᱱ ᱩᱴᱷᱟᱹᱣᱟ, ᱟᱨ ᱥᱟᱶ ᱥᱟᱶᱛᱮ ᱴᱨᱟᱭᱤᱵᱽ ᱴᱤᱵᱷᱤ ᱟᱹᱰᱤ ᱜᱟᱱ ᱥᱟᱨᱦᱟᱣ ᱤᱧ ᱮᱢᱟᱣᱟ ᱠᱤ ᱥᱟᱨᱦᱟᱣ ᱫᱚ ᱱᱚᱣᱟ ᱱᱚᱝᱠᱟᱛᱮ ᱠᱤ ᱱᱚᱣᱟ ᱠᱟᱛᱷᱟ ᱫᱚ ᱢᱤᱫᱴᱮᱡ ᱦᱚᱸ ᱢᱤᱰᱤᱭᱟ ᱪᱮᱱᱮᱞ ᱵᱟᱠᱚ ᱩᱴᱷᱟᱹᱣᱟ, ᱟᱨ ᱛᱤᱥ ᱦᱚᱸ ᱵᱟᱠᱚ ᱩᱴᱷᱟᱹᱣᱟ, ᱤᱥᱞᱤᱭᱮ ᱠᱤ ᱩᱱᱠᱩ ᱫᱚ ᱧᱟᱢ ᱫᱟᱠᱚ᱾ ᱩᱱᱠᱩ ᱫᱚ ᱦᱟᱱᱛᱮ ᱱᱟᱛᱮ ᱠᱷᱚᱡ ᱪᱟᱯᱩ ᱡᱩᱲᱩ ᱠᱚ ᱧᱟᱢ ᱫᱟ᱾ ᱟᱨ ᱴᱨᱟᱭᱤᱵᱽ ᱴᱤᱵᱷᱤ ᱫᱚ ᱟᱵᱚ ᱟᱜᱟᱨ ᱴᱨᱟᱭᱤᱵᱽ ᱦᱩᱭ ᱠᱟᱛᱮ ᱦᱚᱸ ᱴᱨᱟᱭᱤᱵᱟᱜ ᱠᱟᱛᱷᱟ ᱵᱟᱝ ᱩᱴᱷᱟᱹᱣ ᱞᱮᱠᱷᱟᱡ ᱫᱚ ᱪᱤᱠᱟᱛᱮ ᱦᱩᱭᱩᱜᱼᱟ, ᱪᱤᱠᱟᱛᱮ ᱜᱟᱱᱚᱜᱼᱟ? ᱮᱠᱟᱞ, ᱮᱠᱟᱞ ᱜᱚᱢᱠᱮ᱾ ᱚᱱᱮ ᱚᱱᱠᱟ ᱞᱮᱠᱟ ᱛᱮᱜᱮ ᱟᱵᱚ ᱫᱚ ᱮᱠᱟᱞ, ᱮᱠᱟᱞ, ᱥᱩᱱᱤᱞ ᱜᱚᱢᱠᱮ ᱡᱟᱦᱟᱸ ᱞᱮᱠᱟ ᱞᱟᱹᱭ ᱠᱮᱜᱼᱟᱭ, ᱴᱨᱟᱭᱤᱵᱽ ᱴᱤᱵᱷᱤ ᱱᱚᱝᱠᱟ ᱠᱟᱹᱢᱤᱭᱮᱫᱟ, ᱴᱨᱟᱭᱤᱵᱽ ᱴᱤᱵᱷᱤ ᱫᱚ ᱢᱮᱱᱟᱭ ᱠᱟᱫᱮ ᱜᱮᱭᱟ᱾ ᱡᱟᱦᱟᱸ ᱛᱤᱱᱟᱹᱜ ᱜᱮ ᱟᱹᱫᱤᱢ ᱠᱚ ᱪᱮᱛᱟᱱ ᱨᱮ ᱱᱟᱦᱟᱪᱟᱨ ᱦᱩᱭᱩᱜ ᱠᱟᱱᱟ ᱥᱮ ᱡᱟᱦᱟᱸ ᱛᱤᱱᱟᱹᱜ ᱜᱮ ᱱᱚᱝᱠᱟ ᱱᱟᱦᱟᱪᱟᱨ ᱜᱷᱚᱴᱚᱱ ᱠᱚ ᱥᱟᱢᱟᱝ ᱨᱮ ᱦᱤᱡᱩᱜ ᱠᱟᱱᱟ, ᱥᱟᱱᱟᱢ ᱠᱚ ᱟᱯᱮ ᱠᱚ ᱛᱟᱞᱟᱛᱮ ᱥᱚᱫᱚᱨᱮᱫ ᱠᱟᱱᱟ᱾ ᱱᱚᱝᱠᱟ ᱨᱮ ᱠᱟᱹᱢᱤ ᱦᱚᱨᱟ ᱜᱮ ᱫᱟᱨᱟᱭ ᱠᱟᱱ ᱫᱤᱱ ᱨᱮ ᱛᱚᱸᱜᱮ ᱫᱚᱦᱚᱭᱟ᱾ ᱤᱧ ᱠᱨᱤᱥᱱᱟ ᱜᱚᱢᱠᱮ ᱴᱷᱮᱱ ᱪᱟᱞᱟᱜᱼᱟ᱾ ᱢᱮᱱ ᱜᱟᱱᱚᱜᱼᱟ ᱡᱮ ᱢᱤᱫᱴᱟᱝ ᱡᱩᱫᱤ ᱱᱤᱛᱚᱜ ᱢᱟᱯᱷᱤᱭᱟ ᱡᱩᱫᱤ ᱢᱟᱲᱟᱝ ᱥᱮᱫ ᱞᱟᱦᱟᱜ ᱠᱟᱱᱟ, ᱱᱤᱛᱚᱜ ᱡᱩᱫᱤ ᱦᱩᱭᱩᱜ ᱠᱷᱟᱱ ᱦᱩᱰᱤᱧ ᱢᱟᱪᱷᱟ ᱠᱨᱟᱭᱤᱢ ᱠᱮᱫᱟᱭ, ᱟᱨ ᱤᱱᱟᱹ ᱛᱟᱭᱚᱢ ᱧᱮᱞᱚᱜ ᱠᱟᱱᱟ ᱡᱮ ᱵᱟᱹᱭ ᱵᱟᱹᱭ ᱛᱮ ᱩᱱᱤ ᱱᱚᱝᱠᱟᱱ ᱠᱨᱟᱭᱤᱢ ᱡᱟᱹᱥᱛᱤᱭᱮᱫᱟᱭ, ᱧᱮᱞᱚᱜ ᱠᱟᱱᱟ ᱡᱮ ᱢᱟᱨᱟᱝ ᱢᱟᱨᱟᱝ ᱯᱩᱞᱤᱥ ᱚᱯᱷᱤᱥᱟᱨ ᱠᱚᱣᱟᱜ ᱦᱚᱸ ᱡᱤᱣᱤ ᱦᱟᱛᱟᱣ ᱫᱟᱭ, ᱱᱚᱝᱠᱟ ᱧᱮᱞ ᱧᱟᱢᱚᱜ ᱠᱟᱱᱟ᱾ ᱢᱮᱱᱠᱷᱟᱱ ᱩᱱᱤ ᱠᱚᱣᱟᱜ ᱥᱮ ᱩᱱᱤᱭᱟᱜ ᱦᱚᱴᱚᱜ ᱨᱮ ᱯᱟᱹᱥᱤ ᱟᱠᱟ ᱞᱟᱹᱜᱤᱫ ᱛᱮ ᱟᱨ ᱵᱟᱝ ᱩᱱᱤ ᱦᱚᱴᱚᱜ ᱨᱮ ᱢᱮᱱ ᱜᱟᱱᱚᱜᱼᱟ ᱡᱟᱦᱟᱸ ᱞᱮᱠᱟᱱᱟᱜ ᱵᱮᱵᱚᱥᱛᱷᱟ ᱦᱟᱛᱟᱣ ᱞᱟᱹᱜᱤᱫ ᱛᱮ ᱡᱟᱦᱟᱸ ᱞᱮᱠᱟᱱᱟᱜ ᱵᱚᱱᱫᱮᱡᱽ ᱵᱟᱝ ᱦᱟᱛᱟᱜ ᱠᱟᱱᱟ᱾ ᱢᱮᱱ ᱜᱟᱱᱚᱜᱼᱟ ᱱᱚᱝᱠᱟᱱ ᱡᱟᱦᱟᱱᱟᱜ ᱱᱤᱛᱚᱜ ᱢᱟᱯᱷᱤᱭᱟ ᱨᱟᱡᱽ ᱡᱟᱦᱟᱸ ᱛᱮᱭᱟᱨᱚᱜ ᱠᱟᱱᱟ, ᱱᱚᱣᱟ ᱨᱮ ᱦᱚᱲ ᱠᱚ ᱢᱟ ᱱᱤᱡᱮ ᱱᱟᱯᱟᱭ ᱥᱟᱺᱦᱤᱡ ᱛᱮ ᱵᱟᱠᱚ ᱛᱟᱦᱮᱸ ᱫᱟᱲᱮᱭᱟᱜ ᱠᱟᱱᱟ, ᱥᱟᱶᱛᱮ ᱵᱚᱛᱚᱨᱚᱜ ᱠᱟᱱᱟ ᱠᱚ ᱡᱮ ᱱᱤᱛᱚᱜ ᱱᱚᱣᱟ ᱡᱩᱫᱤᱧ ᱨᱚᱲ ᱞᱮᱠᱷᱟᱱ ᱫᱟᱨᱟᱭ ᱠᱟᱱ ᱫᱤᱱ ᱨᱮ ᱯᱟᱞᱮ ᱠᱷᱟᱱ ᱤᱧ ᱫᱚᱠᱚ ᱱᱚᱣᱟ ᱫᱷᱟᱹᱨᱛᱤ ᱯᱩᱨᱤ ᱨᱮ ᱠᱷᱚᱱ ᱠᱚ ᱥᱟᱦᱟᱭᱤᱧᱟ᱾ ᱢᱮᱱ ᱜᱟᱱᱚᱜᱼᱟ ᱛᱤᱦᱤᱧ ᱱᱚᱣᱟ ᱵᱷᱟᱨᱚᱛ ᱫᱤᱥᱚᱢ ᱨᱮ ᱯᱷᱩᱨᱜᱟᱹᱞ ᱠᱟᱛᱮ ᱦᱚᱸ ᱧᱮᱞ ᱧᱟᱢᱚᱜ ᱠᱟᱱᱟ ᱡᱮ ᱦᱚᱲ ᱠᱚ ᱟᱨ ᱵᱟᱝ ᱯᱩᱞᱤᱥ ᱯᱨᱚᱥᱟᱥᱚᱱ ᱠᱚᱦᱚᱸ ᱥᱩᱨᱚᱠᱥᱤᱛ ᱵᱟᱹᱱᱩᱜ ᱟᱠᱟᱫ ᱠᱚᱣᱟ᱾ ᱜᱚᱢᱠᱮ, ᱱᱚᱣᱟ ᱤᱫᱤ ᱠᱟᱛᱮ ᱢᱮᱱ ᱜᱟᱱᱚᱜᱼᱟ ᱡᱮ ᱚᱠᱚᱭ ᱠᱚ ᱱᱩᱱᱟᱹᱜ ᱫᱟᱲᱮ ᱠᱚ ᱮᱢᱟ ᱠᱚ ᱠᱟᱱᱟ ᱡᱮ ᱛᱤᱦᱤᱧ ᱱᱩᱱᱟᱹᱜ ᱡᱟᱦᱟᱸ ᱢᱟᱯᱷᱤᱭᱟ ᱨᱟᱡᱽ ᱫᱤᱱ ᱠᱮ ᱫᱤᱱ ᱱᱚᱣᱟ ᱵᱷᱟᱭᱨᱟᱥ ᱞᱮᱠᱟ ᱯᱟᱥᱱᱟᱜ ᱠᱟᱱᱟ, ᱱᱚᱣᱟ ᱨᱮᱱ ᱠᱷᱮᱫᱤ ᱚᱠᱚᱭ ᱠᱟᱱᱟ, ᱱᱚᱣᱟ ᱨᱮᱱ ᱫᱳᱥᱤᱫᱟᱨ ᱚᱠᱚᱭ ᱠᱟᱱᱟ ᱜᱚᱢᱠᱮ? ᱠᱩᱠᱞᱤ ᱵᱤᱱ ᱫᱚᱦᱚᱭᱮᱫᱼᱟ, ᱱᱚᱣᱟ ᱨᱮ ᱟᱹᱞᱤᱧ ᱥᱤᱫᱷᱟᱹ ᱥᱤᱫᱷᱤ ᱞᱤᱧ ᱢᱮᱱᱟ, ᱟᱨ ᱟᱹᱞᱤᱧ ᱫᱚ ᱚᱱᱟ ᱯᱚᱞᱤᱴᱤᱥᱤᱭᱟᱱ ᱠᱚ ᱞᱮᱠᱟ ᱚᱱᱟ ᱡᱮᱞᱮᱵᱤ ᱞᱮᱠᱟ ᱟᱹᱪᱩᱨ ᱟᱹᱪᱩᱨ ᱫᱚ ᱵᱟᱹᱞᱤᱧ ᱨᱚᱲᱟ᱾ ᱛᱮᱦᱮᱧ ᱟᱹᱵᱤᱱ ᱟᱵᱚᱣᱟᱜ ᱡᱷᱟᱲᱠᱷᱚᱸᱰ ᱨᱮ ᱱᱚᱜᱼᱚᱭ ᱱᱟ ᱟᱹᱞᱤᱧ ᱱᱚᱣᱟ ᱜᱮᱞᱤᱧ ᱚᱞ ᱠᱟᱱ ᱛᱟᱦᱮᱱᱟ᱾ ᱱᱚᱣᱟ ᱞᱟᱦᱟᱛᱮ ᱰᱮᱵᱷᱤᱰ ᱵᱟᱞᱤᱦᱟᱨ ᱡᱟᱦᱟᱸ ᱢᱤᱫᱴᱤᱡ ᱮᱥᱯᱤ ᱛᱟᱦᱮᱸ ᱠᱟᱱᱟᱭ, ᱩᱱᱤᱭᱟᱜ ᱦᱚᱸ ᱱᱟᱠᱥᱟᱞᱤ ᱫᱣᱟᱨᱟ ᱛᱮᱠᱚ ᱜᱚᱡ ᱠᱮᱫᱮᱭᱟ᱾ ᱤᱱᱟᱹ ᱯᱚᱨᱮ ᱠᱷᱩᱸᱴᱤ ᱨᱮ ᱤᱱᱥᱯᱮᱠᱴᱚᱨ ᱤᱱᱫᱩᱣᱟᱨ ᱮ ᱛᱟᱦᱮᱸ ᱠᱟᱱᱟᱭ, ᱯᱷᱨᱟᱱᱥᱤᱥ ᱤᱱᱫᱩᱣᱟᱨ, ᱩᱱᱤ ᱦᱚᱸ ᱱᱟᱠᱥᱟᱞᱤ ᱫᱟᱨᱟᱭ ᱛᱮᱠᱚ ᱜᱚᱡ ᱠᱮᱫᱮᱭᱟ, ᱦᱚᱴᱚᱜ ᱜᱷᱟᱸᱰᱤᱡ ᱠᱟᱫᱮᱭᱟ ᱠᱚ᱾ ᱨᱩᱯᱟ ᱛᱤᱨᱠᱤ ᱠᱚ ᱜᱚᱡ ᱠᱮᱫᱮᱭᱟ, ᱥᱟᱱᱫᱷᱭᱟ ᱴᱚᱯᱱᱚ ᱠᱚ ᱜᱚᱡ ᱠᱮᱫᱮᱭᱟ, ᱢᱟᱱᱮ ᱢᱟᱨᱰᱟᱨ ᱜᱮ ᱱᱚᱣᱟ ᱜᱮ ᱠᱟᱱᱟ᱾ ᱢᱟᱱᱮ ᱡᱮᱛᱮ ᱴᱨᱟᱭᱤᱵᱥ ᱜᱮᱠᱚ ᱢᱮᱱᱟᱜ ᱠᱚᱣᱟ, ᱟᱹᱫᱤᱵᱟᱹᱥᱤ ᱜᱮ ᱡᱮᱛᱮ᱾ ᱛᱮᱦᱮᱧ ᱟᱹᱵᱤᱱ ᱞᱤᱧ ᱞᱟᱹᱭ ᱟᱹᱵᱤᱱ ᱠᱟᱱᱟ, ᱛᱮᱦᱮᱧ ᱮᱥᱯᱤ ᱞᱮᱠᱟᱱ ᱦᱚᱲ ᱠᱚ ᱜᱚᱡ ᱫᱟᱲᱮᱭᱟᱠᱚ ᱠᱟᱱᱟ, ᱛᱮᱦᱮᱧ ᱤᱱᱥᱯᱮᱠᱴᱚᱨ ᱞᱮᱠᱟᱱ ᱠᱚᱠᱚ ᱜᱚᱡ ᱫᱟᱲᱮᱭᱟᱠᱚ ᱠᱟᱱᱟ᱾ ᱤᱱᱟᱹᱠᱷᱟᱱ ᱟᱢ ᱡᱟᱱᱛᱟ, ᱛᱮᱦᱮᱧ ᱟᱵᱚ ᱥᱟᱫᱷᱟᱨᱚᱱ, ᱟᱞᱮ ᱮᱠᱴᱤᱵᱷᱤᱥᱴ, ᱟᱞᱮ ᱫᱚ ᱥᱳᱥᱟᱞ ᱮᱠᱴᱤᱵᱷᱤᱥᱴ ᱠᱟᱱᱟᱞᱮ, ᱦᱚᱲ ᱞᱮ ᱢᱳᱴᱤᱵᱷᱮᱴ ᱠᱚᱣᱟ ᱡᱮ ᱱᱚᱣᱟ ᱫᱚ ᱵᱟᱹᱲᱤᱡᱚᱜ ᱠᱟᱱᱟ, ᱱᱚᱣᱟ ᱫᱚ ᱵᱮᱥᱚᱜᱚᱜ ᱠᱟᱱᱟ, ᱱᱩᱭᱮ ᱵᱟᱹᱲᱤᱡᱮᱜᱼᱟ, ᱱᱩᱭᱮ ᱵᱩᱜᱤ ᱠᱟᱹᱢᱤᱭᱮᱫᱟ᱾ ᱟᱞᱮ ᱱᱚᱣᱟ ᱦᱚᱲᱮ ᱞᱟᱹᱭ ᱪᱮᱫ ᱟᱠᱚ ᱠᱟᱱᱟ᱾ ᱛᱚ ᱛᱮᱦᱮᱧ ᱟᱞᱮ ᱦᱚᱸ ᱟᱞᱮ ᱥᱩᱨᱚᱠᱥᱤᱛ ᱵᱟᱞᱮ ᱵᱩᱡᱷᱟᱹᱣ ᱮᱫᱟ᱾ ᱟᱨ ᱟᱞᱮ ᱛᱮᱦᱮᱧ ᱱᱮᱭᱟᱞᱚᱭ ᱦᱚᱸ ᱟᱞᱮ ᱱᱚᱣᱟ ᱠᱚᱥᱪᱮᱱ ᱢᱟᱨᱠ ᱦᱤᱡᱩᱜ ᱠᱟᱱᱟ, ᱟᱹᱠᱷᱤᱨ ᱱᱮᱭᱟᱭ ᱯᱟᱞᱤᱠᱟ ᱛᱮᱦᱮᱧ ᱱᱚᱝᱠᱟᱱ ᱦᱚᱲ ᱠᱚ ᱞᱟᱹᱜᱤᱫ ᱥᱟᱡᱟ ᱪᱮᱫᱟᱜ ᱵᱟᱭ, ᱵᱟᱠᱚ ᱢᱮᱱᱟ, ᱛᱚᱞ ᱵᱟᱭ ᱫᱟᱲᱮᱭᱟᱜ ᱠᱟᱱᱟ? ᱪᱮᱫᱟᱜ? ᱚᱱᱟ ᱨᱮᱱᱟᱜ ᱠᱟᱨᱚᱱ ᱫᱚ ᱱᱚᱣᱟ ᱠᱟᱱᱟ, ᱱᱚᱣᱟ ᱫᱤᱥᱚᱢ ᱪᱟᱞᱟᱜ ᱠᱟᱱᱟ ᱥᱤᱫᱷᱟᱹ ᱥᱤᱫᱷᱤ᱾ ᱵᱟᱠᱚ ᱢᱮᱱᱟ, ᱱᱚᱣᱟ ᱫᱤᱥᱚᱢ ᱨᱮ ᱵᱟᱨ ᱨᱚᱠᱚᱢ ᱵᱤᱪᱟᱨ ᱫᱷᱟᱨᱟ ᱪᱟᱞᱟᱜ ᱠᱟᱱᱟ᱾ ᱢᱤᱫᱴᱤᱡ ᱫᱚ ᱦᱩᱭᱩᱜ ᱠᱟᱱᱟ ᱯᱨᱚᱠᱨᱤᱛᱤ ᱵᱤᱪᱟᱨ ᱫᱷᱟᱨᱟ, ᱡᱟᱦᱟᱸ ᱨᱮ ᱟᱹᱫᱤᱵᱟᱹᱥᱤ ᱟᱵᱚ ᱵᱚᱱ ᱪᱟᱞᱟᱜ ᱠᱟᱱᱟ᱾ ᱫᱚᱥᱟᱨ ᱵᱤᱪᱟᱨ ᱫᱷᱟᱨᱟ ᱢᱮᱱᱟᱜᱼᱟ ᱢᱟᱱᱩᱣᱟᱫ ᱵᱤᱪᱟᱨ ᱫᱷᱟᱨᱟ, ᱡᱟᱦᱟᱸᱛᱮ ᱱᱩᱠᱩ ᱟᱱᱟᱨᱭᱟ, ᱟᱨᱭᱟ, ᱟᱣᱩᱴᱥᱟᱭᱰᱟᱨ, ᱡᱟᱦᱟᱸ ᱠᱟᱭᱞᱟᱥ ᱵᱷᱟᱨᱥᱮᱥ ᱢᱚᱦᱟᱨᱟᱥᱴᱨᱚ ᱨᱮ ᱢᱟᱨᱠᱟᱱᱰᱮ ᱠᱟᱴᱡᱩ ᱟᱨ ᱜᱭᱟᱱ ᱥᱩᱫᱷᱟ ᱢᱤᱥᱨᱟ ᱠᱤᱱ ᱢᱮᱱ ᱟᱠᱟᱫᱼᱟ, ᱮᱠᱥᱮᱯᱴ, ᱢᱟᱱᱮ ᱮᱠᱥᱮᱯᱴ 8%, ᱢᱟᱱᱮ 92%, ᱢᱟᱱᱮ ᱡᱟᱦᱟᱸ ᱜᱮ ᱦᱚᱲ ᱢᱮᱱᱟᱜ ᱠᱚᱣᱟ, 92% ᱟᱣᱩᱴ ᱚᱯᱷ, ᱢᱟᱱᱮ ᱡᱟᱦᱟᱸ ᱜᱮ ᱱᱟᱜ 8%, ᱢᱟᱱᱮ 92% ᱡᱟᱦᱟᱸ ᱛᱤᱱᱟᱹᱜ ᱜᱮ ᱢᱮᱱᱟᱜ ᱠᱚᱣᱟ ᱮᱴᱟᱜ ᱡᱟᱹᱛ, ᱚᱱᱟ ᱵᱷᱤᱛᱨᱤ ᱨᱮ ᱡᱟᱦᱟᱸ ᱜᱮ ᱢᱮᱱᱟᱜ ᱠᱚᱣᱟ ᱢᱟᱱᱩᱣᱟᱫ ᱨᱮᱱ ᱡᱟᱱᱟᱢᱫᱟᱛᱟ ᱟᱨᱭᱟ ᱠᱚ, ᱡᱟᱦᱟᱸ ᱜᱮᱠᱚ ᱢᱮᱱᱟ ᱵᱟᱢᱵᱲᱮ, ᱥᱤᱫᱷᱟᱹ ᱥᱤᱫᱷᱟᱹ ᱱᱟᱜ ᱵᱟᱢᱵᱲᱮ ᱞᱤᱧ ᱢᱮᱱᱮᱫᱼᱟ, ᱵᱨᱟᱦᱢᱚᱬᱵᱟᱫ᱾ ᱩᱱᱠᱩ ᱵᱨᱟᱦᱢᱚᱬᱵᱟᱫᱟᱜ ᱛᱮᱦᱮᱧ ᱟᱹᱞᱤᱧ ᱞᱤᱧ ᱢᱮᱱᱟ, ᱱᱚᱜᱼᱚᱭ ᱡᱮ ᱡᱟᱦᱟᱸ ᱥᱚᱝᱜᱚᱴᱷᱚᱱ ᱦᱩᱭᱩᱜ ᱠᱟᱱᱟ, 50 ᱥᱟᱞ ᱪᱟᱞᱟᱜ ᱠᱟᱱᱟ, ᱛᱮᱦᱮᱧ ᱦᱟᱹᱨᱤᱡ ᱠᱮᱱᱫᱨᱚ ᱥᱚᱨᱠᱟᱨ, ᱥᱤᱵᱤᱟᱭ, ᱟᱭᱵᱤ, ᱨᱚ, ᱡᱟᱦᱟᱸ ᱛᱤᱱᱟᱹᱜ ᱜᱮ ᱤᱱᱴᱮᱞᱤᱡᱮᱱᱥ ᱰᱤᱯᱟᱨᱴᱢᱮᱱᱴ ᱢᱮᱱᱟᱜ ᱵᱷᱟᱨᱚᱛ ᱨᱮ, ᱥᱮᱱᱴᱨᱟᱞ ᱜᱚᱵᱷᱚᱨᱱᱢᱮᱱᱴ ᱚᱫᱷᱤᱱ ᱨᱮ, ᱪᱮᱫᱟᱜ ᱛᱮᱦᱮᱧ ᱦᱟᱹᱨᱤᱡ ᱵᱟᱭ ᱱᱚᱣᱟ ᱠᱷᱩᱞᱟᱥᱟ ᱫᱟᱲᱮᱭᱟᱜ ᱠᱟᱱᱟ, ᱱᱚᱣᱟ ᱨᱤᱱᱤᱡ ᱢᱩᱠᱷᱤᱭᱟᱹ ᱚᱠᱚᱭ ᱠᱟᱱᱟ? ᱡᱚᱠᱷᱚᱱ ᱯᱩᱨᱟᱹ ᱟᱹᱵᱤᱱ ᱟᱢᱮᱨᱤᱠᱟ ᱟᱭᱮᱥᱟᱭ ᱪᱤᱯᱟᱜ ᱱᱚᱰᱮ ᱧᱩᱛᱩᱢ ᱢᱟᱱᱮ ᱩᱪᱷᱟᱹᱱ ᱠᱟᱛᱮ ᱩᱱᱤ ᱜᱚᱡ ᱨᱮᱱᱟᱜ ᱮ ᱠᱟᱹᱢᱤ ᱠᱮᱜᱼᱟ, ᱩᱱᱤ ᱪᱟᱵᱟ ᱨᱮᱱᱟᱜ ᱮ ᱠᱟᱹᱢᱤᱭᱮᱫᱟ᱾ ᱵᱷᱟᱞᱮ ᱚᱱᱟ ᱨᱤᱱᱤᱡ ᱡᱟᱱᱟᱢᱫᱟᱛᱟ ᱟᱢᱮᱨᱤᱠᱟ ᱦᱩᱭ ᱫᱟᱲᱮᱭᱟᱜᱼᱟ᱾ ᱛᱮᱦᱮᱧ ᱮᱞᱴᱤᱴᱤ ᱨᱤᱱᱤᱡ ᱪᱤᱯ ᱩᱱᱤ ᱰᱤᱴᱮᱠᱴᱚᱜ ᱠᱟᱱᱟ᱾ ᱛᱮᱦᱮᱧ ᱡᱷᱟᱲᱠᱷᱚᱸᱰ ᱨᱮ ᱱᱟᱠᱥᱟᱞ ᱨᱤᱱᱤᱡ ᱪᱤᱯ ᱵᱟᱭ ᱰᱤᱴᱮᱠᱴᱚᱜ ᱠᱟᱱᱟ᱾ ᱛᱮᱦᱮᱧ ᱟᱹᱵᱤᱱ ᱱᱚᱣᱟ ᱯᱤᱮᱞᱮᱯᱷᱟᱭ ᱨᱤᱱᱤᱡ ᱪᱤᱯ ᱩᱱᱤ ᱟᱹᱵᱤᱱᱤᱡ ᱱᱚᱰᱮ, ᱟᱨᱮ ᱪᱤᱞᱤ ᱜᱚᱯ ᱠᱟᱱᱟᱭ, ᱫᱤᱱᱮᱥ ᱜᱚᱯ, ᱩᱱᱤ ᱫᱚᱠᱚ ᱰᱤᱴᱮᱠᱴ ᱠᱟᱱᱟ᱾ ᱞᱮᱠᱤᱱ ᱛᱮᱦᱮᱧ ᱱᱟᱠᱥᱟᱞᱤ ᱨᱤᱱᱤᱡ ᱚᱠᱚᱭ ᱠᱟᱱᱟᱭ ᱥᱩᱯᱨᱤᱢᱳ, ᱚᱱᱟ ᱵᱟᱭ ᱰᱤᱴᱮᱠᱴ ᱞᱮᱱᱟ᱾ ᱤᱱᱟᱹᱠᱷᱟᱱ 50 ᱥᱟᱞ ᱜᱳᱞᱰᱮᱱ ᱡᱩᱵᱽᱞᱤ ᱠᱚ ᱢᱟᱱᱟᱣ ᱮᱫᱟ, ᱟᱨ 50 ᱥᱟᱞ ᱠᱷᱚᱱ ᱛᱮᱦᱮᱧ ᱟᱹᱵᱤᱱ ᱧᱮᱞ ᱵᱤᱱ ᱪᱮᱫ ᱞᱮᱠᱟ ᱠᱨᱳᱱᱳᱞᱚᱡᱤ ᱪᱟᱞᱟᱜ ᱠᱟᱱᱟ ᱫᱤᱥᱚᱢ ᱨᱮ ᱟᱹᱫᱤᱵᱟᱹᱥᱤ ᱠᱮ ᱪᱟᱵᱟ ᱞᱟᱹᱜᱤᱫ ᱛᱮ᱾ ᱛᱮᱦᱮᱧ ᱞᱩᱜᱩᱵᱩᱨᱩ ᱨᱮᱦᱚᱸ ᱟᱹᱫᱤᱵᱟᱹᱥᱤ ᱠᱮ ᱜᱚᱡ ᱞᱟᱹᱜᱤᱫ ᱛᱮ, ᱪᱟᱵᱟ ᱞᱟᱹᱜᱤᱫ ᱛᱮ ᱚᱸᱰᱮ ᱰᱮᱢ ᱠᱚ ᱟᱹᱜᱩᱭᱮᱫᱼᱟ, ᱚᱸᱰᱮ ᱦᱟᱭᱰᱟᱞ ᱯᱟᱣᱟᱨ ᱯᱞᱟᱱᱴ ᱠᱚ ᱟᱹᱜᱩᱭᱮᱫᱟ᱾ ᱟᱨ ᱚᱱᱟ ᱯᱟᱣᱟᱨ ᱯᱞᱟᱱᱴ ᱧᱩᱛᱩᱢ ᱛᱮ ᱛᱮᱦᱮᱧ ᱱᱟᱠᱥᱟᱞᱤ ᱠᱚ ᱢᱮᱱᱮᱫᱼᱟ ᱠᱚ ᱵᱤᱨᱳᱫᱷ ᱠᱟᱨ ᱨᱟᱦᱮ ᱦᱮᱸ᱾ ᱢᱟᱱᱮ ᱟᱹᱫᱤᱵᱟᱹᱥᱤ ᱡᱩᱫᱤ ᱵᱤᱨᱳᱫᱷ ᱠᱮᱜᱼᱟ, ᱤᱱᱟᱹ ᱠᱷᱟᱱ ᱱᱟᱠᱥᱟᱞᱤ ᱠᱚ ᱱᱮᱡᱟᱨ ᱠᱚᱣᱟ᱾ ᱟᱨ ᱚᱸᱰᱮ ᱪᱟᱵᱟ ᱞᱟᱹᱜᱤᱫ ᱚᱠᱚᱭ ᱠᱚ ᱟᱹᱜᱩ ᱠᱚᱣᱟ, ᱯᱞᱟᱱᱴ ᱠᱚᱣᱟ? ᱚᱸᱰᱮ ᱫᱚ CRPF, paramilitary forces ᱠᱚ ᱟᱹᱜᱩ ᱠᱚᱣᱟ᱾ ᱟᱨ ᱯᱟᱨᱟᱢᱤᱞᱤᱴᱟᱨᱤ ᱯᱷᱳᱨᱥᱮᱥ ᱵᱮᱪᱟᱨᱟ ᱩᱱᱤ ᱫᱚ ᱯᱩᱭᱥᱟᱹ ᱟᱛᱮᱫ ᱮ ᱠᱟᱹᱢᱤ ᱠᱟᱱᱟᱭ, ᱩᱱᱤ ᱫᱚ ᱰᱤᱭᱩᱴᱤ ᱮᱫᱟᱭ, ᱠᱤᱫᱷᱟᱨ ᱜᱳᱞᱤ ᱢᱟᱨᱱᱟ ᱦᱟᱭ, ᱠᱤᱥᱠᱳ ᱜᱳᱞᱤ ᱢᱟᱨᱱᱟ ᱦᱟᱭ, ᱤᱱᱟᱹᱜ ᱜᱮ ᱵᱟᱲᱟᱭᱟ ᱩᱱᱤ ᱫᱚ, ᱚᱱᱟ ᱞᱟᱹᱜᱤᱫ ᱯᱩᱭᱥᱟᱹᱭ ᱧᱟᱢ ᱮᱫᱟᱭ᱾ ᱞᱮᱠᱤᱱ ᱚᱱᱟ ᱜᱮ ᱟᱹᱞᱤᱧ ᱞᱤᱧ ᱢᱮᱛᱟᱫ ᱠᱚᱣᱟ, दुश्मन को आप पहचानते नहीं हो, आप एक नौकर हो, आप पैसा लेके नौकरी करने वाले आदमी हो। ᱟᱯᱮ ᱯᱮ ᱱᱚᱠᱨᱤ ᱠᱟᱱᱟ, ᱟᱯᱮ ᱜᱚᱡ ᱞᱟᱹᱜᱤᱫ ᱚᱠᱚᱭ ᱠᱚ ᱟᱫᱮᱥ ᱟᱯᱮᱭᱟ ᱤᱱᱟᱹᱜ ᱜᱮ, ᱟᱨ ᱟᱯᱮ ᱯᱮ ᱜᱚᱡ ᱦᱚᱪᱚᱜᱼᱟ ᱚᱱᱟ ᱞᱟᱹᱜᱤᱫ ᱯᱩᱭᱥᱟᱹ ᱠᱟᱹᱢᱤ ᱠᱟᱱᱟ ᱯᱮ, ᱜᱩᱡᱩᱜ ᱞᱟᱹᱜᱤᱫ ᱜᱮᱯᱮ ᱠᱟᱹᱢᱤ ᱠᱟᱱᱟ᱾ ᱥᱚᱨᱠᱟᱨᱟᱜ ᱱᱚᱣᱟ ᱯᱚᱞᱤᱥᱤ ᱜᱮ ᱵᱟᱯᱮ ᱴᱷᱤᱠᱟᱹ ᱟᱠᱟᱫᱼᱟ᱾ ᱡᱟᱦᱟᱸᱭ ᱜᱮ ᱪᱟᱹᱠᱨᱤᱭᱟᱭ, ᱩᱱᱤ ᱫᱚ ᱱᱚᱠᱚᱨ ᱠᱟᱱᱟᱭ, ᱟᱨ ᱢᱟᱹᱞᱤᱠᱮ ᱛᱟᱭᱟᱭ ᱚᱠᱚᱭ ᱜᱩᱡᱩᱜ ᱦᱩᱭᱩᱜᱼᱟ, ᱚᱠᱚᱭ ᱵᱟᱧᱪᱟᱜ ᱦᱩᱭᱩᱜᱼᱟ, ᱛᱟᱦᱮᱱ ᱦᱩᱭᱩᱜᱼᱟ, ᱟᱨ ᱚᱠᱚᱭ ᱚᱠᱟ ᱞᱮᱠᱟ ᱛᱤᱱᱟᱹᱜ ᱤᱧ ᱫᱟᱞᱮᱭᱟ, ᱛᱤᱱᱟᱹᱜ ᱫᱟᱠᱟᱧ ᱮᱢᱟᱭᱟ, ᱚᱱᱟ ᱫᱚ ᱩᱱᱠᱩ ᱠᱚ ᱛᱟᱭᱟ᱾ ᱚᱠᱚᱭ? ᱯᱩᱸᱡᱤᱯᱟᱹᱛᱤ ᱠᱚ ᱛᱟᱭᱮᱜᱼᱟ ᱛᱮᱦᱮᱧ᱾ ᱟᱨ ᱯᱩᱸᱡᱤᱯᱟᱹᱛᱤᱭᱟᱜ ᱯᱚᱞᱤᱴᱤᱠᱟᱞ ᱤᱱᱵᱷᱮᱥᱴᱢᱮᱱᱴ ᱡᱟᱦᱟᱸ ᱪᱟᱞᱟᱜ ᱠᱟᱱᱟ ᱫᱤᱥᱚᱢ ᱨᱮ, ᱛᱮᱦᱮᱧ ᱟᱵᱚ ᱵᱚᱱ ᱢᱮᱱᱮᱜᱼᱟ ᱡᱮ ᱱᱚᱜᱼᱚᱭ ᱱᱟᱦᱟᱜ ᱟᱹᱰᱤ ᱵᱚᱱ ᱨᱟᱹᱥᱠᱟᱹᱜ ᱠᱟᱱᱟ, ᱟᱹᱰᱤ ᱜᱟᱱ ᱩᱲᱤᱥᱥᱟ ᱦᱚᱲ ᱠᱚ ᱵᱚᱸᱜᱟ ᱵᱩᱨᱩᱭᱮᱜᱼᱟ ᱡᱮ ᱱᱤᱛᱚᱜ ᱨᱟᱥᱴᱨᱚᱯᱚᱛᱤ ᱟᱵᱚ ᱱᱟᱦᱟᱜ ᱵᱮᱱᱟᱜ ᱠᱟᱱᱟᱭ ᱛᱟᱵᱚᱱ ᱟᱹᱫᱤᱵᱟᱹᱥᱤ ᱠᱚ᱾ ᱛᱮᱦᱮᱧ ᱟᱹᱞᱤᱧ ᱞᱤᱧ ᱞᱟᱹᱭ ᱟᱯᱮ ᱠᱟᱱᱟ, ᱟᱹᱫᱤᱵᱟᱹᱥᱤ ᱵᱮᱱᱟᱣ ᱠᱟᱛᱮ ᱛᱤᱱᱟᱹᱜ ᱟᱹᱫᱤᱵᱟᱹᱥᱤ ᱵᱟᱧᱪᱟᱣ ᱫᱟᱲᱮᱭᱟᱵᱚᱱᱟ᱾ ᱟᱹᱞᱤᱧ ᱢᱟᱞᱤᱧ ᱧᱮᱞ ᱟᱠᱟᱫ ᱛᱚ, ᱡᱚᱠᱷᱚᱱ ᱜᱚᱵᱷᱚᱨᱱᱚᱨ ᱛᱟᱦᱮᱸ ᱠᱟᱱ ᱡᱚᱠᱷᱚᱱ ᱨᱩᱯᱟᱹ ᱛᱤᱨᱠᱤᱭᱟᱜ ᱨᱮ ᱪᱮᱫ ᱦᱚᱸ ᱵᱟᱭ ᱢᱮᱱ ᱞᱮᱜᱼᱟ᱾ ᱟᱨᱮ, ᱦᱟᱛᱨᱟᱥ ᱠᱟᱱᱰ ᱦᱩᱭᱮᱱᱟ, ᱨᱟᱥᱴᱨᱚᱯᱚᱛᱤ ᱵᱟᱭ ᱢᱮᱱ ᱫᱟᱲᱮᱭᱟᱜᱼᱟ᱾ ᱟᱹᱞᱤᱧ ᱞᱤᱧ ᱵᱟᱲᱟᱭᱟ, ᱟᱨᱴᱤᱠᱮᱞ 153 ᱛᱟᱦᱟᱛ ᱨᱮ ᱡᱟᱦᱟᱸ ᱡᱮ ᱮᱠᱡᱤᱠᱤᱭᱩᱴᱤᱵᱷ ᱯᱟᱣᱟᱨ ᱛᱟᱠᱚᱱ ᱢᱮᱱᱟᱜᱼᱟ ᱯᱨᱮᱥᱤᱰᱮᱱᱴ, ᱟᱨ 154 ᱛᱟᱦᱟᱛ ᱨᱮ ᱜᱚᱵᱷᱚᱨᱱᱚᱨᱟᱜ ᱯᱟᱣᱟᱨ, ᱱᱚᱣᱟ ᱮᱠᱥᱴᱮᱱᱥᱚᱱ ᱜᱮ ᱵᱟᱹᱱᱩᱜᱼᱟ ᱯᱷᱤᱯᱛᱷ ᱥᱤᱰᱩᱞ ᱮᱨᱤᱭᱟ᱾ ᱚᱱᱟᱛᱮ ᱱᱩᱠᱤᱱ ᱫᱚ ᱵᱟᱹᱠᱤᱱ ᱠᱟᱹᱢᱤ ᱫᱟᱲᱮᱭᱟᱜᱼᱟ᱾ ᱱᱩᱠᱤᱱ ᱵᱟᱹᱠᱤᱱ ᱠᱟᱹᱢᱤ ᱫᱟᱲᱮᱭᱟᱜᱼᱟ, ᱤᱱᱟᱹᱠᱷᱟᱱ ᱡᱩᱰᱤᱥᱤᱭᱟᱨᱤ ᱟᱹᱵᱤᱱᱟᱜ ᱪᱮᱫ ᱮ ᱠᱟᱹᱢᱤᱭᱟ? ᱡᱩᱰᱤᱥᱤᱭᱟᱨᱤ ᱚᱱᱟᱛᱮ ᱦᱟᱥᱛᱚᱠᱷᱮᱯᱟ ᱮᱠᱡᱤᱠᱤᱭᱩᱴᱤᱵᱷ ᱨᱮ, ᱞᱮᱡᱤᱥᱞᱮᱴᱤᱵᱷ ᱨᱮ᱾ ᱛᱚ ᱱᱚᱰᱮ ᱯᱩᱨᱟᱹ ᱜᱳᱞᱢᱟᱞ ᱜᱮᱭᱟ᱾ ᱚᱱᱟᱛᱮ ᱟᱵᱚ ᱫᱚ ᱫᱮᱠᱷᱚ, ᱟᱹᱞᱤᱧ ᱱᱚᱜᱼᱚᱭ ᱥᱩᱱᱤᱞ ᱢᱟᱨᱟᱱᱰᱤ ᱠᱮ ᱠᱟᱹᱡ ᱞᱤᱧ ᱥᱟᱨᱦᱟᱣᱮᱭᱟ ᱡᱮ ᱱᱩᱠᱩ ᱟᱠᱚ ᱚᱱᱛᱮ ᱫᱤᱠ ᱨᱮ ᱚᱱᱟ ᱴᱚᱴᱷᱟ ᱨᱮᱠᱚ ᱠᱟᱹᱢᱤ ᱠᱟᱱᱟ, ᱟᱞᱮ ᱱᱚᱣᱟ ᱴᱚᱴᱷᱟ ᱨᱮᱞᱮ ᱠᱟᱹᱢᱤ ᱠᱟᱱᱟ, ᱯᱩᱨᱟᱹ ᱵᱷᱟᱨᱚᱛ ᱡᱟᱠᱟᱛ ᱨᱮ᱾ ᱛᱮᱦᱮᱧ ᱢᱚᱱᱤᱯᱩᱨ ᱞᱮᱠᱟ ᱡᱟᱭᱜᱟ ᱨᱮ ᱡᱟᱦᱟᱸ ᱞᱮᱠᱟ ᱮᱣᱟᱨᱱᱮᱥ ᱟᱹᱜᱩ ᱠᱮᱜᱼᱟ ᱠᱚ, ᱚᱱᱠᱟ ᱱᱚᱰᱮ ᱡᱷᱟᱲᱠᱷᱚᱸᱰ ᱨᱮ ᱟᱹᱫᱤᱢ ᱠᱚ ᱞᱟᱹᱜᱤᱫ, ᱟᱹᱫᱤᱢ ᱠᱚ ᱪᱮᱛᱟᱱ ᱨᱮ ᱮᱣᱟᱨᱱᱮᱥ ᱟᱹᱜᱩ ᱦᱩᱭᱩᱜᱼᱟ᱾ ᱟᱨ ᱵᱟᱝᱠᱷᱟᱱ ᱵᱟᱧᱪᱟᱜ ᱨᱮᱱᱟᱜ ᱫᱚ ᱱᱟ ᱵᱤᱨ ᱵᱩᱨᱩ ᱵᱟᱧᱪᱟᱜᱼᱟ, ᱱᱟ ᱟᱹᱫᱤᱵᱟᱹᱥᱤ ᱠᱚ ᱵᱟᱧᱪᱟᱜᱼᱟ᱾ ᱟᱹᱫᱤᱵᱟᱹᱥᱤ ᱠᱚᱢᱟ ᱠᱚ ᱱᱚᱝᱠᱟ ᱠᱚ ᱡᱩᱢᱲᱤ ᱪᱟᱵᱟ ᱟᱠᱟᱱᱟ ᱱᱤᱛᱚᱜ ᱢᱟ᱾ ᱟᱹᱞᱤᱧ ᱢᱟ ᱢᱟᱱᱮ ᱵᱟᱹᱵᱤᱱ ᱴᱷᱤᱠᱟᱹ ᱠᱚᱣᱟ, ᱚᱠᱚᱭ ᱫᱩᱥᱢᱟᱱ ᱠᱟᱱᱟ, ᱚᱠᱚᱭ ᱜᱟᱛᱮᱜᱼᱟ, ᱚᱠᱚᱭ ᱜᱟᱛᱮ ᱠᱟᱱᱟ, ᱚᱠᱚᱭ ᱥᱟᱶ ᱵᱤᱱ ᱜᱟᱛᱮᱜᱼᱟ, ᱚᱠᱚᱭ ᱥᱟᱶ ᱵᱤᱱ ᱩᱱᱤ ᱵᱤᱱ ᱞᱟᱜᱟᱭᱮᱭᱟ᱾ ᱢᱟᱱᱮ ᱵᱟᱲᱮ ᱠᱷᱟᱛᱨᱟ ᱜᱮᱭᱟ᱾ ᱢᱟᱱᱮ ᱵᱟᱠᱚ ᱢᱮᱱᱟ ᱯᱟᱞ ᱯᱟᱜᱽ ᱯᱟᱜᱽ, हर कदम में दुश्मन है, हर कदम में साला कांटा है और गड्ढा है, कहाँ कैसे चले? ᱚᱱᱟ ᱛᱟᱞᱟᱨᱮ ᱠᱟᱹᱢᱤ ᱢᱟᱱᱮ ᱵᱟᱲᱟ ᱵᱤᱯᱚᱫ, ᱢᱟᱱᱮ ᱟᱹᱰᱤ ᱡᱚᱠᱷᱤᱢ ᱜᱮᱭᱟ᱾ ᱮᱱ ᱨᱮᱦᱚᱸ ᱠᱟᱹᱢᱤ ᱠᱟᱱᱟ ᱵᱚᱱ, ᱠᱟᱹᱢᱤᱭᱟ᱾ ᱪᱮᱫᱟᱜ ᱥᱮ ᱟᱹᱞᱤᱧ ᱞᱤᱧ ᱵᱟᱲᱟᱭᱟ, ᱡᱩᱫᱤ ᱟᱹᱞᱤᱧ ᱞᱤᱧ ᱛᱷᱤᱨ ᱠᱚᱜᱼᱟ, ᱤᱱᱟᱹᱠᱷᱟᱱ ᱱᱚᱣᱟ ᱟᱯᱨᱟᱫᱷ ᱠᱟᱱᱟ, ᱱᱚᱣᱟ ᱟᱯᱨᱟᱫᱷ ᱠᱟᱱᱟ᱾ ᱟᱹᱞᱤᱧ ᱞᱤᱧ ᱡᱟᱦᱟᱸ ᱜᱮ ᱡᱟᱦᱟᱸ ᱛᱤᱱᱟᱹᱜ ᱫᱤᱱ ᱦᱩᱭ ᱫᱟᱲᱮᱭᱟᱜᱼᱟ, ᱟᱹᱞᱤᱧ ᱞᱤᱧ ᱱᱚᱣᱟ ᱮᱣᱟᱨᱱᱮᱥ ᱯᱨᱳᱜᱨᱟᱢ ᱞᱤᱧ, ᱠᱟᱹᱢᱤ ᱞᱤᱧ ᱠᱟᱹᱢᱤ ᱜᱮᱭᱟ᱾ ᱟᱨ ᱦᱚᱲ ᱞᱤᱧ ᱪᱮᱸᱜᱷᱟᱭᱮᱫ ᱠᱚᱜᱮᱭᱟ, ᱱᱚᱜᱼᱚᱭ ᱞᱮ ᱵᱟᱧᱪᱟᱣᱮᱫ ᱜᱮᱭᱟ, ᱦᱚᱲ ᱠᱚ ᱵᱟᱧᱪᱟᱜ ᱠᱟᱱᱟ᱾ ᱟᱹᱞᱤᱧ ᱚᱱᱠᱟ ᱜᱮ ᱥᱩᱱᱤᱞ ᱢᱟᱨᱟᱱᱰᱤ ᱦᱚᱸᱞᱤᱧ, ᱟᱹᱞᱤᱧ ᱞᱤᱧ ᱱᱚᱣᱟ ᱞᱤᱧ ᱤᱭᱟᱹᱭᱟ, ᱢᱤᱫᱴᱤᱡ ᱥᱟᱞᱟᱦ ᱞᱤᱧ ᱮᱢᱟᱭᱟ, ᱢᱟ ᱥᱟᱱᱟᱢ ᱠᱚ ᱟᱵᱚ ᱢᱤᱫ ᱠᱟᱛᱮ ᱟᱵᱚ ᱟᱹᱫᱤᱵᱟᱹᱥᱤ ᱵᱟᱧᱪᱟᱣ ᱞᱟᱹᱜᱤᱫ ᱛᱮ, ᱟᱹᱫᱤᱵᱟᱹᱥᱤ ᱠᱚ ᱱᱚᱜᱼᱚᱭ ᱮᱱᱟᱝ ᱡᱟᱦᱟᱸ ᱜᱮ ᱛᱮᱦᱮᱧ ᱱᱚᱣᱟ ᱫᱩᱨᱜᱷᱚᱴᱚᱱᱟ ᱜᱷᱟᱴᱟᱜ ᱠᱟᱱᱟ, ᱱᱚᱣᱟ ᱨᱮᱱᱟᱜ ᱛᱚᱛᱛᱷᱚ ᱵᱩᱡᱷᱟᱹᱣ ᱦᱩᱭᱩᱜᱼᱟ᱾ ᱟᱨ ᱵᱟᱝᱠᱷᱟᱱ ᱫᱚ ᱡᱟᱭᱡᱩᱜᱽ ᱜᱮ ᱱᱚᱝᱠᱟ ᱜᱮ ᱵᱩᱡᱩᱜᱼᱟ᱾ ᱟᱹᱞᱤᱧ ᱞᱤᱧ ᱠᱩᱞᱤᱭᱟ, ᱛᱮᱦᱮᱧ ᱦᱟᱹᱨᱤᱡ ᱫᱤᱥᱚᱢ ᱨᱮ ᱡᱟᱦᱟᱸᱭ ᱠᱚ ᱪᱟᱞᱟᱣᱮᱜᱼᱟ, ᱩᱱᱠᱩ ᱪᱮᱫᱟᱜ ᱵᱟᱠᱚ ᱜᱚᱡ ᱦᱚᱪᱚᱜ ᱠᱟᱱᱟ? ᱠᱟᱛᱷᱟ ᱫᱚ ᱥᱤᱫᱷᱟᱹ ᱥᱤᱫᱷᱤ, ᱛᱮᱦᱮᱧ ᱠᱚᱨᱯᱳᱨᱮᱴ, ᱡᱟᱦᱟᱸᱭ ᱯᱩᱸᱡᱤᱯᱟᱹᱛᱤ, ᱩᱱᱠᱩ ᱪᱮᱫᱟᱜ ᱵᱟᱠᱚ ᱜᱚᱡ ᱦᱚᱪᱚᱜ ᱠᱟᱱᱟ? ᱴᱟᱴᱟ ᱠᱳᱢᱯᱟᱱᱤ ᱛᱮᱦᱮᱧ ᱦᱟᱹᱨᱤᱡ ᱩᱱᱤ ᱪᱮᱛᱟᱱ ᱨᱮ ᱮᱴᱮᱠ ᱦᱩᱭ ᱟᱠᱟᱱᱟ? ᱡᱤᱱᱫᱟᱞ ᱢᱤᱛᱛᱟᱞ ᱨᱮ ᱮᱴᱮᱠ ᱦᱩᱭ ᱟᱠᱟᱱᱟ? ᱵᱟᱝ᱾ ᱛᱮᱦᱮᱧ ᱟᱹᱵᱤᱱ ᱱᱩᱠᱩ ᱪᱷᱳᱴᱟ ᱢᱳᱴᱟ ᱢᱟᱯᱷᱤᱭᱟ ᱫᱚ ᱪᱷᱳᱲᱳ, ᱢᱟᱯᱷᱤᱭᱟ ᱠᱚᱫᱚ ᱟᱹᱞᱤᱧ ᱫᱚ ᱜᱤᱱᱛᱤ ᱨᱮᱫᱚ ᱵᱟᱹᱞᱤᱧ ᱟᱹᱜᱩᱭᱮᱫ ᱠᱚᱣᱟ᱾ ᱠᱟᱨᱚᱱ ᱦᱩᱭᱩᱜ ᱠᱟᱱᱟ ᱠᱚ ᱛᱮᱦᱮᱧ ᱤᱱᱵᱷᱮᱥᱴᱢᱮᱱᱴ᱾ ᱛᱮᱦᱮᱧ ᱥᱚᱨᱠᱟᱨ ᱚᱠᱚᱭᱟᱜ ᱯᱩᱭᱥᱟᱹ ᱛᱮ ᱪᱟᱞᱟᱜ ᱠᱟᱱᱟ? ᱟᱹᱞᱤᱧ ᱞᱤᱧ ᱢᱮᱱᱟ, ᱥᱚᱨᱠᱟᱨ ᱡᱩᱫᱤ ᱯᱩᱭᱥᱟᱹ ᱛᱮᱜᱮ ᱪᱟᱞᱟᱜ ᱠᱟᱱᱟ, ᱤᱱᱟᱹᱠᱷᱟᱱ ᱟᱹᱫᱤᱵᱟᱹᱥᱤ ᱪᱮᱫᱟᱜ ᱵᱟᱵᱚᱱ ᱩᱭᱦᱟᱹᱨᱟ ᱡᱮ ᱟᱵᱚ ᱦᱚᱸ ᱯᱩᱭᱥᱟᱹ ᱵᱚᱱ, ᱱᱩᱱᱟᱹᱜ ᱵᱚᱱ ᱟᱨᱡᱟᱣ ᱫᱟᱲᱮᱭᱟᱜᱼᱟ, ᱟᱵᱚ ᱛᱮ ᱵᱟᱡᱮᱴ ᱵᱚᱱ ᱵᱮᱱᱟᱣᱟ, ᱥᱚᱨᱠᱟᱨᱟᱜ ᱵᱚᱱ ᱵᱟᱡᱮᱴ ᱵᱚᱱ ᱮᱢᱟᱭᱟ ᱡᱮ ᱱᱚᱜᱼᱚᱭ ᱮᱱᱟ ᱟᱞᱮᱭᱟᱜ ᱯᱩᱭᱥᱟᱹ ᱟᱨ ᱟᱞᱮ ᱞᱟᱹᱜᱤᱫ ᱯᱚᱞᱤᱥᱤᱢ ᱵᱮᱱᱟᱣᱟ᱾ ᱡᱚᱠᱷᱚᱱ ᱮᱴᱟᱜ ᱥᱴᱮᱴ ᱨᱮ, ᱥᱴᱮᱴ ᱨᱮᱱ ᱜᱮ ᱦᱚᱲ ᱠᱚ ᱠᱟᱹᱢᱤᱭᱟ, ᱡᱷᱟᱲᱠᱷᱚᱸᱰ ᱥᱴᱮᱴ ᱨᱮᱫᱚ ᱛᱮᱦᱮᱧ ᱦᱟᱹᱨᱤᱡ, ᱛᱮᱦᱮᱧ ᱡᱷᱟᱲᱠᱷᱚᱸᱰ ᱦᱩᱭ ᱠᱟᱛᱮ 22 ᱥᱟᱞ ᱦᱩᱭᱩᱜ ᱠᱟᱱᱟ, 22 ᱥᱟᱞ ᱨᱮ ᱛᱮᱦᱮᱧ ᱩᱱᱠᱩ ᱜᱮ ᱵᱟᱦᱨᱮ ᱨᱮᱱ ᱦᱚᱲ, ᱩᱱᱠᱩ ᱜᱮ ᱜᱟᱰᱟ ᱦᱟᱱᱟ ᱯᱟᱨᱚᱢ ᱨᱮᱱ ᱦᱚᱲ ᱠᱚ ᱠᱟᱹᱢᱤ ᱠᱟᱱᱟ, ᱯᱩᱞᱤᱥ ᱨᱮᱦᱚᱸ ᱩᱱᱠᱩ ᱜᱮ, ᱟᱨ ᱱᱚᱰᱮ ᱜᱩᱱᱰᱟᱹ ᱦᱚᱸ ᱟᱠᱚ ᱜᱮ᱾ ᱤᱱᱟᱹᱠᱷᱟᱱ ᱱᱮᱭᱟᱭ ᱚᱠᱟ ᱠᱷᱚᱱ ᱵᱤᱱ, ᱡᱟᱥᱴᱤᱥ ᱨᱮᱦᱚᱸ ᱩᱱᱤ ᱜᱮ, ᱡᱩᱰᱤᱥᱤᱭᱟᱨᱤ ᱨᱮᱦᱚᱸ᱾ ᱮ ᱵᱷᱟᱹᱭ, ᱟᱵᱚ ᱫᱚ ᱤᱱᱟᱹᱠᱷᱟᱱ ᱡᱷᱟᱲᱠᱷᱚᱸᱰ ᱫᱚ ᱪᱮᱫ ᱞᱟᱹᱜᱤᱫ, ᱚᱠᱚᱭ ᱞᱟᱹᱜᱤᱫ ᱵᱚᱱ ᱠᱚᱭ ᱠᱮᱜᱼᱟ? ᱟᱹᱞᱤᱧ ᱱᱚᱣᱟ ᱵᱟᱹᱞᱤᱧ ᱵᱩᱡᱷᱟᱹᱣ ᱫᱟᱲᱮᱭᱟᱜ ᱠᱟᱱᱟ᱾ ᱟᱫᱚ ᱟᱵᱚᱨᱮᱱ ᱦᱚᱲ ᱱᱚᱣᱟ ᱰᱤᱢᱟᱱᱰ, ᱱᱚᱣᱟ ᱨᱮᱱᱟᱜ ᱟᱹᱞᱤᱧ ᱫᱚ ᱥᱚᱞᱩᱥᱚᱱ ᱢᱮᱱᱟᱜᱼᱟ, ᱟᱨ ᱥᱚᱞᱩᱥᱚᱱ ᱵᱚᱱ ᱜᱟᱞᱢᱟᱨᱟᱣᱟ᱾ ᱟᱵᱚ ᱠᱨᱤᱴᱤᱠ ᱫᱚ ᱵᱟᱝᱟ, ᱢᱟᱱᱮ ᱦᱮᱞᱫᱤ ᱠᱨᱤᱴᱤᱠᱥ ᱟᱵᱚᱱ᱾ ᱮᱠᱟᱞ᱾ ᱟᱹᱞᱤᱧᱟᱜ ᱢᱮᱱ ᱫᱚ ᱡᱟᱦᱟᱸᱭ ᱜᱮᱵᱚᱱ ᱠᱨᱤᱴᱤᱥᱟᱭᱤᱡᱟ, ᱦᱮᱞᱫᱤ ᱠᱨᱤᱴᱤᱥᱟᱭᱤᱡ, ᱛᱚ ᱥᱚᱞᱩᱥᱚᱱ ᱦᱚᱸ ᱛᱟᱦᱮᱱ ᱢᱟ ᱟᱵᱚ ᱴᱷᱮᱱ᱾ ᱟᱫᱚ ᱟᱹᱞᱤᱧᱟᱜ ᱢᱮᱱ ᱫᱚ ᱟᱵᱚ ᱵᱚᱱ ᱫᱟᱲᱮᱭᱟᱜᱼᱟ ᱥᱩᱱᱤᱞ ᱵᱚᱭᱦᱟ, ᱟᱞᱚᱵᱤᱱ ᱩᱱᱟᱹᱜ, ᱢᱟᱱᱮ, ᱵᱟᱠᱚ ᱢᱮᱱᱟ, ᱦᱟᱛᱟᱥᱚᱜ ᱨᱮᱱᱟᱜ ᱵᱟᱝ ᱠᱟᱱᱟ᱾ ᱟᱵᱚ ᱴᱷᱮᱱ ᱱᱚᱝᱠᱟᱱᱟᱜ ᱢᱮᱱᱟᱜᱼᱟ, ᱛᱮᱦᱮᱧ ᱠᱟᱹᱢᱤ ᱵᱚᱱ ᱮᱦᱚᱵ ᱟᱠᱟᱫᱼᱟ᱾ ᱟᱯᱮ ᱫᱩᱢᱠᱟ ᱪᱷᱮᱛᱨᱚ ᱨᱮ ᱱᱟᱦᱟᱜ 28, 29 ᱛᱟᱹᱨᱤᱠᱷ ᱢᱮᱱᱟᱜᱼᱟ ᱯᱨᱳᱜᱨᱟᱢ, ᱢᱟ ᱟᱹᱵᱤᱱ ᱦᱚᱸ ᱚᱸᱰᱮ ᱥᱮᱴᱮᱨᱚᱜ ᱵᱤᱱ᱾ ᱟᱫᱚ ᱛᱮᱦᱮᱧ ᱟᱵᱚ ᱵᱚᱱ ᱟᱹᱫᱤᱵᱟᱹᱥᱤ ᱵᱚᱱ ᱪᱮᱸᱜᱷᱟ ᱠᱚᱣᱟ ᱟᱨ 5 ᱥᱟᱞ ᱛᱮ ᱵᱷᱤᱛᱨᱤ ᱛᱮ ᱱᱩᱭ ᱥᱚᱨᱠᱟᱨ ᱵᱟᱡᱮᱴ ᱵᱚᱱ ᱮᱢᱟᱭᱟ, ᱡᱟᱦᱟᱸ ᱛᱤᱱᱟᱹᱜ ᱦᱟᱡᱟᱨ ᱠᱟᱨᱳᱲ ᱴᱟᱠᱟ ᱟᱡ ᱛᱮᱦᱮᱧ ᱟᱡ ᱨᱤᱡᱟᱨᱵᱷ ᱵᱮᱝᱠ ᱠᱷᱚᱱᱮ ᱦᱟᱛᱟᱣᱮᱫᱼᱟ ᱪᱮ, ᱚᱱᱟ ᱠᱷᱚᱱ ᱰᱷᱮᱨ ᱵᱚᱱ ᱮᱢᱟᱭᱟ ᱯᱩᱭᱥᱟᱹ᱾ ᱚᱱᱟ ᱭᱳᱡᱽᱱᱟ ᱟᱵᱚ ᱴᱷᱮᱱ ᱢᱮᱱᱟᱜᱼᱟ, ᱚᱱᱟ ᱵᱚᱱ ᱜᱟᱱᱟ, ᱚᱱᱟ ᱭᱳᱡᱽᱱᱟ ᱵᱚᱱ ᱜᱟᱱᱟ᱾ ᱟᱵᱚ ᱱᱚᱰᱮ ᱡᱟᱦᱟᱸ ᱜᱮ ᱛᱮᱦᱮᱧ 27% ᱡᱷᱟᱲᱠᱷᱚᱸᱰ ᱨᱮ ᱟᱵᱚ ᱟᱹᱫᱤᱵᱟᱹᱥᱤ ᱢᱮᱱᱟᱜ ᱵᱚᱱᱟ, ᱮᱴᱟᱜ ᱟᱵᱚ ᱥᱴᱮᱴ ᱨᱮᱱᱟᱜ ᱫᱚ ᱵᱟᱹᱞᱤᱧ ᱤᱫᱤᱭᱮᱫᱼᱟ᱾ 27% ᱡᱩᱫᱤ ᱟᱹᱫᱤᱵᱟᱹᱥᱤ ᱜᱮᱵᱚᱱ ᱪᱮᱸᱜᱷᱟᱜᱼᱟ ᱟᱨ ᱠᱮᱵᱚᱞ 10 ᱴᱟᱠᱟ ᱠᱟᱛᱮ ᱡᱩᱫᱤ ᱵᱚᱱ ᱮᱢ ᱠᱟᱛᱮ ᱢᱤᱫᱴᱤᱡ ᱵᱟᱠᱚ ᱢᱮᱱᱟ ᱯᱨᱚᱯᱟᱨ ᱣᱮ ᱨᱮ ᱯᱞᱟᱱᱤᱝ ᱣᱟᱭᱤᱡ ᱡᱩᱫᱤ ᱵᱚᱱ ᱠᱟᱹᱢᱤᱭᱟ, ᱟᱹᱞᱤᱧ ᱞᱤᱧ ᱢᱮᱱᱟ, ᱟᱵᱚ ᱤᱱᱟᱹᱜ ᱫᱚ ᱯᱩᱭᱥᱟᱹ ᱵᱟᱹᱱᱩᱜ ᱟᱱᱟ, ᱟᱵᱚ ᱴᱷᱮᱱ ᱫᱚ ᱨᱤᱥᱳᱨᱥ ᱢᱮᱱᱟᱜᱼᱟ᱾ ᱚᱱᱟᱛᱮ ᱟᱵᱚ ᱥᱟᱶ ᱫᱚ ᱵᱟᱠᱚ ᱫᱟᱲᱮᱭᱟᱜᱼᱟ, ᱱᱩᱠᱩ ᱫᱚ ᱢᱟᱯᱷᱤᱭᱟ ᱯᱷᱟᱯᱷᱤᱭᱟ ᱵᱟᱠᱚ ᱫᱟᱲᱮᱭᱟᱜᱼᱟ, ᱪᱟᱦᱮ ᱴᱟᱴᱟ ᱵᱟᱴᱟ ᱡᱤᱱᱫᱟᱞ ᱵᱟᱠᱚ ᱫᱟᱲᱮᱭᱟᱜᱼᱟ᱾ ᱟᱹᱞᱤᱧᱟᱜ ᱫᱚ ᱤᱱᱟᱹᱜ ᱵᱤᱥᱣᱟᱥ ᱢᱮᱱᱟᱜᱼᱟ᱾ ᱮᱠᱟᱞ, ᱪᱮᱫᱟᱜ ᱥᱮ ᱴᱟᱴᱟ ᱦᱚᱸᱞᱤᱧ ᱦᱟᱨᱟᱣᱮ ᱠᱟᱱᱟ ᱛᱚ᱾ ᱠᱨᱤᱥᱱᱟ ᱜᱚᱢᱠᱮ, ᱮᱠᱟᱞ᱾ ᱴᱟᱴᱟ ᱦᱚᱸᱞᱤᱧ ᱟᱹᱰᱤ ᱱᱟᱯᱟᱭ ᱠᱟᱛᱷᱟ᱾ ᱡᱟᱦᱟᱸ ᱵᱚᱱ ᱥᱮᱫᱟᱭ ᱠᱷᱚᱱ ᱵᱚᱱ ᱵᱟᱲᱟᱭ ᱟᱹᱜᱩ ᱠᱟᱜᱼᱟ, ᱡᱟᱦᱟᱱᱟᱜ ᱮᱴᱠᱮᱴᱚᱬᱮ ᱦᱩᱭ ᱞᱮᱱᱠᱷᱟᱱ ᱴᱟᱢᱟᱠ ᱟᱛᱮ ᱠᱚ ᱥᱟᱱᱟᱢ ᱱᱤᱡᱮᱨᱟᱜ ᱠᱟᱛᱷᱟ ᱯᱟᱥᱱᱟᱣ ᱢᱮ᱾ ᱤᱱᱟᱹ ᱛᱟᱭᱚᱢ ᱧᱮᱞᱚᱜ ᱠᱟᱱᱟ ᱡᱮ ᱥᱟᱱᱟᱢ ᱦᱚᱲ ᱚᱸᱰᱮ ᱠᱚ ᱥᱩᱨᱩᱜ ᱠᱟᱱᱟ ᱟᱨ ᱚᱸᱰᱮ ᱠᱚ ᱡᱩᱢᱤᱫᱚᱜ ᱠᱟᱱᱟ᱾ ᱚᱱᱟ ᱴᱟᱢᱟᱠ ᱨᱮᱭᱟᱜ ᱡᱟᱦᱟᱸ ᱥᱟᱰᱮ ᱟᱸᱡᱚᱢ ᱠᱟᱛᱮ ᱦᱚᱲ ᱠᱚ ᱡᱩᱢᱤᱫᱚᱜ ᱠᱟᱱᱟ᱾ ᱤᱱᱟᱹ ᱛᱟᱭᱚᱢ ᱡᱟᱦᱟᱸ ᱛᱤᱱᱟᱹᱜ ᱜᱮ ᱢᱟᱨᱟᱝ ᱮᱴᱠᱮᱴᱚᱬᱮ ᱦᱤᱡᱩᱜᱼᱟ ᱦᱚᱲ ᱦᱚᱯᱚᱱ ᱪᱮᱛᱟᱱ ᱨᱮ, ᱚᱱᱟ ᱠᱚ ᱥᱟᱱᱟᱢ ᱮᱴᱠᱮᱴᱚᱬᱮ ᱠᱚ ᱜᱟᱞᱢᱟᱨᱟᱣ ᱥᱟᱦᱟᱭᱟ᱾ ᱱᱚᱝᱠᱟᱱᱟᱜ ᱮᱴᱠᱮᱴᱚᱬᱮ ᱥᱮ ᱱᱤᱛᱚᱜ ᱡᱟᱦᱟᱸ ᱞᱮᱠᱟ ᱢᱟᱯᱷᱤᱭᱟ ᱨᱟᱡᱽ ᱨᱮᱭᱟᱜ ᱡᱟᱦᱟᱸ ᱮᱴᱠᱮᱴᱚᱬᱮ ᱧᱮᱞ ᱧᱟᱢᱚᱜ ᱠᱟᱱᱟ, ᱚᱱᱟ ᱪᱟᱵᱟᱭ ᱞᱟᱹᱜᱤᱫ ᱛᱮ ᱱᱤᱛᱚᱜ ᱦᱚᱲ ᱠᱚᱣᱟᱜ ᱟᱨ ᱵᱟᱝ ᱦᱚᱯᱚᱱ ᱠᱚᱣᱟᱜ ᱱᱤᱛᱚᱜ ᱡᱩᱢᱤᱫᱚᱜ ᱮᱠᱟᱞ ᱞᱟᱹᱠᱛᱤ ᱢᱮᱱᱟᱜ ᱟᱠᱟᱫᱟ, ᱡᱟᱦᱟᱸ ᱞᱮᱠᱟ ᱠᱨᱤᱥᱱᱟ ᱜᱚᱢᱠᱮ ᱞᱟᱹᱭ ᱠᱮᱜᱼᱟ᱾ ᱱᱚᱣᱟ ᱜᱟᱞᱢᱟᱨᱟᱣ ᱫᱚ ᱛᱚᱸᱜᱮ ᱨᱮᱜᱮ ᱛᱟᱦᱮᱱᱟ᱾ ᱱᱤᱛᱚᱜ ᱦᱩᱭᱩᱜ ᱠᱟᱱᱟ ᱦᱩᱰᱤᱧ ᱡᱤᱨᱟᱹᱣ, ᱡᱤᱨᱟᱹᱣ ᱛᱟᱭᱚᱢ ᱛᱚᱨᱟ ᱛᱤᱧ ᱨᱩᱣᱟᱹᱲ ᱠᱟᱱᱟ᱾ ᱡᱤᱨᱟᱹᱣ ᱛᱟᱭᱚᱢ ᱫᱚᱦᱲᱟ ᱛᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱟᱵᱚ ᱵᱚᱱ ᱜᱟᱞᱢᱟᱨᱟᱜ ᱠᱟᱱᱟ ᱡᱟᱦᱟᱸ ᱫᱚ ᱱᱤᱛᱚᱜ ᱢᱟᱯᱷᱤᱭᱟ ᱨᱟᱡᱽ ᱠᱚᱣᱟᱜ ᱡᱟᱦᱟᱸ ᱠᱟᱹᱨᱫᱷᱟᱹᱱᱤ ᱫᱤᱱᱠᱮ ᱫᱤᱱ ᱫᱤᱥᱚᱢ ᱨᱮ ᱵᱟᱹᱲᱛᱤ ᱤᱫᱤᱜ ᱠᱟᱱᱟ, ᱱᱚᱣᱟ ᱠᱚ ᱤᱫᱤ ᱠᱟᱛᱮ ᱜᱮ ᱱᱤᱛᱚᱜ ᱧᱮᱞᱚᱜ ᱠᱟᱱᱟ ᱡᱮ ᱡᱟᱦᱟᱸ ᱛᱤᱱᱟᱹᱜ ᱜᱮ ᱯᱩᱞᱤᱥ ᱟᱹᱢᱟᱹᱞᱤᱭᱟᱹ ᱠᱚ ᱱᱤᱛᱚᱜ ᱩᱱᱠᱩ ᱵᱤᱨᱩᱫᱷ ᱨᱮ ᱠᱟᱛᱷᱟ ᱠᱚ ᱨᱟᱠᱟᱵᱮᱫ ᱠᱟᱱ ᱠᱷᱟᱱ ᱩᱱᱠᱩᱣᱟᱜ ᱡᱤᱣᱤ ᱦᱚᱸ ᱟᱞᱟᱭ ᱦᱩᱭᱩᱜ ᱠᱟᱱ ᱛᱟᱠᱚᱣᱟ᱾ ᱱᱚᱝᱠᱟᱱᱟᱜ ᱜᱷᱚᱴᱚᱱ ᱵᱚᱱ ᱧᱮᱞ ᱫᱟᱲᱮᱭᱟᱜ ᱠᱟᱱᱟ᱾ ᱡᱟᱦᱟᱸ ᱞᱮᱠᱟ ᱦᱚᱞᱟ ᱡᱟᱦᱟᱸ ᱵᱚᱱ ᱧᱮᱞ ᱠᱮᱜᱼᱟ, ᱡᱟᱦᱟᱸ ᱫᱚ ᱦᱚᱨᱤᱭᱟᱱᱟ ᱨᱮ ᱡᱟᱦᱟᱸ ᱞᱮᱠᱟ ᱰᱤᱮᱥᱯᱤ ᱥᱩᱨᱮᱱᱫᱨᱚ ᱥᱤᱝ ᱟᱭᱟᱜ ᱡᱤᱣᱤ ᱟᱞᱟᱭ ᱠᱮᱜᱼᱟ, ᱢᱮᱱ ᱜᱟᱱᱚᱜᱼᱟ ᱩᱱᱤ ᱡᱚᱠᱷᱚᱱ ᱚᱸᱰᱮ ᱢᱟᱯᱷᱤᱭᱟ ᱨᱟᱡᱽ ᱟᱜ ᱡᱟᱦᱟᱸ ᱚᱸᱰᱮ ᱪᱟᱞᱟᱜ ᱠᱟᱱᱟ, ᱚᱸᱰᱮ ᱡᱚᱠᱷᱚᱱ ᱟᱡ ᱨᱮᱰ ᱞᱟᱹᱜᱤᱫ ᱪᱟᱞᱟᱣ ᱠᱟᱱ ᱛᱟᱦᱮᱱᱟ, ᱩᱱ ᱚᱠᱛᱚ ᱩᱱᱤ ᱪᱮᱛᱟᱱ ᱨᱮ ᱰᱟᱢᱯᱟᱨ ᱠᱚ ᱪᱟᱞᱟᱣ ᱠᱮᱜᱼᱟ ᱢᱟᱯᱷᱤᱭᱟ ᱨᱟᱡᱽ ᱨᱮᱱ ᱢᱤᱫ ᱠᱟᱹᱢᱤᱭᱟᱹ᱾ ᱥᱟᱶᱛᱮ ᱱᱤᱛᱚᱜ ᱢᱮᱱ ᱜᱟᱱᱚᱜᱼᱟ, ᱛᱤᱦᱤᱧ ᱡᱟᱦᱟᱸ ᱞᱮᱠᱟ ᱡᱷᱟᱲᱠᱷᱚᱸᱰ ᱯᱚᱱᱚᱛ ᱨᱮᱭᱟᱜ ᱨᱟᱸᱪᱤ ᱨᱮ ᱡᱟᱦᱟᱸ ᱞᱮᱠᱟ ᱜᱷᱚᱴᱚᱱ ᱜᱷᱚᱴᱟᱣ ᱠᱟᱱᱟ, ᱡᱟᱦᱟᱸ ᱫᱚ ᱥᱟᱱᱫᱷᱤᱭᱟ ᱴᱚᱯᱱᱚ ᱡᱟᱦᱟᱸ ᱫᱚ ᱛᱤᱦᱤᱧ 3 ᱵᱟᱡᱟ ᱵᱷᱳᱨ ᱚᱠᱛᱚ ᱨᱮ ᱡᱟᱦᱟᱸ ᱞᱮᱠᱟ ᱟᱡ ᱡᱟᱦᱟᱸ ᱜᱟᱹᱰᱤ ᱪᱮᱠᱤᱝ ᱮᱫ ᱠᱟᱱ ᱛᱟᱦᱮᱱᱟᱭ, ᱟᱨ ᱩᱱ ᱚᱠᱛᱚ ᱜᱮ ᱢᱤᱫᱴᱟᱝ ᱢᱟᱯᱷᱤᱭᱟ ᱨᱟᱡᱽ ᱨᱤᱱᱤᱡ ᱜᱮ ᱢᱤᱫᱴᱟᱝ ᱠᱟᱹᱢᱤᱭᱟᱹ, ᱡᱟᱦᱟᱸ ᱫᱚ ᱩᱱᱤ ᱪᱮᱛᱟᱱ ᱨᱮ ᱜᱟᱹᱰᱤ ᱪᱟᱞᱟᱣ ᱠᱮᱫᱟᱭ, ᱢᱮᱱ ᱜᱟᱱᱚᱜᱼᱟ ᱴᱷᱚᱠᱚᱨ ᱜᱚᱡ ᱠᱮᱫᱮᱭᱟ᱾ ᱛᱚ ᱱᱚᱣᱟ ᱠᱚ ᱤᱫᱤ ᱠᱟᱛᱮ ᱜᱮ ᱛᱮᱦᱮᱧᱟᱜ ᱱᱚᱣᱟ ᱜᱟᱞᱚᱪ ᱤᱧ ᱥᱟᱶᱛᱮ ᱵᱟᱨᱭᱟ ᱱᱤᱛᱚᱜ ᱯᱮᱲᱟ ᱡᱚᱯᱲᱟᱣ ᱢᱮᱱᱟᱜ ᱟᱠᱟᱫ ᱠᱤᱱᱟ, ᱥᱩᱱᱤᱞ ᱢᱟᱨᱟᱱᱰᱤ ᱜᱚᱢᱠᱮ ᱥᱟᱶᱛᱮ ᱤᱧ ᱥᱟᱶᱛᱮ ᱢᱮᱱᱟᱜ ᱟᱠᱟᱫᱮᱭᱟ ᱠᱨᱤᱥᱱᱟ ᱦᱟᱸᱥᱫᱟ ᱜᱚᱢᱠᱮ᱾ ᱱᱤᱛᱚᱜ ᱥᱩᱱᱤᱞ ᱜᱚᱢᱠᱮ ᱞᱤᱧ ᱪᱟᱞᱟᱜᱼᱟ᱾ ᱥᱩᱱᱤᱞ ᱜᱚᱢᱠᱮ, ᱢᱮᱱ ᱜᱟᱱᱚᱜᱼᱟ ᱱᱚᱣᱟ ᱡᱟᱦᱟᱸ ᱢᱟᱯᱷᱤᱭᱟ ᱨᱟᱡᱽ ᱫᱤᱱ ᱠᱟ ᱫᱤᱱ ᱵᱟᱹᱲᱛᱤ ᱤᱫᱤᱜ ᱠᱟᱱᱟ, ᱥᱟᱶᱛᱮ ᱧᱮᱞᱚᱜ ᱠᱟᱱᱟ ᱡᱮ ᱠᱷᱟᱥ ᱠᱟᱨᱠᱮ ᱱᱤᱛᱚᱜ ᱧᱮᱞᱚᱜ ᱠᱟᱱᱟ ᱡᱟᱦᱟᱸ ᱟᱹᱫᱤᱵᱟᱹᱥᱤ ᱠᱚᱣᱟᱜ ᱡᱟᱦᱟᱸ ᱡᱩᱢᱤᱫ ᱢᱮᱱᱟᱜ ᱟᱠᱟᱫᱟ, ᱱᱚᱣᱟ ᱡᱩᱢᱤᱫ ᱪᱤᱠᱟ ᱨᱟᱹᱯᱩᱫᱚᱜᱼᱟ ᱥᱮ ᱱᱩᱠᱩ ᱟᱹᱫᱤᱵᱟᱹᱥᱤ ᱪᱤᱠᱟ ᱛᱮᱠᱚ ᱵᱷᱮᱜᱟᱨᱚᱜᱼᱟ ᱱᱚᱣᱟ ᱡᱩᱢᱤᱫ ᱠᱷᱚᱱᱟᱜ, ᱛᱚ ᱱᱚᱣᱟ ᱨᱮ ᱪᱤᱠᱟᱛᱮ ᱟᱠᱚ ᱠᱚᱣᱟᱜ ᱡᱟᱦᱟᱸ ᱠᱩᱨᱩᱢᱩᱴᱩ ᱢᱮᱱᱟᱜ ᱟᱠᱟᱫᱟ, ᱛᱚ ᱱᱚᱣᱟ ᱨᱮ ᱡᱟᱦᱟᱸ ᱢᱤᱫᱴᱟᱝ ᱥᱟᱡᱤᱥ ᱪᱟᱞᱟᱜ ᱠᱟᱱᱟ, ᱡᱟᱦᱟᱸ ᱵᱚᱱ ᱧᱮᱞ ᱠᱮᱜᱼᱟ ᱞᱩᱜᱩᱵᱩᱨᱩ ᱤᱫᱤ ᱠᱟᱛᱮ ᱟᱨ ᱵᱟᱝ ᱟᱹᱰᱤ ᱜᱟᱱ ᱴᱚᱴᱷᱟ ᱨᱮ ᱡᱟᱦᱟᱸ ᱟᱹᱫᱤᱵᱟᱹᱥᱤ ᱠᱚᱣᱟᱜ ᱢᱤᱫᱴᱟᱝ ᱡᱩᱢᱤᱫ ᱴᱷᱟᱶ ᱢᱮᱱᱟᱜ ᱟᱠᱟᱫᱟ ᱥᱮ ᱫᱟᱲᱮ ᱢᱮᱱᱟᱜ ᱟᱠᱟᱫᱟ, ᱚᱱᱟ ᱨᱟᱹᱯᱩᱫ ᱨᱮᱭᱟᱜ ᱠᱚ ᱠᱩᱨᱩᱢᱩᱴᱩᱭᱮᱫᱟ᱾ ᱱᱚᱣᱟ ᱤᱫᱤ ᱠᱟᱛᱮ ᱜᱚᱢᱠᱮ ᱟᱢᱟᱜ ᱪᱮᱫ ᱩᱭᱦᱟᱹᱨ ᱟᱨ ᱪᱮᱫ ᱢᱮᱱ? ᱡᱟᱦᱟᱸ ᱛᱟᱠ ᱟᱵᱚ ᱵᱚᱱ ᱵᱟᱲᱟᱭ ᱠᱟᱱᱟ, ᱢᱟᱯᱷᱤᱭᱟ ᱨᱟᱡᱽ ᱥᱮ ᱡᱩᱢᱤᱫ ᱵᱟᱹᱲᱤᱡᱚᱜ, ᱟᱫᱚ ᱱᱤᱭᱟᱹ ᱫᱚ ᱧᱮᱞ ᱦᱩᱭᱩᱜᱼᱟ ᱠᱤ ᱪᱮᱫ ᱞᱮᱠᱟᱱᱟᱜ ᱢᱟᱯᱷᱤᱭᱟ ᱨᱟᱡᱽ ᱠᱟᱱᱟ᱾ ᱱᱤᱭᱟᱹ ᱢᱟᱯᱷᱤᱭᱟ ᱨᱟᱡᱽ ᱫᱚ ᱯᱚᱞᱤᱴᱤᱥᱤᱭᱟᱱ ᱫᱣᱟᱨᱟ ᱛᱮᱭᱟᱨ ᱠᱤᱭᱟ ᱦᱩᱣᱟ ᱢᱟᱯᱷᱤᱭᱟ ᱨᱟᱡᱽ ᱠᱟᱱᱟ, ᱥᱮ ᱢᱟᱭᱤᱱᱥ ᱨᱮᱱ ᱜᱩᱱᱰᱟ ᱫᱣᱟᱨᱟ, ᱢᱟᱯᱷᱤᱭᱟ ᱫᱣᱟᱨᱟ ᱛᱮᱭᱟᱨ ᱠᱤᱭᱟ ᱦᱩᱣᱟ ᱢᱟᱯᱷᱤᱭᱟ ᱠᱟᱱᱟ, ᱥᱮ ᱱᱩᱠᱩ ᱫᱚ ᱢᱚᱛᱞᱚᱵ ᱮᱠ ᱯᱨᱚᱠᱟᱨ ᱨᱮᱱ ᱦᱚᱲᱟᱜ ᱡᱩᱢᱤᱫ ᱵᱟᱹᱲᱤᱡ ᱞᱟᱹᱜᱤᱫ ᱢᱟᱯᱷᱤᱭᱟ ᱨᱟᱡᱽ ᱠᱟᱱᱟ᱾ ᱡᱟᱦᱟᱸ ᱫᱚᱵᱚᱱ ᱧᱮᱧᱮᱞ ᱠᱟᱱᱟ ᱟᱵᱚ ᱛᱟᱞᱟ ᱠᱷᱚᱡ ᱨᱩᱯᱟ ᱛᱤᱨᱠᱤ ᱵᱟᱹᱲᱤᱡ ᱮᱱᱟ, ᱯᱷᱤᱨ ᱦᱚᱞᱟ ᱜᱮ ᱢᱤᱫᱴᱮᱡ ᱛᱤᱨᱞᱟᱹ ᱦᱚᱯᱚᱱ ᱟᱵᱚ ᱛᱟᱞᱟ ᱠᱷᱚᱡ ᱵᱟᱹᱲᱤᱡ ᱮᱱᱟ᱾ ᱛᱚ ᱱᱩᱠᱩ ᱫᱚ ᱵᱟᱹᱲᱤᱡ, ᱟᱫᱚ ᱦᱚᱲ ᱪᱮᱛᱟᱱ ᱨᱮᱜᱮ ᱱᱚᱝᱠᱟ ᱱᱟᱦᱟᱪᱟᱨ ᱫᱚ ᱪᱮᱫᱟᱜ ᱦᱩᱭᱩᱜ ᱠᱟᱱᱟ? ᱟᱨᱦᱚᱸ ᱫᱤᱠᱩ ᱚᱯᱷᱤᱥᱟᱨ ᱦᱚᱸ ᱢᱮᱱᱟᱜ ᱠᱚᱣᱟ, ᱩᱱᱠᱩ ᱪᱮᱛᱟᱱ ᱨᱮᱫᱚ ᱱᱚᱝᱠᱟ ᱪᱮᱫᱟᱜ ᱵᱟᱝ ᱦᱩᱭᱩᱜ ᱠᱟᱱᱟ? ᱥᱮ ᱟᱵᱚ ᱦᱚᱲ ᱦᱚᱯᱚᱱ ᱫᱚ ᱟᱹᱰᱤ ᱵᱚᱱ ᱤᱢᱟᱱᱫᱟᱨ ᱜᱮᱭᱟ, ᱥᱮ ᱚᱱᱟ ᱤᱭᱟᱹᱛᱮ ᱟᱵᱚ ᱪᱮᱛᱟᱱ ᱨᱮᱠᱚ ᱱᱟᱦᱟᱪᱟᱨᱮᱫ ᱠᱚᱣᱟ, ᱥᱮ ᱫᱤᱠᱩ ᱦᱚᱯᱚᱱ ᱫᱚ ᱢᱚᱛᱞᱚᱵ ᱜᱤᱵᱷ ᱮᱱᱰ ᱴᱮᱠ ᱣᱟᱞᱟ ᱠᱟᱹᱢᱤ ᱢᱮᱱᱟᱜ ᱛᱮ ᱩᱱᱠᱩ ᱫᱚᱠᱚ ᱵᱟᱧᱪᱟᱣᱮᱫ ᱠᱚᱣᱟ? ᱟᱫᱚ ᱱᱤᱭᱟᱹ ᱠᱚ ᱵᱟᱲᱟᱭ ᱠᱚ ᱫᱚ ᱟᱹᱰᱤ ᱜᱟᱱ ᱡᱟᱹᱨᱩᱲᱤ ᱜᱮᱭᱟ᱾ ᱟᱨ ᱥᱚᱨᱠᱟᱨ ᱦᱚᱸ ᱱᱤᱭᱟᱹ ᱫᱚᱵᱚᱱ ᱥᱚᱫᱚᱨᱮᱭᱟ, ᱱᱤᱭᱟᱹ ᱫᱚ ᱜᱟᱯᱟᱞᱢᱟᱨᱟᱣ ᱫᱚᱵᱚᱱ ᱫᱩᱲᱩᱵ ᱠᱟᱱᱟ, ᱪᱟᱨᱪᱟ ᱨᱮᱵᱚᱱ ᱫᱩᱲᱩᱵ ᱠᱟᱱᱟ, ᱟᱫᱚ ᱱᱤᱭᱟᱹ ᱨᱮᱱᱟᱜ ᱡᱟᱦᱟᱱᱟᱜ ᱱᱤᱨᱱᱚᱭ ᱦᱚᱸ ᱩᱰᱩᱠᱚᱜ ᱡᱟᱹᱨᱩᱲᱤ ᱜᱮᱭᱟ᱾ ᱡᱮᱢᱚᱱ ᱥᱚᱨᱠᱟᱨ ᱴᱷᱮᱱ ᱱᱤᱭᱟᱹ ᱠᱟᱛᱷᱟ ᱪᱟᱞᱟᱜ, ᱟᱨ ᱥᱚᱨᱠᱟᱨ ᱴᱷᱮᱱ ᱱᱤᱭᱟᱹ ᱠᱟᱛᱷᱟ ᱪᱟᱞᱟᱣ ᱠᱟᱛᱮ ᱩᱱᱤ ᱡᱮᱢᱚᱱ ᱵᱩᱡᱷᱟᱹᱣ ᱠᱤ ᱦᱚᱲ ᱫᱚ ᱪᱮᱫ ᱞᱟᱹᱜᱤᱫ ᱵᱚᱱ ᱪᱟᱨᱪᱟᱭᱮᱫᱟ, ᱪᱮᱫᱟᱜ ᱟᱵᱚ ᱦᱚᱲ ᱦᱚᱯᱚᱱ ᱨᱮᱜᱮ ᱤᱱᱟᱹᱜ ᱱᱟᱦᱟᱪᱟᱨ ᱦᱩᱭᱩᱜ ᱠᱟᱱᱟ᱾ ᱟᱨ ᱡᱮᱢᱚᱱ ᱟᱜᱮ ᱦᱤᱡᱩᱜ ᱠᱟᱱ ᱥᱚᱢᱚᱭ ᱨᱮ ᱱᱚᱝᱠᱟᱱ ᱟᱵᱚᱨᱮᱱ ᱜᱤᱫᱟᱹᱨ ᱠᱚ ᱟᱨᱦᱚᱸ ᱠᱚ ᱪᱟᱞᱟᱜᱼᱟ, ᱵᱤᱭᱩᱨᱳᱠᱨᱮᱴ ᱥᱮᱫ ᱠᱚ ᱪᱟᱞᱟᱜᱼᱟ, ᱥᱮ ᱯᱩᱞᱤᱥ ᱠᱚ ᱮᱢᱟᱱ ᱛᱮᱭᱟᱜ ᱨᱮᱠᱚ ᱪᱟᱞᱟᱜᱼᱟ, ᱥᱮ ᱠᱚᱨᱢᱪᱟᱨᱤ ᱮᱢᱟᱱ ᱛᱮᱭᱟᱜ ᱨᱮᱠᱚ ᱪᱟᱞᱟᱜᱼᱟ, ᱥᱮ ᱩᱱᱠᱩ ᱪᱮᱛᱟᱱ ᱨᱮ ᱦᱩᱭᱩᱜ ᱠᱟᱱᱟ ᱛᱷᱚ ᱰᱤᱥᱠᱨᱤᱢᱤᱱᱮᱥᱚᱱ᱾ ᱟᱵᱚ ᱦᱚᱲ ᱟᱹᱫᱤᱵᱟᱹᱥᱤ ᱠᱟᱱᱟ ᱵᱚᱱ, ᱡᱚ ᱥᱟᱫᱤᱭᱚ ᱠᱷᱚᱡ 5000 ᱥᱟᱞ ᱠᱷᱚᱡ ᱪᱟᱞᱛᱟ ᱦᱩᱣᱟ ᱦᱤᱡᱩᱜ ᱠᱟᱱᱟ, ᱟᱨ ᱟᱵᱚ ᱟᱹᱰᱤ ᱜᱟᱱ ᱰᱤᱥᱠᱨᱤᱢᱤᱱᱮᱥᱚᱱ ᱨᱮ ᱢᱮᱱᱟᱜ ᱵᱚᱱᱟ᱾ ᱟᱵᱚ ᱠᱚ ᱢᱚᱛᱞᱚᱵ ᱮᱠ ᱛᱚᱨᱦ ᱠᱚ ᱪᱷᱳᱴᱟ ᱠᱚ ᱢᱟᱱᱟᱣᱮᱫ ᱵᱚᱱᱟ ᱟᱨ ᱢᱟᱱᱟᱣ ᱤᱫᱤ ᱠᱟᱜ ᱵᱚᱱᱟ ᱠᱚ ᱠᱤ ᱱᱩᱭ ᱚᱯᱷᱤᱥᱟᱨ ᱪᱤᱠᱟᱭ ᱵᱮᱱᱟᱣ ᱮᱱᱟ, ᱱᱩᱭ ᱪᱤᱠᱟᱛᱮᱭ ᱨᱚᱲ ᱫᱟᱲᱮᱭᱟᱜ ᱠᱟᱱᱟ᱾ ᱟᱨ ᱤᱧ ᱢᱤᱫᱴᱮᱱ ᱵᱟᱨᱭᱟ ᱠᱟᱛᱷᱟᱧ ᱞᱟᱹᱭ ᱯᱮᱭᱟ, ᱟᱞᱮ ᱪᱷᱮᱛᱨᱚ ᱨᱮ ᱢᱮᱱᱟᱜ ᱠᱚᱣᱟ, ᱵᱟᱵᱽᱲᱮ ᱠᱚ ᱢᱮᱱᱟᱜ ᱠᱚᱣᱟ᱾ ᱟᱫᱚ ᱢᱩᱠᱷᱤᱭᱟᱹ ᱪᱩᱱᱟᱣ ᱛᱟᱦᱮᱸ ᱠᱟᱱᱟ, ᱢᱩᱠᱷᱤᱭᱟᱹ ᱪᱩᱱᱟᱣ ᱨᱮ ᱪᱮᱫ ᱠᱚ ᱢᱮᱱᱫᱟ, "ᱮᱭ ᱥᱟᱨᱣᱟ ᱥᱟᱶᱛᱟᱨ ᱜᱮ ᱵᱷᱳᱴ ᱫᱤᱵᱤ, ᱥᱟᱶᱛᱟᱨ ᱜᱮ ᱜᱳᱨ ᱯᱟᱠᱲᱮᱞ ᱡᱟᱭ᱾" ᱛᱚ ᱵᱷᱳᱡᱽᱯᱩᱨᱤ ᱛᱮᱠᱚ ᱢᱮᱱᱫᱟ᱾ ᱟᱫᱚ ᱱᱤᱭᱟᱹ ᱫᱚ ᱵᱩᱡᱷᱟᱹᱣ ᱢᱮ, ᱦᱚᱲᱟᱜ ᱦᱚᱯᱚᱱᱟᱜ ᱥᱤᱴ ᱦᱮᱡ ᱠᱟᱱᱟ, ᱦᱚᱲᱟᱜ ᱥᱤᱴ ᱨᱮ ᱨᱤᱡᱟᱨᱵᱷ ᱜᱮᱭᱟ᱾ ᱟᱫᱚ ᱦᱚᱲ ᱡᱩᱫᱤ ᱡᱤᱛᱟᱹᱣ ᱞᱮᱱᱠᱷᱟᱡ ᱫᱚ ᱥᱟᱶᱛᱟᱨᱟᱜ ᱠᱟᱴᱟᱢ ᱡᱚᱴᱮᱜᱟ? ᱵᱚᱞᱮ ᱱᱤᱭᱟᱹ ᱫᱚ ᱩᱱᱠᱩ ᱞᱟᱹᱜᱤᱫ ᱫᱚ ᱟᱹᱰᱤ ᱪᱷᱳᱴᱟ ᱠᱟᱛᱷᱟ ᱦᱩᱭᱱᱟ᱾ ᱟᱫᱚ ᱱᱤᱭᱟᱹ ᱦᱚᱸ ᱧᱮᱞ ᱦᱩᱭᱩᱜ ᱛᱟᱵᱚᱱᱟ, ᱠᱤᱥ ᱯᱨᱚᱠᱟᱨ ᱨᱮᱭᱟᱜ ᱪᱮᱫ ᱞᱮᱠᱟᱱ ᱛᱟᱨᱟᱦ ᱛᱟᱨᱟᱦ ᱨᱮᱱᱟᱜ ᱟᱵᱚ ᱪᱮᱛᱟᱱ ᱨᱮ ᱱᱟᱦᱟᱪᱟᱨ ᱠᱚ ᱞᱟᱜᱟᱣ ᱮᱫᱟ᱾ ᱴᱷᱤᱠ ᱜᱮᱭᱟ, ᱟᱹᱰᱤ ᱪᱷᱳᱴᱟ ᱵᱟᱛ ᱠᱚ ᱢᱮᱛᱟ ᱵᱚᱱᱟ᱾ ᱟᱨ ᱡᱟᱭᱜᱟ ᱡᱟᱭᱜᱟ ᱨᱮ ᱟᱵᱚ ᱦᱚᱲ ᱦᱚᱯᱚᱱ ᱫᱚ ᱵᱟᱠᱚ ᱨᱟᱠᱟᱵ ᱠᱚ ᱢᱮᱱᱫᱟ ᱩᱱᱠᱩ ᱫᱚ, ᱥᱮ ᱵᱟᱠᱚ ᱨᱟᱠᱟᱵ ᱦᱚᱪᱚ ᱠᱚ ᱢᱮᱱᱫᱟ, ᱥᱮ ᱟᱵᱚᱨᱮᱱ ᱥᱚᱨᱠᱟᱨ ᱦᱚᱸ ᱢᱮᱱᱟᱭᱟ, ᱠᱟᱹᱦᱤ ᱱᱟ ᱠᱟᱹᱦᱤ ᱥᱚᱨᱠᱟᱨ ᱦᱚᱸ ᱫᱟᱵᱟᱣ ᱨᱮ ᱢᱮᱱᱟᱭᱟ, ᱥᱮ ᱥᱚᱨᱠᱟᱨ ᱵᱟᱭ ᱨᱚᱲ ᱫᱟᱲᱮᱭᱟᱜ ᱠᱟᱱᱟ᱾ ᱢᱮᱱᱟᱭ ᱫᱚ ᱢᱮᱱᱟᱭ ᱜᱮᱭᱟ ᱥᱚᱨᱠᱟᱨ ᱨᱮ, ᱠᱤᱱᱛᱩ ᱢᱮᱛᱟ ᱠᱚᱣᱟ ᱛᱷᱚᱨ ᱢᱚᱡᱽᱵᱩᱛᱤ ᱛᱮ, ᱫᱚᱢ ᱛᱮ, ᱟᱭᱟᱜ ᱦᱚᱥᱞᱟ ᱛᱮ, ᱥᱟᱦᱚᱥ ᱛᱮ ᱢᱤᱫᱴᱮᱡ ᱱᱤᱨᱱᱚᱭ ᱦᱟᱛᱟᱣ ᱵᱟᱭ ᱦᱟᱛᱟᱣ ᱫᱟᱲᱮᱭᱟᱜ ᱠᱟᱱᱟ᱾ ᱟᱨ ᱱᱤᱭᱟᱹ ᱠᱟᱛᱷᱟ ᱛᱮᱦᱮᱧ ᱟᱡᱽᱠᱮ ᱰᱮᱴ ᱨᱮ ᱨᱟᱡᱽ ᱨᱟᱯᱟ ᱟᱵᱚᱣᱟᱜ ᱜᱮ ᱛᱟᱦᱮᱸ ᱠᱟᱱᱟ, ᱟᱡᱽᱠᱮ ᱰᱮᱴ ᱨᱮ ᱵᱟᱹᱱᱩᱜ ᱜᱮ ᱛᱟᱵᱚᱱᱟ᱾ ᱮᱠᱟᱞ᱾ ᱚᱱᱟ ᱦᱚᱸᱠᱚ ᱦᱟᱹᱛᱭᱟᱹᱣ ᱠᱮᱫᱟ᱾ ᱮᱠᱟᱞ᱾ ᱟᱨ ᱛᱤᱦᱤᱧ ᱟᱵᱚᱣᱟᱜ ᱞᱩᱜᱩ ᱵᱩᱲᱤ ᱜᱷᱟᱱᱴᱟ ᱵᱟᱲᱤ, ᱚᱱᱟ ᱦᱚᱸ ᱩᱱᱠᱩ ᱚᱸᱰᱮ ᱞᱟᱛᱟᱨ ᱨᱮ ᱢᱚᱱᱫᱤᱨ ᱠᱚ ᱵᱮᱱᱟᱣ ᱠᱟᱫᱟ, ᱥᱮ ᱪᱮᱛᱟᱱ ᱨᱮᱦᱚᱸ ᱫᱮᱵᱤ ᱫᱮᱣᱛᱟ ᱠᱚ ᱵᱮᱵᱚᱥᱛᱷᱟᱯᱤᱛ ᱠᱟᱜ ᱠᱚᱣᱟ᱾ ᱮᱠᱟᱞ᱾ ᱟᱨ ᱚᱱᱟ ᱫᱚ ᱪᱮᱫ ᱞᱟᱹᱜᱤᱫ? ᱡᱮᱢᱚᱱ ᱩᱱᱠᱩ ᱨᱮᱱ ᱦᱚᱲ ᱠᱚ ᱪᱟᱞᱟᱜ ᱟᱨ ᱩᱱᱠᱩᱣᱟᱜ ᱜᱮ ᱨᱟᱡᱽ ᱦᱩᱭᱩᱜ᱾ ᱡᱮᱢᱚᱱ ᱵᱩᱨᱩ ᱪᱮᱛᱟᱱ ᱨᱮ ᱫᱚ ᱮᱠᱷᱮᱱ ᱢᱟᱨᱟᱝ ᱵᱩᱨᱩ, ᱩᱱᱠᱩ ᱨᱮᱱ ᱢᱟᱨᱟᱝ ᱵᱩᱨᱩ ᱫᱚ ᱵᱟᱲᱟᱭ ᱜᱮᱭᱟ ᱵᱚᱱ ᱮᱠᱟᱞ, ᱚᱠᱚᱭ ᱠᱟᱱᱟᱭ᱾ ᱮᱠᱟᱞ ᱥᱩᱱᱤᱞ ᱜᱚᱢᱠᱮ, ᱮᱠᱟᱞ ᱜᱮ ᱚᱠᱛᱚ ᱱᱤᱛᱚᱜ ᱟᱹᱰᱤ ᱜᱮ ᱠᱚᱢ ᱜᱮ ᱢᱮᱱᱟᱜ ᱠᱟᱫᱟ᱾ ᱮᱠᱟᱞ ᱟᱹᱰᱤ ᱱᱟᱯᱟᱭ ᱠᱟᱛᱷᱟ ᱠᱟᱱᱟ, ᱡᱟᱦᱟᱸ ᱞᱮᱠᱟ ᱱᱤᱛᱚᱜ ᱥᱟᱡᱤᱥ ᱪᱟᱞᱟᱜ ᱠᱟᱱᱟ ᱡᱷᱟᱲᱠᱷᱚᱸᱰ ᱯᱚᱱᱚᱛ ᱨᱮ, ᱢᱮᱱ ᱜᱟᱱᱚᱜᱼᱟ ᱡᱷᱟᱲᱠᱷᱚᱸᱰ ᱯᱚᱱᱚᱛ ᱡᱟᱦᱟᱸ ᱞᱮᱠᱟ ᱵᱮᱱᱟᱣ ᱠᱟᱱᱟ ᱛᱮᱦᱮᱧ ᱡᱷᱟᱲᱠᱷᱚᱸᱰ ᱯᱚᱱᱚᱛ ᱟᱹᱫᱤᱵᱟᱹᱥᱤ ᱠᱚᱣᱟᱜ ᱩᱛᱱᱟᱹᱣ ᱞᱟᱹᱜᱤᱫ ᱛᱮ ᱟᱨ ᱵᱟᱝ ᱡᱟᱦᱟᱸ ᱛᱤᱱᱟᱹᱜ ᱜᱮ ᱠᱷᱟᱱᱤᱡᱽ ᱥᱚᱢᱯᱚᱫᱟ ᱢᱮᱱᱟᱜ ᱠᱟᱫᱟ ᱚᱱᱟ ᱠᱚ ᱨᱮᱭᱟᱜ ᱞᱟᱵᱷ ᱚᱸᱰᱮ ᱨᱮᱱ ᱦᱚᱲ ᱠᱚ ᱮᱢᱟ ᱠᱚ ᱞᱟᱹᱜᱤᱫ ᱛᱮ, ᱱᱚᱣᱟ ᱞᱟᱹᱜᱤᱫ ᱛᱮ ᱡᱷᱟᱲᱠᱷᱚᱸᱰ ᱯᱚᱱᱚᱛ ᱵᱷᱮᱜᱟᱨ ᱠᱟᱱᱟ᱾ ᱡᱚᱠᱷᱚᱱ ᱡᱷᱟᱲᱠᱷᱚᱸᱰ ᱯᱚᱱᱚᱛ ᱵᱷᱮᱜᱟᱨ ᱠᱟᱱ ᱛᱟᱦᱮᱱᱟ, ᱫᱤᱥᱚᱢ ᱜᱩᱨᱩ ᱥᱤᱵᱩ ᱥᱚᱨᱮᱱ ᱱᱚᱣᱟ ᱠᱟᱛᱷᱟ ᱜᱮ ᱢᱮᱱ ᱞᱮᱫᱼᱟ ᱡᱮ ᱛᱮᱦᱮᱧ ᱡᱷᱟᱲᱠᱷᱚᱸᱰ ᱯᱚᱱᱚᱛ ᱨᱮ ᱡᱟᱦᱟᱸ ᱛᱤᱱᱟᱹᱜ ᱜᱮ ᱠᱷᱟᱱᱤᱡᱽ ᱥᱚᱢᱯᱚᱫᱟ ᱢᱮᱱᱟᱜ ᱠᱟᱫᱟ ᱚᱱᱟ ᱥᱟᱱᱟᱢ ᱨᱮᱭᱟᱜ ᱞᱟᱵᱷ ᱚᱱᱟ ᱱᱚᱰᱮ ᱨᱮᱱ ᱦᱚᱲ ᱜᱮᱠᱚ ᱧᱟᱢᱟ᱾ ᱚᱱᱟ ᱞᱟᱹᱜᱤᱫ ᱛᱮ ᱮᱴᱟᱜ ᱠᱟᱛᱮ ᱯᱚᱱᱚᱛ ᱵᱮᱱᱟᱣ ᱞᱟᱹᱠᱛᱤ ᱠᱟᱱᱟ᱾ ᱛᱤᱦᱤᱧ ᱡᱩᱫᱤ ᱢᱮᱱ ᱜᱟᱱᱚᱜᱼᱟ, ᱱᱚᱜᱼᱚᱭ ᱡᱟᱦᱟᱸ ᱡᱷᱟᱲᱠᱷᱚᱸᱰ ᱯᱚᱱᱚᱛ ᱨᱮ ᱱᱤᱛᱚᱜ ᱨᱟᱡᱽᱟᱹᱨᱤ ᱪᱟᱞᱟᱜ ᱠᱟᱱᱟ, ᱛᱤᱦᱤᱧ ᱡᱟᱦᱟᱸ ᱡᱷᱟᱲᱠᱷᱚᱸᱰ ᱨᱟᱡᱽᱟᱹᱨᱤ ᱨᱮ ᱡᱟᱦᱟᱸ ᱞᱮᱠᱟ ᱤᱰᱤ ᱠᱚ ᱵᱚᱞᱚ ᱠᱟᱱᱟ, ᱡᱟᱦᱟᱸ ᱞᱮᱠᱟ ᱯᱚᱝᱠᱚᱡᱽ ᱢᱤᱥᱨᱟ ᱠᱚ ᱟᱨᱮᱥᱴ ᱠᱮᱫᱮᱭᱟ, ᱛᱚ ᱢᱮᱱ ᱜᱟᱱᱚᱜᱼᱟ ᱛᱤᱦᱤᱧ ᱡᱷᱟᱲᱠᱷᱚᱸᱰ ᱨᱮᱭᱟᱜ ᱡᱟᱦᱟᱸ ᱛᱤᱱᱟᱹᱜ ᱜᱮ ᱢᱟᱢᱞᱟ ᱦᱤᱡᱩᱜ ᱠᱟᱱᱟ ᱥᱮ ᱱᱚᱣᱟ ᱥᱟᱶ ᱡᱚᱯᱲᱟᱣ ᱠᱟᱱ, ᱛᱤᱦᱤᱧ ᱡᱩᱫᱤ ᱢᱮᱱ ᱜᱟᱱᱚᱜᱼᱟ ᱵᱤᱦᱟᱨ ᱠᱷᱚᱱᱟᱜ ᱡᱷᱟᱲᱠᱷᱚᱸᱰ ᱵᱮᱱᱟᱣ ᱠᱟᱱᱟ, ᱢᱮᱱᱠᱷᱟᱱ ᱟᱫᱷᱟ ᱵᱤᱦᱟᱨ ᱱᱤᱛ ᱦᱚᱸ ᱡᱷᱟᱲᱠᱷᱚᱸᱰ ᱨᱮ ᱢᱮᱱᱟᱜ ᱠᱟᱫᱟ᱾ ᱛᱤᱦᱤᱧ ᱥᱟᱱᱟᱢ ᱟᱹᱢᱟᱹᱞᱤᱭᱟᱹ ᱠᱚ ᱢᱮᱱᱟᱜ ᱠᱟᱜ ᱠᱚᱣᱟ ᱫᱤᱠᱩ ᱜᱟᱛᱟᱠ ᱨᱮᱱ ᱦᱚᱲ᱾ ᱛᱚ ᱢᱮᱱ ᱜᱟᱱᱚᱜᱼᱟ ᱱᱤᱛᱚᱜ ᱡᱟᱦᱟᱸ ᱞᱮᱠᱟ ᱡᱷᱟᱲᱠᱷᱚᱸᱰ ᱯᱚᱱᱚᱛ ᱨᱮ ᱧᱮᱞᱚᱜ ᱠᱟᱱᱟ ᱡᱮ ᱯᱚᱝᱠᱚᱡᱽ ᱢᱤᱥᱨᱟ ᱠᱚ ᱟᱨᱮᱥᱴ ᱠᱟᱫᱮᱭᱟ, ᱯᱚᱝᱠᱚᱡᱽ ᱢᱤᱥᱨᱟ ᱟᱨᱮᱥᱴ ᱠᱟᱫᱮ ᱛᱟᱭᱚᱢ ᱥᱟᱶᱛᱮ ᱡᱟᱦᱟᱸ ᱞᱮᱠᱟ 11.38 ᱠᱨᱳᱲ ᱴᱟᱠᱟ ᱡᱟᱦᱟᱸ ᱧᱟᱢ ᱟᱠᱟᱱᱟ, ᱛᱚ ᱱᱚᱣᱟ ᱨᱮ ᱢᱮᱱ ᱜᱟᱱᱚᱜᱼᱟ ᱱᱚᱣᱟ ᱯᱚᱭᱥᱟ ᱫᱚ ᱪᱮᱫ ᱵᱤᱦᱟᱨ ᱠᱷᱚᱱᱟᱜ ᱦᱮᱡ ᱠᱟᱱᱟ ᱥᱮ ᱟᱭᱟᱜ ᱛᱷᱚᱲᱮ ᱠᱟᱱᱟ? ᱱᱚᱣᱟ ᱫᱚ ᱡᱷᱟᱲᱠᱷᱚᱸᱰ ᱨᱮᱭᱟᱜ ᱯᱚᱭᱥᱟ ᱠᱟᱱᱟ᱾ ᱜᱚᱝᱠᱮ, ᱱᱚᱣᱟ ᱤᱫᱤ ᱠᱟᱛᱮ ᱠᱨᱤᱥᱱᱟ ᱜᱚᱝᱠᱮ ᱟᱵᱮᱱᱟᱜ ᱪᱮᱫ ᱢᱮᱱ? ᱟᱹᱞᱤᱧ ᱫᱚ ᱟᱹᱰᱤ ᱥᱯᱚᱥᱴ ᱞᱤᱧ ᱢᱮᱱᱟ, ᱱᱚᱣᱟ ᱢᱟᱢᱞᱟ ᱨᱮ ᱟᱹᱞᱤᱧ ᱫᱚ ᱟᱹᱰᱤ ᱫᱤᱱ ᱠᱷᱚᱱ ᱜᱮ ᱵᱤᱨᱳᱫᱷ ᱨᱮ ᱢᱮᱱᱟᱜ ᱞᱤᱧᱟ᱾ ᱛᱮᱦᱮᱧ ᱟᱵᱚ, ᱛᱮᱦᱮᱧ ᱡᱟᱦᱟᱸ ᱜᱮ ᱤᱰᱤ ᱦᱩᱭᱮᱱ, ᱥᱤᱵᱤᱟᱭ ᱦᱩᱭᱮᱱ, ᱡᱟᱦᱟᱸᱭ ᱜᱮ ᱯᱚᱞᱤᱴᱤᱥᱤᱭᱟᱱ ᱠᱚ ᱥᱟᱵᱮᱫ ᱠᱚᱣᱟ, ᱡᱷᱟᱲᱠᱷᱚᱸᱰ ᱨᱮᱱ ᱠᱚ ᱥᱟᱵ ᱦᱚᱪᱚᱜ ᱠᱟᱱᱟ, ᱟᱹᱫᱤᱢ ᱠᱚᱠᱚ ᱥᱟᱵ ᱦᱚᱪᱚᱜ ᱠᱟᱱᱟ, ᱠᱤᱪᱷᱩᱴᱟ ᱫᱚ ᱫᱳᱥᱤᱫᱟᱨ ᱠᱟᱱᱟ ᱠᱚ, ᱟᱨ ᱠᱤᱪᱷᱩᱴᱟ ᱠᱚᱫᱚ ᱤᱭᱟᱹ ᱠᱟᱱᱟ, ᱱᱚᱣᱟ ᱫᱚ ᱯᱞᱟᱱᱴᱮᱰ ᱠᱟᱱᱟ᱾ ᱟᱫᱚ ᱟᱹᱞᱤᱧ ᱫᱚ ᱱᱚᱣᱟ ᱫᱚ ᱱᱚᱝᱠᱟ ᱞᱤᱧ ᱢᱮᱱᱟ, ᱛᱮᱦᱮᱧ ᱟᱵᱚ ᱵᱟᱲᱟᱭ ᱫᱚᱨᱠᱟᱨ, ᱟᱨᱮ ᱯᱩᱥᱤ ᱡᱩᱫᱤ ᱟᱢ ᱩᱱᱤ ᱜᱤᱱᱟᱹ ᱨᱮ ᱛᱚᱣᱟ ᱡᱩᱫᱤᱢ ᱤᱭᱟᱹ ᱦᱚᱪᱚᱭᱮᱭᱟ, ᱚᱱᱮ ᱵᱟᱠᱚ ᱢᱮᱱᱟ, ᱨᱟᱠᱷᱣᱟᱞᱤ ᱦᱚᱪᱚᱭᱮᱭᱟ, ᱱᱚᱣᱟ ᱥᱚᱢᱵᱷᱚᱵ ᱠᱟᱛᱷᱟ ᱵᱟᱝ ᱠᱟᱱᱟ᱾ ᱪᱮ ᱛᱩᱭᱩ ᱡᱩᱫᱤ ᱟᱢ ᱢᱮᱨᱚᱢᱮᱢ ᱜᱩᱯᱤ ᱦᱚᱪᱚᱭᱮᱭᱟ, ᱱᱚᱜᱼᱚ ᱱᱚᱝᱠᱟᱱ ᱠᱟᱛᱷᱟ ᱠᱟᱱᱟ᱾ ᱛᱮᱦᱮᱧ ᱟᱹᱵᱤᱱ ᱵᱤᱱ ᱢᱮᱱᱟ 50% ᱢᱟᱱᱮ ᱵᱤᱦᱟᱨ ᱜᱮ ᱢᱮᱱᱟᱜᱼᱟ, ᱵᱟ, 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 90% ᱵᱤᱦᱟᱨ ᱢᱮᱱᱟᱜᱼᱟ, ᱫᱟᱣᱮ ᱠᱮ ᱥᱟᱛ ᱞᱤᱧ ᱢᱮᱱᱮᱜᱼᱟ, 90%᱾ ᱟᱹᱞᱤᱧ ᱚᱱᱟᱛᱮ ᱵᱟᱨ ᱵᱟᱨ ᱞᱤᱧ ᱢᱮᱱᱟ, ᱛᱮ ᱡᱟᱦᱟᱸ ᱥᱴᱮᱴ ᱜᱮ ᱡᱟᱦᱟᱸ ᱜᱮ ᱡᱚᱠᱷᱚᱱ ᱥᱮᱯᱟᱨᱮᱴᱚᱜᱼᱟ, ᱠᱨᱤᱭᱮᱴᱚᱜᱼᱟ, ᱚᱱᱟ ᱥᱴᱮᱴ ᱨᱮᱫᱚ ᱡᱮᱛᱮ ᱠᱷᱚᱱ ᱯᱷᱟᱥᱴ ᱫᱚ who is the locality, who is the locality, ᱚᱱᱟ ᱰᱤᱥᱟᱭᱤᱰᱚᱜᱼᱟ᱾ ᱟᱨ ᱚᱱᱟ ᱯᱚᱞᱤᱥᱤ ᱠᱚ ᱢᱮᱱᱟ ᱰᱚᱢᱤᱥᱟᱭᱤᱞ, ᱥᱛᱷᱟᱱᱤᱭᱚ ᱱᱤᱛᱤ᱾ ᱛᱮᱦᱮᱧ ᱦᱟᱹᱨᱤᱡ ᱵᱟᱠᱚ ᱛᱟᱭ ᱫᱟᱲᱮᱭᱟᱜᱼᱟ who is the locality᱾ ᱤᱱᱟᱹᱠᱷᱟᱱ ᱥᱛᱷᱟᱱᱤᱭᱚ ᱜᱮ ᱵᱟᱭ ᱛᱟᱭ ᱟᱠᱟᱫ᱾ ᱦᱮᱢᱟᱱᱛ ᱥᱚᱨᱠᱟᱨᱮ ᱢᱮᱱᱮᱜᱼᱟ, हम स्थानीय को 75% प्राइवेट सेक्टरों में हम नौकरी दिलाएंगे। ᱥᱛᱷᱟᱱᱤᱭᱚ ᱜᱮ ᱵᱟᱭ ᱛᱟᱭ ᱟᱠᱟᱱᱟ ᱜᱚᱝᱠᱮ᱾ ᱫᱚᱥᱟᱨ ᱦᱩᱭᱩᱜ ᱠᱟᱱᱟ ᱨᱤᱡᱟᱨᱵᱷᱮᱥᱚᱱ, ᱱᱚᱣᱟ ᱦᱚᱸ ᱵᱟᱭ ᱛᱟᱭ ᱞᱮᱱᱟ᱾ ᱨᱤᱡᱟᱨᱵᱷᱮᱥᱚᱱ ᱟᱹᱵᱤᱱᱟᱜ ᱟᱱᱫᱷᱨᱟ ᱯᱨᱚᱫᱮᱥ ᱨᱮ ᱡᱚᱠᱷᱚᱱ 90% ᱦᱩᱭ ᱫᱟᱲᱮᱭᱟᱜᱼᱟ, ᱮ ᱵᱷᱟᱭ, ᱥᱤᱰᱩᱞ ᱮᱨᱤᱭᱟ ᱨᱮ 90% ᱠᱚᱨᱟ 100% ᱦᱩᱭ ᱫᱟᱲᱮᱭᱟᱜᱼᱟ ᱥᱤᱰᱩᱞ ᱮᱨᱤᱭᱟ ᱨᱮ᱾ ᱱᱚᱣᱟ ᱯᱨᱚᱵᱷᱤᱡᱚᱱ ᱢᱮᱱᱟᱜᱼᱟ, ᱟᱨᱴᱤᱠᱮᱞ 19 ᱨᱮᱱᱟᱜ ᱯᱟᱨᱟ 5 ᱮᱱᱰ 6 ᱱᱚᱣᱟᱭ ᱢᱮᱱᱮᱜᱼᱟ᱾ ᱱᱚᱰᱮ ᱵᱟᱦᱨᱮ ᱨᱮᱱ ᱦᱚᱲ ᱜᱮ ᱵᱟᱭ ᱪᱟᱹᱠᱨᱤ ᱫᱟᱲᱮᱭᱟᱜᱼᱟ᱾ ᱤᱱᱟᱹᱠᱷᱟᱱ ᱱᱚᱰᱮ ᱵᱟᱭ ᱪᱟᱹᱠᱨᱤ ᱫᱟᱲᱮᱭᱟᱜᱼᱟ, ᱱᱚᱰᱮ ᱢᱮᱱᱮᱜᱼᱟ ᱵᱟᱭ ᱛᱟᱦᱮᱸ ᱫᱟᱲᱮᱭᱟᱜᱼᱟ, ᱵᱟᱭ ᱫᱟᱬᱟ ᱫᱟᱲᱮᱭᱟᱜᱼᱟᱭ, ᱤᱱᱟᱹᱠᱷᱟᱱ ᱱᱩᱭ ᱦᱚᱲ ᱱᱚᱰᱮ ᱵᱷᱳᱴᱟᱨ ᱞᱤᱥᱴ ᱨᱮᱦᱚᱸ ᱵᱟᱝ ᱦᱤᱡᱩᱜ ᱫᱚᱨᱠᱟᱨ, ᱠᱚᱞᱚᱱᱤ ᱵᱟᱝ ᱵᱮᱱᱟᱜ ᱫᱚᱨᱠᱟᱨ᱾ ᱛᱚ ᱛᱮᱦᱮᱧ ᱟᱹᱵᱤᱱ, ᱛᱮᱦᱮᱧ ᱡᱟᱦᱟᱸ ᱡᱮ ᱟᱨᱦᱚᱸ ᱱᱟᱦᱟᱜ ᱱᱟᱰᱮ ᱠᱟᱹᱡ ᱫᱷᱟᱨᱟ ᱞᱤᱧ ᱨᱩᱣᱟᱹᱲᱮᱜᱼᱟ, ᱢᱟᱡᱟᱠ ᱢᱤᱫᱴᱤᱡ ᱪᱮᱫ ᱞᱮᱠᱟ ᱦᱩᱭᱩᱜ ᱠᱟᱱᱟ ᱫᱤᱥᱚᱢ ᱨᱮ᱾ ᱟᱹᱵᱤᱱ ᱛᱮᱦᱮᱧ ᱢᱚᱵᱤᱱ ᱮᱠᱴ ᱡᱟᱦᱟᱸ ᱠᱚ ᱵᱮᱱᱟᱣ ᱟᱠᱟᱫᱼᱟ ᱡᱷᱟᱲᱠᱷᱚᱸᱰ ᱨᱮ, ᱱᱚᱣᱟ ᱢᱚᱵᱤᱱ ᱮᱠᱴ ᱨᱮ ᱟᱵᱚ ᱟᱹᱫᱤᱵᱟᱹᱥᱤ ᱠᱚᱫᱚ ᱚᱱᱟ ᱡᱟᱦᱮᱨ ᱰᱟᱝᱨᱤ ᱨᱮ ᱚᱱᱟ ᱫᱚ ᱯᱟᱵᱚᱱᱫᱤᱢ ᱞᱟᱜᱟᱣᱟ, ᱚᱱᱟ ᱢᱚᱵ ᱞᱤᱧᱪᱤᱝ ᱨᱮᱢ ᱟᱹᱜᱩᱭᱮᱜᱼᱟ, ᱦᱮᱸ, ᱢᱚᱵᱤᱱ ᱮᱠᱴ ᱠᱚ ᱮᱢᱟᱱ ᱠᱚ ᱡᱮᱛᱮᱢ ᱟᱹᱜᱩᱭᱮᱜᱼᱟ᱾ ᱛᱮᱦᱮᱧ ᱟᱹᱵᱤᱱ ᱞᱤᱧ ᱞᱟᱹᱭ ᱟᱹᱵᱤᱱ ᱠᱟᱱᱟ, ᱨᱟᱸᱪᱤ ᱨᱮᱱᱟᱜ ᱡᱮᱛᱮ ᱪᱚᱠ ᱨᱮ ᱰᱟᱝᱨᱤ ᱡᱤᱞ ᱠᱚ ᱟᱹᱠᱷᱨᱤᱧᱮᱜᱼᱟ᱾ ᱤᱱᱟᱹ ᱠᱷᱟᱱ ᱛᱮᱦᱮᱧ ᱫᱚ ᱩᱱᱤ ᱡᱤᱞ ᱚᱠᱟ ᱠᱷᱚᱱᱮ ᱧᱟᱢᱮᱜᱼᱟ? ᱛᱮᱦᱮᱧ ᱡᱩᱫᱤ ᱱᱚᱣᱟ ᱜᱳ ᱦᱟᱛᱭᱟ ᱪᱟᱦᱮ ᱜᱳ ᱛᱟᱥᱠᱟᱨ ᱟᱢ ᱯᱨᱚᱛᱤᱵᱚᱱᱫᱷᱮᱜᱼᱟ, ᱤᱱᱟᱹ ᱠᱷᱟᱱ ᱫᱚ ᱟᱢ ᱚᱱᱟ ᱡᱤᱞ ᱪᱮᱫᱟᱜ ᱵᱟᱢ ᱵᱚᱱᱫᱚᱭᱮᱜᱼᱟ? ᱢᱟᱱᱮ ᱚᱱᱟ ᱫᱚ ᱟᱹᱠᱷᱨᱤᱧᱚᱜᱼᱟ ᱚᱸᱰᱮ ᱫᱚ, ᱠᱳᱞᱠᱟᱛᱟ ᱨᱮᱦᱚᱸ ᱟᱹᱠᱷᱨᱤᱧᱚᱜᱼᱟ ᱯᱷᱨᱤ ᱜᱮ᱾ ᱟᱢ ᱵᱤᱫᱮᱥᱮᱢ ᱵᱷᱮᱡᱟᱭᱮᱜᱼᱟ, ᱪᱮᱫᱟᱜ ᱥᱮ ᱵᱨᱤᱴᱮᱱ ᱰᱮᱞᱤ ᱠᱟᱹᱭ ᱦᱟᱡᱟᱨ ᱠᱩᱭᱱᱴᱟᱞ, ᱠᱟᱹᱭ ᱦᱟᱡᱟᱨ ᱠᱩᱭᱱᱴᱟᱞ ᱰᱮᱞᱤ ᱩᱱᱤ ᱵᱨᱤᱴᱮᱱ ᱠᱮ ᱵᱷᱮᱡᱟ ᱦᱩᱭᱩᱜᱼᱟ, ᱱᱚᱣᱟ ᱨᱮᱱᱟᱜ ᱮᱜᱽᱨᱤᱢᱮᱱᱴ ᱢᱮᱱᱟᱜᱼᱟ᱾ ᱚᱱᱟᱛᱮ ᱡᱮᱛᱮ ᱵᱟᱢᱵᱲᱮ, ᱱᱚᱣᱟ ᱨᱮᱱ ᱛᱟᱥᱠᱟᱨ, ᱡᱟᱦᱟᱸ ᱨᱮᱱ ᱱᱚᱣᱟ ᱨᱮᱱ ᱥᱟᱯᱞᱟᱭᱟᱨ ᱵᱟᱢᱵᱲᱮ ᱠᱟᱱᱟ ᱠᱚ, ᱢᱩᱥᱞᱟᱹᱣᱟᱜ ᱧᱩᱛᱩᱢ ᱛᱮᱠᱚ ᱪᱟᱞᱟᱣᱮᱜᱼᱟ᱾ ᱡᱮᱛᱮ ᱵᱟᱱᱟᱨᱚᱥ ᱨᱮᱱ ᱢᱮᱱᱟᱜ ᱠᱚᱣᱟ ᱵᱟᱢᱵᱲᱮ᱾ ᱛᱚ ᱟᱹᱵᱤᱱ ᱱᱚᱣᱟ ᱮᱠᱴ ᱠᱚ ᱵᱮᱱᱟᱣᱮᱜᱼᱟ, ᱢᱟᱡᱟᱠ ᱞᱮᱠᱟ ᱠᱚ ᱱᱚᱣᱟ ᱯᱩᱨᱟᱹ ᱥᱚᱝᱵᱤᱫᱷᱟᱱ, ᱢᱟᱱᱮ ᱵᱟᱠᱚ ᱢᱮᱱᱟ, ᱮᱠᱫᱚᱢ ᱯᱩᱨᱟᱹ ᱥᱚᱝᱵᱤᱫᱷᱟᱱ ᱠᱚ ᱛᱚ ᱛᱳᱲ ᱢᱟᱨᱳᱲ ᱠᱮ ᱮᱠᱫᱚᱢ ᱠᱚ ᱵᱚᱨᱵᱟᱫ ᱪᱟᱵᱟ ᱟᱠᱟᱫᱼᱟ᱾ ᱥᱚᱝᱵᱤᱫᱷᱟᱱ ᱛᱮ ᱫᱤᱥᱚᱢ ᱛᱷᱚᱲᱤ ᱪᱟᱞᱟᱜ ᱠᱟᱱᱟ᱾ ᱱᱚᱰᱮ ᱯᱩᱸᱡᱤᱯᱚᱛᱤ ᱡᱟᱦᱟᱸ ᱞᱮᱠᱟ ᱠᱚ ᱤᱪᱪᱷᱟᱭᱮᱜᱼᱟ, ᱚᱱᱠᱟ ᱪᱟᱞᱟᱜ ᱠᱟᱱᱟ᱾ ᱟᱫᱚ ᱟᱹᱞᱤᱧ ᱚᱱᱟ ᱛᱮᱞᱤᱧ ᱢᱮᱱᱮᱫᱼᱟ, ᱱᱤᱛᱚᱜ ᱟᱹᱞᱤᱧᱟᱜ ᱠᱚᱱᱥᱮᱯᱴ ᱫᱚ ᱡᱮ ᱟᱹᱞᱤᱧ ᱯᱩᱸᱡᱤᱯᱚᱛᱤ ᱟᱹᱞᱤᱧ ᱵᱮᱱᱟᱣ ᱠᱟᱛᱮᱫ ᱟᱵᱚ ᱱᱩᱠᱩ ᱵᱚᱱ ᱠᱟᱭᱫᱟ ᱫᱟᱲᱮᱭᱟᱠᱚᱣᱟ᱾ ᱟᱵᱚ ᱟᱹᱰᱤ ᱞᱚᱜᱚᱱ ᱵᱚᱱ ᱠᱟᱭᱫᱟ ᱠᱚᱣᱟ᱾ ᱟᱵᱚ ᱴᱷᱮᱱ ᱨᱤᱥᱳᱨᱥ ᱢᱮᱱᱟᱜᱼᱟ ᱵᱚᱭᱦᱟ, ᱟᱞᱚ ᱵᱚᱱ ᱦᱟᱨᱟᱜ ᱢᱟ᱾ ᱟᱨ ᱱᱤᱛᱚᱜ ᱦᱚᱸ ᱮᱠᱫᱚᱢ ᱚᱠᱛᱚ ᱢᱮᱱᱟᱜᱼᱟ, 1-2 ᱥᱟᱞ ᱛᱮ ᱟᱵᱚ ᱫᱚ ᱨᱤᱥᱳᱨᱥ ᱟᱵᱚ ᱱᱚᱣᱟ ᱵᱚᱱ, ᱵᱟᱠᱚ ᱢᱮᱱᱟ, ᱥᱴᱳᱨ ᱫᱟᱲᱮᱭᱟᱜᱼᱟ ᱵᱚᱱ, ᱟᱨ ᱥᱴᱳᱨ ᱠᱟᱛᱮ ᱱᱩᱠᱩ ᱵᱚᱱ ᱵᱟᱨᱚ ᱵᱚᱱ ᱵᱷᱮᱡᱟ᱾ ᱟᱨᱮ ᱡᱚᱠᱷᱚᱱ ᱟᱵᱚ ᱵᱚᱱ ᱪᱟᱥ ᱫᱟᱲᱮᱭᱟᱜᱼᱟ ᱦᱩᱲᱩ, ᱪᱟᱥ ᱫᱟᱲᱮᱭᱟᱜᱼᱟ ᱵᱚᱱ ᱜᱩᱦᱩᱢ, ᱪᱟᱥ ᱫᱟᱲᱮᱭᱟᱜᱼᱟ ᱵᱚᱱ ᱛᱩᱲᱤ, ᱛᱚ ᱤᱱᱟᱹ ᱠᱷᱟᱱ ᱛᱩᱲᱤ ᱛᱮ ᱥᱩᱱᱩᱢ ᱵᱟᱹᱧ ᱵᱮᱱᱟᱣ ᱫᱟᱲᱮᱭᱟᱜᱼᱟ? ᱟᱨ ᱡᱩᱫᱤ ᱦᱩᱲᱩᱧ ᱪᱟᱥᱮᱜᱼᱟ, ᱤᱱᱟᱹ ᱠᱷᱟᱱ ᱪᱟᱣᱞᱮ ᱵᱟᱹᱧ ᱵᱮᱱᱟᱣ ᱫᱟᱲᱮᱭᱟᱜᱼᱟ? ᱪᱟᱣᱞᱮ ᱵᱮᱱᱟᱣ ᱠᱟᱛᱮᱧ ᱯᱮᱠᱮᱴᱤᱝᱟ ᱟᱨ ᱯᱮᱠᱮᱴ ᱠᱟᱛᱮ ᱤᱧ ᱫᱟᱢᱤᱧ ᱛᱟᱭᱟ᱾ ᱪᱮᱫᱟᱜ ᱵᱟᱹᱧ ᱠᱤᱥᱟᱹᱬᱚᱜᱼᱟ? ᱟᱨ ᱠᱤᱥᱟᱹᱬ ᱟᱠᱟᱱ ᱠᱷᱟᱱ ᱜᱮ ᱟᱵᱚ ᱥᱚᱨᱠᱟᱨ ᱵᱚᱱ ᱢᱮᱛᱟᱭᱟ, "ᱤᱧ ᱯᱩᱭᱥᱟᱹᱧ ᱮᱢᱟᱢ ᱠᱟᱱᱟ ᱵᱟᱡᱮᱴ ᱨᱮᱱᱟᱜ, ᱟᱢ ᱨᱤᱡᱟᱨᱵᱷ ᱵᱮᱝᱠ ᱠᱷᱚᱱ ᱟᱞᱚᱢ ᱦᱟᱛᱟᱣᱟ, ᱤᱧ ᱯᱩᱭᱥᱟᱹᱧ ᱮᱢᱟᱢ ᱠᱟᱱᱟ, ᱟᱨ ᱤᱧᱟᱹᱜ ᱦᱤᱥᱟᱹᱵ ᱛᱮ ᱠᱟᱹᱱᱩᱱ ᱵᱮᱱᱟᱣ ᱢᱮ, ᱟᱨ ᱱᱩᱠᱩ ᱵᱟᱦᱨᱮ ᱨᱮᱱ ᱦᱚᱲ ᱡᱮᱛᱮ ᱞᱟᱜᱟ ᱠᱚᱢ CRS ᱮᱢ ᱠᱟᱛᱮ᱾" ᱢᱟᱱᱮ VRS ᱛᱮ ᱵᱟᱭ ᱧᱤᱨᱟ, ᱢᱟᱱᱮ ᱵᱤᱯᱷᱳᱨ ᱨᱤᱴᱟᱭᱟᱨᱢᱮᱱᱴ ᱥᱠᱤᱢ ᱛᱮ ᱵᱟᱭ ᱨᱩᱣᱟᱹᱲᱟ, ᱤᱱᱟᱹ ᱠᱷᱟᱱ CRS ᱢᱟᱱᱮ ᱠᱚᱢᱯᱟᱞᱥᱟᱨᱤ ᱨᱤᱴᱟᱭᱟᱨᱢᱮᱱᱴ ᱮᱢ ᱠᱟᱛᱮ ᱩᱱᱤ ᱠᱳᱨᱴ ᱦᱚᱸ ᱵᱟᱭ ᱥᱮᱱ ᱫᱟᱲᱮᱭᱟᱜᱼᱟ᱾ ᱟᱨ ᱥᱟᱱᱟᱢ ᱯᱩᱭᱥᱟᱹ ᱮᱢ ᱠᱟᱛᱮ ᱱᱩᱠᱩ ᱡᱮᱛᱮ ᱞᱟᱜᱟ ᱜᱤᱰᱤ ᱠᱟᱠᱚ ᱢᱟ ᱠᱟᱪᱲᱟ ᱥᱟᱯ, ᱟᱨ ᱱᱚᱰᱮ ᱫᱚ ᱡᱷᱟᱲᱠᱷᱚᱸᱰ ᱨᱮ ᱦᱟᱨᱟ ᱵᱷᱟᱨᱟ, ᱟᱨ ᱱᱚᱰᱮᱱ ᱠᱚ ᱦᱚᱲ ᱱᱮᱭᱟᱭ ᱠᱚ ᱧᱟᱢᱟ, ᱟᱨ ᱱᱚᱰᱮᱱ ᱠᱚᱣᱟᱜ ᱵᱤᱨ ᱵᱩᱨᱩ ᱡᱟᱦᱟᱸ ᱜᱮ ᱦᱚᱠ ᱚᱫᱷᱤᱠᱟᱨ ᱢᱮᱱᱟᱜᱼᱟ, ᱢᱟᱭᱱᱤᱝ ᱭᱟ ᱢᱤᱱᱟᱨᱟᱞᱥ ᱨᱮ, ᱱᱚᱣᱟ ᱨᱮ ᱟᱵᱚ ᱱᱚᱰᱮᱱ ᱠᱚ ᱡᱩᱣᱟᱹᱱ ᱠᱚᱲᱟ ᱠᱚ, ᱚᱞ ᱯᱟᱲᱦᱟᱣ ᱠᱚᱲᱟ ᱠᱚ, ᱵᱮᱨᱳᱡᱽᱜᱟᱨ ᱠᱚᱲᱟ ᱠᱚ ᱱᱚᱣᱟ ᱟᱠᱚ ᱦᱚᱠ ᱟᱹᱭᱫᱟᱹᱨᱤ ᱧᱟᱢ ᱫᱟᱲᱮᱭᱟᱜᱼᱟ᱾ ᱟᱨ ᱵᱟᱝᱠᱷᱟᱱ ᱫᱚ ᱱᱚᱣᱟ ᱮᱣᱟᱨᱱᱮᱥ ᱵᱟᱭ ᱦᱤᱡᱩᱜ ᱵᱷᱳᱨ ᱱᱩᱠᱩ ᱯᱚᱞᱤᱴᱤᱥᱤᱭᱟᱱ ᱟᱵᱚ ᱫᱚ ᱜᱟᱹᱲᱤ ᱞᱮᱠᱟ ᱠᱚ ᱮᱱᱮᱡᱮᱫ ᱵᱚᱱᱟ᱾ ᱮᱠᱟᱞ, ᱟᱹᱰᱤ ᱱᱟᱯᱟᱭ ᱠᱟᱛᱷᱟ ᱜᱚᱝᱠᱮ᱾ ᱚᱠᱛᱚ ᱦᱚᱸ ᱵᱟᱹᱱᱩᱜ ᱠᱟᱫᱟ᱾ ᱟᱹᱰᱤ ᱱᱟᱯᱟᱭ ᱠᱟᱛᱷᱟ ᱜᱚᱝᱠᱮ, ᱠᱨᱤᱥᱱᱟ ᱜᱚᱝᱠᱮ, ᱟᱹᱰᱤ ᱱᱟᱯᱟᱭ ᱠᱟᱛᱷᱟ᱾ ᱢᱮᱱ ᱜᱟᱱᱚᱜᱼᱟ, ᱱᱚᱣᱟ ᱡᱟᱦᱟᱸ ᱞᱮᱠᱟ ᱠᱨᱤᱥᱱᱟ ᱜᱚᱝᱠᱮ ᱞᱟᱹᱭ ᱠᱮᱫᱟᱭ, ᱱᱚᱣᱟ ᱡᱩᱫᱤ ᱢᱟᱯᱷᱤᱭᱟ ᱨᱟᱡᱽ ᱥᱟᱞᱟᱜ ᱡᱩᱫᱤ ᱞᱟᱹᱲᱦᱟᱹᱭ ᱦᱩᱭᱩᱜ ᱠᱷᱟᱱ ᱫᱚ ᱱᱤᱡᱮᱨᱟᱜ ᱵᱤᱡᱽᱱᱮᱥ ᱞᱟᱭᱤᱱ ᱨᱮ ᱥᱟᱶᱛᱮ ᱱᱤᱡᱮᱨ ᱛᱤᱸᱜᱩ ᱠᱮᱴᱮᱡ ᱦᱩᱭᱩᱜ ᱞᱟᱹᱠᱛᱤ ᱠᱟᱱᱟ᱾ ᱠᱨᱤᱥᱱᱟ ᱜᱚᱝᱠᱮ ᱟᱨ ᱥᱩᱱᱤᱞ ᱜᱚᱝᱠᱮ, ᱛᱤᱦᱤᱧᱟᱜ ᱱᱚᱣᱟ ᱫᱚᱨᱵᱟᱨ ᱜᱟᱞᱚᱪ ᱟᱠᱷᱲᱟ ᱨᱮ ᱥᱮᱞᱮᱫᱚᱜ ᱞᱟᱹᱜᱤᱫ ᱛᱮ ᱟᱨ ᱫᱟᱢᱟᱱ ᱠᱟᱛᱷᱟ ᱠᱚ ᱞᱟᱹᱭ ᱞᱟᱹᱜᱤᱫ ᱛᱮ ᱟᱹᱰᱤ ᱟᱹᱰᱤ ᱥᱟᱨᱦᱟᱣ ᱜᱚᱝᱠᱮ᱾ ᱡᱚᱦᱟᱨ᱾ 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 ᱡᱟᱦᱟᱸ ᱞᱮᱠᱟ ᱠᱨᱤᱥᱱᱟ ᱜᱚᱝᱠᱮ ᱡᱟᱦᱟᱸ ᱞᱮᱠᱟᱭ ᱞᱟᱹᱭ ᱠᱮᱜᱼᱟ, ᱥᱩᱱᱤᱞ ᱜᱚᱝᱠᱮ ᱡᱟᱦᱟᱸ ᱞᱮᱠᱟᱭ ᱞᱟᱹᱭ ᱠᱮᱜᱼᱟ, ᱡᱮ ᱢᱮᱱ ᱜᱟᱱᱚᱜᱼᱟ, ᱱᱤᱛᱚᱜ ᱡᱩᱫᱤ ᱢᱟᱯᱷᱤᱭᱟ ᱨᱟᱡᱽ ᱠᱷᱚᱱᱟᱜ ᱡᱩᱫᱤ ᱞᱟᱹᱲᱦᱟᱹᱭ ᱞᱟᱹᱜᱤᱫ ᱛᱮ ᱡᱩᱫᱤ ᱟᱢᱮᱢ ᱥᱟᱯᱲᱟᱜ ᱠᱟᱱ ᱠᱷᱟᱱ, ᱤᱱᱟᱹᱠᱷᱟᱱ ᱟᱢ ᱯᱳᱭᱞᱳ ᱱᱚᱣᱟ ᱛᱤᱸᱜᱩ ᱠᱮᱴᱮᱡ ᱦᱩᱭᱩᱜ ᱛᱟᱢᱟ ᱡᱮ ᱤᱧᱟᱹᱜ ᱞᱟᱛᱟᱨ ᱨᱮ ᱨᱮᱦᱮᱫ ᱛᱤᱱᱟᱹᱜ ᱢᱮᱱᱟᱜ ᱠᱟᱫᱟ, ᱚᱱᱟ ᱨᱮᱦᱮᱫ ᱵᱮᱱᱟᱣ ᱞᱟᱹᱜᱤᱫ ᱛᱮ ᱟᱢ ᱵᱤᱡᱽᱱᱮᱥ ᱞᱟᱭᱤᱱ ᱨᱮ ᱯᱷᱮᱰᱚᱜ ᱦᱩᱭᱩᱜ ᱛᱟᱢᱟ᱾ ᱛᱮᱦᱮᱧ ᱟᱢ ᱴᱷᱮᱱ ᱴᱟᱠᱟ ᱛᱟᱦᱮᱱᱟ, ᱤᱱᱟᱹᱠᱷᱟᱱ ᱥᱟᱱᱟᱢ ᱞᱮᱠᱟᱱᱟᱜ ᱮᱴᱠᱮᱴᱚᱬᱮ ᱠᱷᱚᱱ ᱟᱢᱮᱢ ᱞᱟᱦᱟ ᱫᱟᱲᱮᱭᱟᱜᱼᱟ᱾ ᱟᱨ ᱱᱚᱣᱟ ᱠᱚ ᱤᱫᱤ ᱠᱟᱛᱮ ᱜᱮ ᱛᱮᱦᱮᱧᱟᱜ ᱱᱚᱣᱟ ᱫᱚᱨᱵᱟᱨ ᱤᱧ ᱛᱷᱩᱠᱩᱢᱮᱫ ᱠᱟᱱᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾